ᱛᱚ ᱡᱩᱠᱛᱤ ᱛᱮ ᱵᱩᱡᱽ ᱦᱩᱭᱩᱜᱼᱟ᱾ ᱟᱢ ᱠᱩᱞᱤᱧ ᱢᱮᱥᱮ ᱡᱮ ᱟᱢ ᱟᱵᱚ ᱥᱟᱶᱛᱟ ᱨᱮᱱ, ᱟᱪᱪᱷᱟ, ᱵᱚᱸᱜᱟ ᱨᱮᱱᱟᱜ ᱜᱮᱞᱟᱝ ᱜᱟᱯᱟᱞ᱾ ᱟᱪᱪᱷᱟ, ᱟᱢ ᱠᱩᱞᱤ ᱫᱟᱲᱮᱭᱟᱹᱧᱟᱢ ᱡᱮ ᱨᱚᱵᱤᱱ ᱫᱟ, ᱟᱪᱪᱷᱟ, ᱟᱵᱚ ᱥᱟᱶᱛᱟ ᱨᱮᱱ ᱵᱚᱸᱜᱟ ᱥᱟᱶᱛᱮ ᱟᱢᱟᱜ ᱫᱚ ᱪᱮᱫ ᱮᱫᱽᱨᱮ ᱢᱮᱱᱟᱜ ᱛᱟᱢᱟ? ᱤᱧᱟᱹᱜ ᱛᱮᱞᱟ ᱪᱮᱫ ᱛᱟᱦᱮᱱᱟ? ᱤᱧᱟᱹᱜ ᱟᱵᱚᱨᱮᱱ ᱵᱚᱸᱜᱟ ᱟᱛᱮ ᱤᱧᱟᱹᱜ ᱫᱚ ᱪᱮᱫ ᱦᱚᱸ ᱮᱫᱽᱨᱮ ᱵᱟᱹᱱᱩᱜᱼᱟ᱾ ᱟᱢ ᱵᱚᱸᱜᱟᱜ ᱢᱮ, ᱵᱩᱨᱩᱜ ᱢᱮ, ᱡᱟᱦᱟᱱᱟᱜ ᱜᱮ ᱪᱤᱠᱟᱹᱜ ᱢᱮ, ᱢᱮᱱᱠᱷᱟᱱ ᱟᱢ ᱫᱚ ᱯᱞᱤᱡ ᱫᱟᱭᱟ ᱠᱟᱛᱮ ᱱᱚᱣᱟ ᱟᱞᱚᱢ ᱞᱟᱹᱭᱟ ᱡᱮ ᱩᱱᱤ ᱥᱟᱶᱛᱮᱧ ᱧᱟᱯᱟᱢ ᱠᱟᱱᱟ, ᱧᱮᱯᱮᱞ ᱠᱟᱹᱱᱟᱹᱧ, ᱨᱚᱯᱚᱲ ᱠᱟᱹᱱᱟᱹᱧ, ᱱᱚᱣᱟ ᱟᱞᱚᱢ ᱞᱟᱹᱭᱟ᱾ ᱥᱮ ᱤᱧ ᱡᱟᱦᱟᱱᱟᱜ ᱫᱟᱲᱮ ᱮᱢ ᱠᱟᱫᱤᱧᱟ, ᱤᱧ ᱨᱳᱜᱽ ᱤᱧ ᱴᱷᱤᱠ ᱫᱟᱲᱮᱭᱟᱜᱼᱟ, ᱦᱟᱱᱟᱧ ᱴᱷᱤᱠ ᱫᱟᱲᱮᱭᱟᱜᱼᱟ, ᱱᱚᱣᱟᱧ ᱴᱷᱤᱠ ᱫᱟᱲᱮᱭᱟᱜᱼᱟ, ᱦᱮᱸ, ᱟᱢᱟᱜ ᱚᱲᱟᱜ ᱤᱧ ᱛᱚᱞ ᱫᱟᱲᱮᱭᱟᱜᱼᱟ, ᱥᱩᱱᱩᱢ ᱜᱷᱟᱥᱟᱣ ᱠᱟᱛᱮ ᱟᱢᱟᱜ ᱫᱩᱠ ᱥᱩᱠ ᱤᱧ ᱪᱟᱵᱟ ᱫᱟᱲᱮᱭᱟᱜᱼᱟ, ᱱᱚᱝᱠᱟ ᱫᱚ ᱮᱲᱮ ᱠᱟᱛᱷᱟ ᱫᱚ ᱟᱞᱚᱯᱮ ᱞᱟᱹᱭ ᱛᱟᱵᱚᱱᱟ᱾ ᱚᱱᱟ ᱡᱚᱛᱚ ᱦᱚᱲ ᱵᱚ ᱵᱟᱲᱟᱭᱟ, ᱱᱚᱣᱟ ᱫᱚ ᱵᱟᱝ ᱜᱮ ᱦᱩᱭ ᱫᱟᱲᱮᱭᱟᱜᱼᱟ, ᱵᱟᱝ ᱜᱮ ᱦᱩᱭᱩᱜᱼᱟ᱾ ᱱᱚᱣᱟ ᱡᱤᱱᱤᱥ ᱟᱞᱚᱯᱮ ᱠᱚᱨᱟᱣᱟ᱾ ᱵᱟᱫ ᱵᱟᱹᱠᱤ ᱟᱯᱮ ᱵᱚᱸᱜᱟᱜ ᱯᱮ, ᱤᱧ ᱟᱯᱮ ᱥᱚᱝᱵᱤᱫᱷᱟᱱ ᱟᱹᱭᱫᱟᱹᱨ ᱮ ᱮᱢ ᱠᱟᱫ ᱵᱚᱱᱟ, ᱟᱯᱮ ᱵᱚᱸᱜᱟᱜ ᱯᱮ ᱪᱟᱦᱳ, ᱡᱟᱦᱮᱨ ᱨᱮ ᱵᱚᱸᱜᱟᱜ ᱢᱮ, ᱚᱲᱟᱜ ᱵᱷᱤᱛᱟᱹᱨ ᱨᱮ ᱵᱚᱸᱜᱟᱜ ᱢᱮ, ᱵᱟᱦᱨᱮ ᱨᱮ ᱵᱚᱸᱜᱟᱜ ᱢᱮ, ᱵᱚᱸᱜᱟᱜ ᱢᱮ, ᱢᱮᱱᱠᱷᱟᱱ ᱱᱚᱣᱟ ᱟᱞᱚᱢ ᱮᱸᱰᱟᱜᱚᱜᱼᱟ ᱡᱮ ᱩᱱᱤ ᱦᱟᱸᱜ ᱵᱟᱧᱪᱟᱣ ᱮᱱᱟ, ᱵᱟᱭ ᱵᱟᱧᱪᱟᱣ ᱢᱮᱭᱟ ᱵᱚᱸᱜᱟ᱾ ᱚᱱᱟ ᱫᱚ ᱠᱟᱛᱷᱟ ᱠᱟᱱ ᱜᱮᱭᱟ᱾ ᱟᱢ ᱟᱢᱟᱜ ᱵᱚᱸᱜᱟ ᱵᱩᱨᱩ ᱛᱮ ᱟᱢᱟᱜ ᱩᱯᱨᱩᱢ ᱫᱚᱦᱚ ᱥᱟᱱᱟᱭᱮᱫ ᱢᱮᱭᱟ ᱛᱚ, ᱵᱚᱸᱜᱟᱜ ᱢᱮ᱾ ᱟᱨ ᱫᱷᱩᱢᱫᱷᱟᱢ ᱠᱮ ᱥᱟᱛ ᱵᱚᱸᱜᱟᱜ ᱢᱮ᱾ ᱟᱢ ᱫᱤᱠᱩ ᱩᱫᱩᱜ ᱟᱭ ᱢᱮ ᱡᱮ ᱟᱞᱮ ᱨᱮᱱ ᱵᱚᱸᱜᱟ ᱢᱮᱱᱟᱜ ᱠᱟᱜ ᱠᱚᱣᱟ, ᱟᱞᱮ ᱵᱚᱸᱜᱟᱜ ᱠᱟᱱᱟ᱾ ᱢᱮᱱᱠᱷᱟᱱ ᱟᱢ ᱵᱩᱡᱷᱟᱹᱣ ᱦᱩᱭᱩᱜ ᱛᱟᱢᱟ ᱡᱮ ᱱᱩᱠᱩ ᱵᱚᱸᱜᱟ ᱨᱮᱫᱚ ᱫᱟᱲᱮ ᱫᱚ ᱵᱟᱹᱱᱩᱜᱼᱟ, ᱥᱩᱢᱩᱝ ᱱᱚᱣᱟ ᱤᱧᱟᱹᱜ ᱟᱹᱰᱤ ᱫᱤᱱ ᱠᱷᱚᱱ ᱠᱚ ᱵᱚᱸᱜᱟ ᱦᱤᱡᱩᱜ ᱠᱟᱱᱟ᱾ ᱦᱮᱸ, ᱟᱨ ᱱᱚᱣᱟ ᱫᱚ ᱤᱧᱟᱹᱜ ᱩᱯᱨᱩᱢ ᱤᱧ ᱫᱚᱦᱚᱭᱮᱫᱟ ᱡᱮ ᱟᱞᱮᱭᱟᱜ ᱟᱞᱟᱜᱽ ᱢᱤᱫᱴᱮᱡ ᱵᱚᱸᱜᱟ ᱵᱩᱨᱩ ᱢᱮᱱᱟᱜᱼᱟ, ᱟᱞᱟᱜᱽ ᱟᱞᱮᱭᱟᱜ ᱪᱤᱠᱤ ᱢᱮᱱᱟᱜᱼᱟ, ᱟᱞᱮᱭᱟᱜ ᱨᱚᱲ ᱢᱮᱱᱟᱜᱼᱟ, ᱟᱞᱮᱭᱟᱜ ᱥᱟᱶᱛᱟ ᱢᱮᱱᱟᱜᱼᱟ, ᱟᱞᱮᱭᱟᱜ ᱟᱹᱨᱤᱪᱟᱹᱞᱤ ᱢᱮᱱᱟᱜᱼᱟ, ᱟᱞᱮᱭᱟᱜ ᱱᱮᱢᱟᱪᱟᱨ ᱢᱮᱱᱟᱜ ᱟᱠᱟᱫᱼᱟ᱾ ᱟᱨ ᱚᱱᱟ ᱛᱟᱞᱟᱛᱮ ᱟᱞᱮ ᱵᱟᱧᱪᱟᱜ ᱥᱟᱱᱟᱭᱮᱫ ᱞᱮᱭᱟ, ᱵᱟᱧᱪᱟᱜ ᱢᱮ᱾ ᱢᱮᱱᱠᱷᱟᱱ ᱛᱤᱦᱤᱧ ᱟᱵᱚ ᱤᱱᱟᱹᱜ ᱫᱤᱱ ᱠᱷᱚᱱ ᱵᱚ ᱵᱚᱸᱜᱟᱜ ᱠᱟᱱᱟ, ᱤᱱᱟᱹᱜ ᱫᱤᱱ ᱵᱚ ᱵᱚᱸᱜᱟᱜ ᱠᱟᱱᱟ, ᱯᱷᱤᱨ ᱟᱵᱚ ᱦᱤᱥᱟᱹ ᱥᱩᱭᱟᱹ ᱜᱮ ᱵᱟᱝ ᱪᱟᱵᱟ ᱞᱮᱱᱟ, ᱵᱷᱮ ᱵᱷᱮᱜᱮᱫ ᱜᱮ ᱵᱟᱝ ᱪᱟᱵᱟ ᱞᱮᱱᱟ᱾ ᱟᱛᱳ ᱟᱛᱳ ᱨᱮ ᱦᱟᱱᱮ ᱵᱩᱡᱽ ᱢᱮ ᱡᱟᱦᱮᱨ ᱠᱚ, ᱟᱛᱳ ᱟᱛᱳ ᱨᱮ ᱯᱷᱤᱨ ᱵᱩᱡᱷᱟᱹᱣ ᱢᱮ ᱦᱟᱱᱠᱩ ᱢᱟᱹᱡᱷᱤ ᱦᱟᱲᱟᱢ ᱠᱚ ᱵᱷᱮᱜᱟᱨ ᱵᱷᱮᱜᱟᱨ ᱛᱮ ᱪᱟᱵᱟ ᱪᱟᱵᱟᱭᱮᱱᱟ᱾ ᱯᱷᱤᱨ ᱟᱢᱟᱜ ᱚᱱᱟ ᱥᱟᱶᱛᱟ ᱨᱮᱜᱮ ᱯᱷᱤᱨ ᱫᱤᱠᱩ ᱠᱚᱨᱮᱱ ᱵᱚᱸᱜᱟᱢ ᱠᱷᱳᱲᱮᱫ ᱠᱚᱣᱟ, ᱟᱨ ᱯᱷᱤᱨ ᱱᱩᱠᱩ ᱪᱮᱫ ᱜᱮ ᱵᱟᱢ ᱢᱮᱛᱟ ᱠᱚ ᱠᱟᱱᱟ᱾ ᱛᱤᱨᱮ ᱟᱢᱮᱢ ᱨᱳᱜᱽ ᱮᱢ ᱟᱡᱟᱨᱚᱜ ᱠᱟᱱᱟ, ᱩᱱᱨᱮ ᱩᱱᱠᱩ ᱴᱷᱮᱱ ᱜᱮᱢ ᱫᱟᱹᱲ ᱤᱫᱤᱭᱮᱫᱟ ᱨᱮᱵᱮ ᱨᱮᱵᱮ, ᱩᱱᱠᱩ ᱫᱤᱠᱩ ᱵᱚᱸᱜᱟ ᱦᱟᱹᱢᱵᱩᱜ ᱠᱚ ᱴᱷᱮᱱ ᱜᱮ᱾ ᱛᱟᱨ ᱢᱟᱱᱮ ᱟᱢ ᱜᱮᱛᱚᱢ ᱯᱨᱚᱢᱟᱱ ᱫᱟ ᱡᱮ ᱟᱢᱟᱜ ᱵᱚᱸᱜᱟ ᱨᱮᱫᱚ ᱫᱟᱲᱮ ᱵᱟᱹᱱᱩᱜᱼᱟ, ᱫᱤᱠᱩ ᱵᱚᱸᱜᱟ ᱨᱮᱫᱚ ᱫᱚᱢᱮ ᱫᱟᱲᱮ᱾ ᱚᱱᱟ ᱛᱮᱜᱮ ᱥᱮ ᱵᱟᱢ ᱵᱤᱨᱳᱫᱮ ᱠᱟᱱᱟ, ᱚᱱᱟ ᱛᱮᱜᱮ ᱥᱮ ᱱᱩᱠᱩ ᱚᱡᱷᱟ ᱠᱚᱫᱚ ᱛᱤᱦᱤᱧ ᱦᱚᱸ ᱟᱢᱮᱢ ᱡᱤᱭᱟᱹᱲᱮᱢ ᱫᱚᱦᱚ ᱟᱠᱟᱫ ᱠᱚᱣᱟ, ᱱᱚᱝᱠᱟ ᱛᱮᱜᱮ ᱥᱮ ᱱᱩᱠᱩ ᱚᱡᱷᱟ ᱪᱮᱛᱟᱱ ᱫᱚ ᱵᱟᱢ ᱨᱚᱲ ᱫᱟᱲᱮᱭᱟᱜ ᱠᱟᱱᱟ᱾ ᱚᱠᱚᱭ ᱯᱨᱚᱢᱟᱱ ᱫᱟ ᱡᱮ ᱟᱵᱚ ᱵᱚᱸᱜᱟ ᱨᱮ ᱫᱟᱲᱮ ᱵᱟᱹᱱᱩᱜᱼᱟ? ᱟᱯᱮ ᱜᱮᱛᱚ ᱯᱮ ᱯᱨᱚᱢᱟᱱ ᱫᱟ ᱦᱳ᱾ ᱛᱚ ᱟᱹᱞᱤᱧ ᱱᱤᱭᱟᱹ ᱜᱮᱞᱤᱧ ᱢᱮᱱᱟ ᱡᱮ ᱟᱵᱮᱱ ᱫᱚ ᱢᱟᱱᱮ ᱟᱹᱰᱤ ᱦᱚᱲ ᱟᱹᱰᱤ ᱨᱚᱠᱚᱢ ᱠᱚ ᱠᱚᱢᱮᱱᱴᱟ, ᱠᱤᱱᱛᱩ ᱟᱹᱞᱤᱧ ᱫᱚ ᱢᱟᱱᱮ ᱟᱵᱮᱱᱟᱜ ᱡᱟᱦᱟᱸ ᱨᱤᱥᱟᱨᱪ ᱛᱟᱵᱮᱱ, ᱡᱟᱦᱟᱸ ᱵᱮᱱ ᱯᱟᱸᱡᱟ ᱟᱠᱟᱫᱟ, ᱡᱟᱦᱟᱸ ᱵᱮᱱ ᱞᱟᱹᱭ ᱮᱫᱟ, ᱡᱷᱚᱛᱚ ᱠᱤᱪᱷᱩ ᱜᱮ ᱥᱚᱴᱷᱤᱠ ᱜᱮᱵᱮᱱ ᱞᱟᱹᱭ ᱮᱫᱟ, ᱯᱩᱨᱟᱹ ᱮᱠᱫᱚᱢ ᱥᱟᱹᱨᱤ ᱠᱟᱛᱷᱟ ᱜᱮᱵᱮᱱ ᱞᱟᱹᱭᱫᱟ, ᱯᱩᱨᱟᱹ ᱱᱚᱣᱟ ᱨᱮᱫᱚ ᱠᱳᱱᱳ ᱮᱲᱮ ᱠᱟᱛᱷᱟ ᱢᱮᱥᱟᱞ ᱦᱚᱸ ᱵᱟᱹᱱᱩᱜᱼᱟ, ᱡᱮ ᱛᱟᱦᱚᱞᱮ ᱟᱨ ᱟᱸᱫᱷᱟ ᱯᱟᱹᱛᱭᱟᱹᱣ ᱞᱮᱠᱟᱱᱟᱜ ᱠᱳᱱᱳ ᱡᱤᱱᱤᱥ ᱦᱚᱸ ᱵᱟᱹᱱᱩᱜᱼᱟ᱾ ᱡᱮ ᱢᱟᱱᱮ ᱡᱟᱦᱟᱸ ᱜᱷᱚᱴᱟᱜ ᱠᱟᱱᱟ ᱚᱱᱟ ᱜᱮᱵᱮᱱ ᱞᱟᱹᱭᱫᱟ, ᱯᱩᱨᱟᱹ ᱨᱤᱭᱮᱞᱤᱴᱤ ᱨᱮᱱᱟᱜ ᱵᱮᱱ ᱨᱟᱠᱟᱵ ᱫᱟ, ᱛᱩᱞᱟᱹ ᱨᱟᱠᱟᱵ ᱫᱟ, ᱦᱮᱸ ᱥᱮ ᱵᱟᱝ? ᱛᱚ ᱚᱱᱟ ᱫᱚ ᱵᱩᱡᱽ ᱞᱟᱹᱠᱛᱤ ᱛᱟᱵᱚᱱ, ᱥᱟᱱᱟᱢ ᱦᱚᱲ ᱜᱮ ᱵᱩᱡᱽ ᱞᱟᱹᱠᱛᱤ ᱛᱟᱵᱚᱱ᱾ ᱠᱷᱟᱹᱯᱟᱹᱨᱤ ᱛᱟᱯᱟᱢ, ᱦᱮᱸ, ᱠᱷᱟᱹᱯᱟᱹᱨᱤ ᱛᱟᱯᱟᱢ ᱠᱟᱛᱮ ᱫᱚ ᱠᱳᱱᱳ ᱞᱟᱵᱷ ᱫᱚ ᱵᱟᱹᱱᱩᱜ ᱛᱟᱵᱚᱱᱟ᱾ ᱛᱚ ᱡᱩᱠᱛᱤ ᱛᱮᱵᱚᱱ ᱫᱟᱲᱮ ᱞᱮᱱᱠᱷᱟᱱ ᱜᱮ ᱛᱚ ᱦᱩᱭᱱᱟ, ᱦᱮᱸ ᱥᱮ ᱵᱟᱝ? ᱟᱢᱟᱜ ᱱᱚᱣᱟ ᱪᱮᱱᱮᱞ ᱛᱷᱨᱩ, ᱚᱱᱟ ᱟᱢᱟᱜ ᱱᱚᱣᱟ ᱪᱮᱱᱮᱞ ᱛᱷᱨᱩ ᱛᱮᱜᱮᱧ ᱞᱟᱹᱭᱮᱜᱼᱟ, ᱟᱵᱚ ᱵᱟᱝ, ᱤᱧ ᱞᱟᱹᱭᱟᱢ ᱠᱟᱱᱟ, ᱢᱤᱫ ᱵᱚᱪᱷᱚᱨ ᱴᱟᱭᱤᱢ ᱵᱚ ᱮᱢᱟᱜ ᱢᱟ, ᱡᱟᱦᱟᱸ ᱛᱤᱱᱟᱹᱜ ᱟᱵᱚ ᱚᱡᱷᱟ ᱢᱮᱱᱟᱜ ᱟᱠᱟᱫ ᱠᱚᱣᱟ ᱟᱵᱚ ᱥᱟᱶᱛᱟ ᱨᱮ, ᱱᱩᱠᱩ ᱵᱚ ᱥᱟᱵ ᱠᱚᱢᱟ, ᱱᱩᱠᱩ ᱵᱚ ᱵᱤᱪᱟᱹᱨ ᱠᱚᱢᱟ, ᱡᱮ ᱟᱢ ᱡᱟᱦᱟᱸᱭ ᱵᱚᱸᱜᱟ ᱟᱛᱮ ᱮᱢ ᱚᱡᱷᱟᱜ ᱠᱷᱟᱱ ᱫᱚ, ᱦᱮᱸ ᱥᱮ, ᱱᱩᱭ ᱵᱚᱸᱜᱟ ᱪᱤᱞᱤ ᱠᱟᱱ ᱛᱟᱢᱟᱭ? ᱚᱱᱟ ᱫᱚ ᱮᱠᱫᱚᱢ ᱥᱟᱹᱨᱤ ᱠᱟᱛᱷᱟᱢ ᱞᱟᱹᱭ ᱠᱮᱫᱟ, ᱮᱠᱫᱚᱢ᱾ ᱱᱚᱣᱟ ᱫᱚ ᱤᱭᱟᱹ ᱨᱤᱥᱟᱨᱪ ᱫᱚᱨᱠᱟᱨ ᱠᱟᱱᱟ᱾ ᱱᱩᱠᱩ ᱚᱡᱷᱟ ᱜᱮ ᱟᱵᱚ ᱦᱤᱥᱟᱹ ᱥᱩᱭᱟᱹ ᱨᱮ ᱵᱚᱡᱷᱟ ᱠᱚ ᱞᱟᱫᱮ ᱟᱠᱟᱫ ᱵᱚᱱᱟ᱾ ᱦᱤᱥᱟᱹ ᱥᱩᱭᱟᱹ ᱨᱮᱱᱟᱜ ᱥᱮᱸᱜᱮᱞ ᱠᱚ ᱡᱩᱞ ᱮᱫᱟ ᱱᱩᱠᱩ ᱚᱡᱷᱟ ᱜᱮ᱾ ᱢᱤᱫ ᱵᱚᱪᱷᱚᱨ ᱴᱟᱭᱤᱢᱤᱝ ᱢᱮᱱᱫᱟᱹᱧ, ᱢᱤᱫ ᱵᱚᱪᱷᱚᱨ ᱠᱟᱹᱴᱤᱡ ᱠᱟᱹᱢᱤ ᱛᱟᱵᱚᱱ ᱯᱮ ᱟᱛᱳ ᱟᱛᱳ ᱨᱮ, ᱡᱟᱦᱟᱸ ᱟᱛᱳ ᱨᱮᱜᱮ ᱚᱡᱷᱟ ᱢᱮᱱᱟᱜ ᱟᱠᱟᱫ ᱠᱚᱣᱟ, ᱩᱱᱤ ᱠᱩᱞᱤ ᱯᱮ ᱪᱤᱞᱤ ᱵᱚᱸᱜᱟ ᱠᱟᱱᱟ, ᱚᱠᱟᱨᱮᱢ ᱧᱟᱢ ᱠᱮᱫᱮᱭᱟ, ᱟᱵᱚ ᱥᱟᱶᱛᱟ ᱨᱮᱱ ᱵᱚᱸᱜᱟ ᱪᱮᱫᱟᱜ ᱮᱢ ᱚᱯᱚᱢᱟᱱᱮ ᱠᱟᱱᱟ? ᱱᱩᱭ ᱥᱟᱵᱮ ᱯᱮ ᱥᱮ ᱫᱤᱥᱚᱢ ᱦᱚᱲ ᱛᱮ, ᱫᱤᱥᱚᱢ ᱦᱚᱲ ᱫᱩᱲᱩᱵ ᱟᱭ ᱯᱮ ᱥᱮ ᱱᱩᱭ᱾ ᱢᱤᱫ᱾ ᱫᱚᱥᱟᱨ ᱱᱚᱣᱟ ᱠᱩᱞᱤᱭᱟ, ᱟᱢ ᱨᱮᱱ ᱡᱩᱫᱤ ᱵᱚᱸᱜᱟ ᱢᱮᱱᱟᱭ ᱠᱟᱫᱮᱭᱟ, ᱛᱟᱦᱞᱮ ᱟᱢ ᱨᱮᱱ ᱵᱚᱸᱜᱟ ᱡᱟᱦᱟᱸᱭ ᱢᱮᱱᱟᱭ ᱠᱟᱫᱮᱭᱟ, ᱡᱟᱦᱟᱸᱢ ᱵᱚᱸᱜᱟ ᱟᱭ ᱠᱟᱱᱟ, ᱱᱩᱭ ᱪᱮᱫ ᱦᱚᱲᱮ ᱵᱮᱥ ᱫᱟᱲᱮᱭᱟᱠᱚᱣᱟ? ᱵᱟᱭ ᱵᱮᱥ ᱫᱟᱲᱮᱭᱟᱠᱚᱣᱟ᱾ ᱛᱟᱦᱞᱮ ᱟᱢ ᱫᱚ ᱟᱢ ᱨᱮᱱ ᱵᱚᱸᱜᱟ, ᱟᱢ ᱫᱚ ᱵᱚᱸᱜᱟ ᱟᱭ ᱢᱮ, ᱢᱮᱱᱠᱷᱟᱱ ᱦᱚᱲ ᱫᱚ ᱩᱱᱤ ᱫᱚ ᱵᱟᱭ ᱵᱮᱥ᱾ ᱨᱩᱣᱟᱹᱜ ᱠᱟᱱᱟᱢ, ᱟᱡᱟᱨᱚᱜ ᱠᱟᱱᱟᱢ, ᱟᱢ ᱫᱚ ᱦᱚᱥᱯᱤᱴᱟᱞ ᱪᱟᱞᱟᱜ ᱢᱮ᱾ ᱦᱚᱥᱯᱤᱴᱟᱞ ᱪᱟᱞᱟᱜ ᱢᱮ, ᱚᱸᱰᱮ ᱧᱮᱞᱚᱜᱚᱜ ᱢᱮ, ᱚᱸᱰᱮ ᱴᱨᱤᱴᱢᱮᱱᱴᱚᱜ ᱢᱮ᱾ ᱚᱱᱟ ᱪᱚᱠᱠᱚᱨ ᱫᱚ ᱟᱞᱚᱢ ᱛᱟᱦᱮᱱᱟ᱾ ᱱᱚᱣᱟ ᱫᱚ ᱮᱠᱫᱚᱢ ᱢᱟᱱᱮ ᱱᱚᱣᱟ ᱱᱤᱭᱮ ᱫᱚ ᱠᱳᱱᱳ ᱟᱣᱟᱡᱽ ᱵᱟᱝ ᱠᱚ ᱩᱴᱷᱟᱹᱣ ᱫᱟ, ᱚᱠᱚᱭ ᱦᱚᱸ ᱵᱟᱝ ᱠᱚ ᱞᱟᱹᱭ ᱫᱟ ᱪᱮᱫ ᱦᱚᱸ᱾ ᱦᱳᱭ᱾ ᱦᱮᱸ᱾ ᱚᱱᱟ ᱵᱟᱠᱚ ᱩᱴᱷᱟᱹᱣ ᱫᱟ, ᱪᱮᱫᱟᱜ ᱥᱮ ᱡᱟᱦᱟᱸᱭ ᱦᱚᱲᱮ ᱩᱴᱷᱟᱹᱣᱟ ᱵᱟᱝ, ᱩᱱᱤ ᱦᱚᱸ ᱵᱚᱛᱚᱨᱚᱜ ᱠᱟᱱᱟ, ᱯᱟᱥᱮᱡ ᱚᱡᱷᱟᱭ ᱵᱟᱱ ᱟᱹᱫᱤᱧ ᱜᱮᱭᱟ᱾ ᱦᱮᱸ᱾ ᱤᱧ ᱞᱟᱹᱭᱟᱢ ᱠᱟᱱᱟ, ᱱᱩᱠᱩ ᱚᱡᱷᱟᱣᱟᱜ ᱪᱮᱫ ᱦᱚᱸ ᱫᱟᱲᱮ ᱵᱟᱹᱱᱩᱜᱼᱟ, ᱵᱟᱝ ᱫᱚ ᱵᱟᱱ ᱢᱟᱨᱟᱣ ᱞᱟᱹᱜᱤᱫ, ᱵᱟᱝ ᱫᱚ ᱟᱢ ᱵᱟᱹᱲᱤᱡ ᱢᱮ ᱞᱟᱹᱜᱤᱫ, ᱵᱟᱝ ᱫᱚ ᱟᱢ ᱫᱚ ᱵᱮᱥ ᱢᱮ ᱞᱟᱹᱜᱤᱫ, ᱢᱤᱫᱴᱮᱱ ᱦᱚᱸ ᱫᱟᱲᱮ ᱵᱟᱹᱱᱩᱜᱼᱟ᱾ ᱦᱮᱸ᱾ ᱟᱨ ᱢᱟᱱᱮ ᱜᱚᱝᱠᱮ ᱵᱩᱡᱽ ᱠᱮᱫᱟᱢ, ᱱᱚᱝᱠᱟ ᱢᱟᱱᱮ ᱠᱤᱪᱷᱩ ᱜᱟᱛᱮ ᱜᱤᱫᱽᱨᱟᱹ ᱢᱮᱱᱟᱜ ᱠᱚᱣᱟ, ᱩᱱᱠᱩ ᱠᱚ ᱞᱟᱹᱭᱫᱟ ᱡᱮ ᱤᱧ ᱦᱚᱸ ᱠᱟᱹᱴᱤᱡ ᱚᱡᱷᱟ ᱠᱚ ᱵᱮᱱᱟᱜ ᱞᱟᱜᱟᱣ ᱤᱧᱟ, ᱵᱟᱠᱷᱟᱱ ᱫᱚ ᱦᱟᱸᱜ ᱯᱚᱭᱥᱟ ᱠᱚ ᱵᱟᱝ ᱦᱩᱭᱩᱜ ᱠᱟᱱᱟ, ᱜᱟᱹᱰᱤ ᱠᱚᱦᱚᱸ ᱦᱟᱛᱟᱣ ᱦᱩᱭᱩᱜᱼᱟ᱾ ᱟᱹᱰᱤ ᱥᱚᱨᱴᱠᱟᱴ ᱵᱤᱡᱽᱱᱮᱥ ᱠᱟᱱᱟ, ᱟᱹᱰᱤ ᱥᱚᱨᱴᱠᱟᱴ ᱵᱤᱡᱽᱱᱮᱥ ᱠᱟᱱᱟ᱾ ᱱᱚᱣᱟ ᱫᱚ ᱟᱢ ᱫᱚ ᱠᱟᱹᱴᱤᱡ ᱨᱩᱢᱩᱜ ᱦᱩᱭᱩᱜ ᱛᱟᱢᱟ, ᱫᱷᱩᱯ ᱫᱷᱩᱲᱟᱹ ᱦᱩᱭᱩᱜ ᱛᱟᱢᱟ, ᱦᱮᱸ ᱥᱮ? ᱟᱨ ᱫᱤᱠᱩ ᱵᱚᱸᱜᱟ ᱧᱩᱢ ᱦᱩᱭᱩᱜ ᱛᱟᱢᱟ, ᱟᱨ ᱚᱸᱰᱮ ᱵᱚᱦᱚᱜ ᱦᱩᱛᱢᱟᱹ ᱦᱩᱭᱩᱜ ᱛᱟᱢᱟ, ᱡᱮᱢᱚᱱ ᱯᱤ ᱠᱮ ᱦᱮᱢᱵᱨᱚᱢᱮ ᱦᱩᱛᱢᱟᱹᱜ ᱠᱟᱱᱟ, ᱦᱮᱸ, ᱵᱚᱸᱜᱟᱜ ᱠᱟᱱᱟᱭ, ᱚᱱᱮ ᱚᱱᱠᱟ᱾ ᱵᱟᱥ, ᱯᱤ ᱠᱮ ᱦᱮᱢᱵᱨᱚᱢ ᱫᱚ ᱪᱮᱫ ᱮ ᱵᱟᱲᱟᱭᱟ? ᱪᱮᱫ ᱦᱚᱸ ᱵᱟᱭ ᱵᱟᱲᱟᱭᱟ᱾ ᱠᱷᱟᱹᱞᱤ ᱩᱱᱤ ᱵᱤᱡᱽᱱᱮᱥ ᱮ ᱞᱟᱜᱟᱣ ᱠᱟᱜᱼᱟ, ᱚᱱᱟ ᱥᱳᱥᱟᱞ ᱢᱤᱰᱤᱭᱟ ᱛᱷᱨᱩ, ᱥᱟᱭᱮᱱᱥ ᱱᱤᱨᱵᱷᱚᱨ ᱠᱟᱛᱮ ᱜᱮ ᱟᱭᱟᱜ ᱵᱤᱡᱽᱱᱮᱥ ᱮ ᱪᱟᱹᱞᱩ ᱟᱠᱟᱫᱼᱟ᱾ ᱱᱚᱜᱼᱚᱭ ᱡᱮ ᱮᱰᱵᱷᱮᱴᱟᱡᱽᱢᱮᱱᱴ, ᱩᱱᱤ ᱵᱟᱭ ᱵᱟᱲᱟᱭᱟ ᱡᱮ ᱱᱚᱣᱟ ᱠᱚ ᱮᱰᱵᱷᱮᱴᱟᱡᱽᱢᱮᱱᱴ ᱫᱚ ᱟᱹᱰᱤ ᱢᱟᱨᱟᱝ ᱠᱟᱹᱭ ᱠᱟᱱᱟ᱾ ᱵᱞᱮᱠ ᱢᱮᱡᱤᱠ ᱨᱮᱢᱤᱰᱤ ᱟᱨ ᱱᱚᱣᱟ ᱰᱨᱟᱜᱽᱥ ᱮᱱᱰ ᱠᱚᱥᱢᱮᱴᱤᱠ ᱮᱠᱴ, ᱱᱚᱣᱟ ᱟᱱᱰᱟᱨ ᱨᱮ ᱩᱱᱤ ᱧᱩᱨᱩᱜᱼᱟ, ᱡᱟᱦᱟᱸ ᱛᱤᱱᱟᱹᱜ ᱚᱡᱷᱟ ᱢᱮᱱᱟᱜ ᱠᱚᱣᱟ᱾ ᱛᱚ ᱟᱹᱞᱤᱧ ᱞᱤᱧ ᱢᱮᱱᱟ ᱡᱮ ᱯᱤ.ᱠᱮ. ᱡᱟᱦᱟᱸ ᱢᱮᱱᱟᱭ ᱛᱟᱵᱚᱱ ᱱᱤᱛᱚᱜ ᱚᱡᱷᱟ ᱡᱟᱱ ᱜᱩᱨᱩ, ᱛᱚ ᱩᱱᱠᱤᱱ ᱥᱟᱞᱟᱜ ᱰᱤᱵᱮᱴ ᱵᱟᱝ ᱰᱤᱵᱮᱴ ᱟᱠᱟᱱᱟ? ᱚᱠᱚᱭ, ᱯᱤ.ᱠᱮ. ᱦᱮᱢᱵᱨᱚᱢ ᱥᱟᱶᱛᱮ? ᱦᱮᱸ᱾ ᱥᱟᱱᱛᱟᱞᱤ ᱟᱯᱰᱮᱴ ᱵᱳᱭ ᱨᱮ ᱩᱱᱤ ᱤᱫᱤ ᱠᱟᱛᱮ ᱳᱯᱮᱱ ᱪᱮᱞᱮᱧᱡᱽ ᱵᱚ ᱮᱢ ᱟᱠᱟᱫᱼᱟ, ᱱᱤᱛ ᱫᱷᱟᱹᱨᱤᱡ ᱛᱮ ᱩᱱᱤ ᱵᱟᱝ ᱫᱚ ᱯᱷᱳᱱᱮ ᱥᱟᱵᱮᱫ ᱠᱟᱱ, ᱵᱟᱝ ᱫᱚ ᱰᱤᱵᱮᱴ ᱨᱮ ᱦᱤᱡᱩᱜ ᱠᱟᱱ᱾ ᱱᱤᱛ ᱫᱷᱟᱹᱨᱤᱡ ᱛᱮ ᱚᱠᱟᱴᱟᱜ ᱨᱮᱥᱯᱚᱱᱥ ᱵᱟᱭ ᱮᱢ ᱠᱟᱱᱟ᱾ ᱮᱵᱟᱨ ᱟᱵᱚ ᱵᱚ ᱛᱟᱺᱜᱤ ᱠᱟᱜ ᱠᱩᱪ ᱴᱟᱭᱤᱢ, ᱡᱩᱫᱤ ᱚᱱᱟ ᱴᱟᱭᱤᱢ ᱨᱮ ᱡᱩᱫᱤ ᱩᱱᱤ ᱦᱤᱡᱩᱜ ᱛᱟᱵᱚᱱᱟᱭ ᱛᱚ ᱱᱟᱯᱟᱭ ᱜᱮᱭᱟ, ᱟᱨ ᱵᱟᱝᱠᱷᱟᱱ ᱫᱚ ᱡᱟᱦᱟᱸ ᱨᱮᱡᱟᱞᱴ ᱠᱟᱱᱟ ᱚᱱᱟ ᱜᱮ ᱦᱤᱡᱩᱜᱼᱟ᱾ ᱪᱮᱫ ᱵᱚ ᱪᱤᱠᱟᱹ ᱫᱟᱲᱮᱭᱟᱜᱼᱟ? ᱵᱩᱡᱷᱟᱹᱣ ᱨᱮ ᱵᱟᱭ ᱵᱩᱡᱷᱟᱹᱜ ᱠᱟᱱᱟ, ᱛᱚ ᱯᱷᱤᱨ ᱟᱵᱚ ᱮᱠᱥᱮᱱ ᱢᱟ ᱦᱟᱛᱟᱣ ᱛᱮᱜᱮ ᱦᱩᱭᱩᱜ ᱛᱟᱵᱚᱱᱟ, ᱪᱮᱫᱟᱜ ᱥᱮ ᱥᱟᱶᱛᱟ ᱨᱮᱱ ᱦᱚᱲ ᱵᱟᱭ ᱦᱟᱛᱟᱣ ᱠᱷᱟᱱ ᱪᱮᱫ ᱟᱵᱚ ᱵᱟᱵᱚ ᱦᱟᱛᱟᱣᱟ? ᱡᱟᱦᱟᱸᱭ ᱛᱚ ᱞᱟᱦᱟ ᱦᱩᱭᱩᱜ ᱛᱟᱵᱚᱱᱟ᱾ ᱛᱚ ᱯᱷᱤᱨ ᱟᱵᱚ ᱵᱚ ᱞᱟᱦᱟᱜᱼᱟ᱾ ᱟᱹᱰᱤ, ᱛᱚ ᱪᱮᱫ ᱞᱤᱧ ᱞᱟᱹᱭᱟ, ᱢᱟᱱᱮ ᱱᱚᱝᱠᱟ ᱢᱟᱱᱮ ᱥᱟᱱᱟᱢ ᱦᱚᱲᱟᱜ ᱩᱭᱦᱟᱹᱨ ᱵᱩᱡᱽ ᱞᱟᱹᱠᱛᱤ ᱛᱟᱵᱚᱱ ᱱᱤᱛᱚᱜ, ᱢᱟᱱᱮ ᱟᱫᱚ ᱵᱩᱡᱽ ᱞᱟᱹᱠᱛᱤ ᱛᱟᱵᱚᱱ᱾ ᱥᱤᱪᱩᱭᱮᱥᱚᱱ ᱪᱮᱫ ᱵᱮᱱ ᱞᱟᱹᱭᱟ? ᱩᱱᱤ ᱛᱚ ᱚᱸᱰᱮ, ᱟᱪᱪᱷᱟ ᱞᱟᱹᱭ ᱢᱮ, ᱚᱠᱚᱭ ᱥᱟᱶ ᱥᱟᱯᱳᱨᱴ ᱮᱢ ᱦᱚᱸ ᱵᱟᱝ ᱴᱷᱤᱠᱟ᱾ ᱦᱮᱸ᱾ ᱤᱧ ᱢᱮᱱᱫᱟ ᱪᱮᱫ, ᱧᱮᱞ ᱢᱮ, ᱟᱢ ᱢᱤᱫᱴᱮᱡ ᱡᱤᱱᱤᱥ ᱵᱩᱡᱷᱟᱹᱣ ᱛᱟᱵᱚᱱ ᱢᱮ᱾ ᱵᱟᱝ, ᱵᱟᱝ, ᱥᱟᱯᱳᱨᱴ ᱫᱚ ᱚᱠᱟ ᱥᱮᱫ ᱵᱟᱵᱚ ᱮᱢᱟ᱾ ᱦᱮᱸ, ᱟᱵᱚ ᱫᱚ ᱥᱟᱪᱟᱭ ᱵᱚ ᱯᱟᱸᱡᱟᱭᱮᱫᱟ᱾ ᱦᱮᱸ, ᱥᱟᱯᱳᱨᱴ ᱫᱚ ᱚᱠᱚᱭ ᱦᱚᱸ ᱫᱚᱨᱠᱟᱨ ᱵᱟᱝ ᱠᱟᱱᱟ᱾ ᱟᱸᱡᱚᱢ ᱢᱮ, ᱩᱱᱤ ᱵᱩᱡᱷᱟᱹᱣ ᱢᱮ, ᱥᱳᱥᱟᱞ ᱢᱤᱰᱤᱭᱟ ᱛᱷᱨᱩ ᱛᱮ ᱟᱭᱟᱜ ᱮᱰᱨᱮᱥ ᱮ ᱞᱟᱹᱭᱮᱜᱼᱟ, ᱟᱭᱟᱜ ᱚᱲᱟᱜ ᱫᱩᱣᱟᱹᱨ ᱮ ᱞᱟᱹᱭᱮᱜᱼᱟ, ᱦᱮᱸ, ᱟᱭᱟᱜ ᱯᱷᱩᱞ ᱮᱰᱨᱮᱥ ᱮ ᱞᱟᱹᱭᱮᱜᱼᱟ᱾ ᱛᱤᱱ ᱫᱷᱟᱹᱨᱤᱡ ᱛᱮ ᱚᱠᱚᱭᱴᱟᱜ ᱥᱟᱶᱛᱟ ᱨᱮᱱ ᱥᱩᱥᱟᱹᱨᱤᱭᱟᱹ ᱵᱟᱹᱱᱩᱜ ᱵᱚᱱᱟ ᱡᱮ ᱩᱱᱤ ᱚᱲᱟᱜ ᱪᱟᱞᱟᱣ ᱠᱟᱛᱮ ᱵᱚ ᱠᱩᱞᱤᱭᱟ ᱡᱮ, ᱯᱤ.ᱠᱮ. ᱦᱮᱢᱵᱨᱚᱢ, ᱟᱢ ᱡᱮᱢ ᱵᱚᱸᱜᱟᱜ ᱠᱟᱱᱟᱢ, ᱵᱩᱨᱩᱜ ᱠᱟᱱᱟᱢ ᱟᱨ ᱱᱚᱣᱟ ᱠᱚ ᱟᱡᱟᱨ ᱴᱷᱤᱠ ᱨᱮᱱᱟᱜ ᱠᱟᱛᱷᱟᱢ ᱞᱟᱹᱭ ᱮᱫᱟ, ᱦᱮᱸ ᱥᱮ ᱵᱟᱝ? ᱟᱪᱪᱷᱟ, ᱪᱤᱠᱟᱹᱛᱮᱢ ᱫᱟᱲᱮᱭᱟᱜ ᱠᱟᱱ ᱛᱟᱵᱚᱱᱟ, ᱢᱟᱥᱮ ᱠᱟᱹᱴᱤᱡ ᱩᱫᱩᱜ ᱟᱵᱚᱱ ᱢᱮ᱾ ᱟᱨ ᱱᱩᱠᱩ ᱵᱚᱸᱜᱟ ᱠᱚ ᱚᱠᱟᱨᱮᱢ ᱧᱟᱢ ᱠᱮᱫ ᱠᱚ? ᱱᱩᱠᱩ ᱢᱩᱨᱛᱤ ᱵᱚᱸᱜᱟ ᱛᱟᱢ, ᱱᱩᱠᱩ ᱠᱟᱹᱞᱤ ᱠᱚ, ᱥᱤᱵ ᱠᱚ ᱚᱠᱟᱨᱮᱢ ᱧᱟᱢ ᱠᱮᱫ ᱠᱚᱣᱟ? ᱢᱟ ᱠᱟᱹᱞᱤ ᱠᱚ ᱚᱠᱟᱨᱮᱢ ᱧᱟᱢ ᱠᱮᱫ ᱠᱚᱣᱟ? ᱢᱚᱱᱚᱥᱟ ᱛᱟᱢ, ᱫᱩᱨᱜᱟᱹ ᱛᱟᱢ, ᱜᱚᱱᱮᱥ ᱛᱟᱢ ᱚᱠᱟᱨᱮᱢ ᱧᱟᱢ ᱠᱮᱫ ᱠᱚᱣᱟ ᱱᱩᱠᱩ? ᱢᱤᱫᱴᱮᱱ ᱦᱚᱲ ᱦᱚᱸ ᱵᱟᱵᱚ ᱧᱮᱞ ᱮᱫᱟ, ᱚᱱᱟ ᱵᱷᱤᱰᱤᱭᱳ ᱵᱷᱟᱭᱨᱟᱞᱚᱜ ᱠᱟᱱ ᱛᱟᱭᱟ, ᱧᱮᱞᱮᱫ ᱠᱟᱱ ᱜᱮᱭᱟ ᱵᱚ᱾ ᱦᱮᱸ᱾ ᱢᱤᱫᱴᱮᱱ ᱜᱟᱱ ᱦᱚᱲ ᱵᱟᱹᱱᱩᱜ ᱵᱚᱱᱟ ᱡᱮ ᱱᱩᱭ ᱪᱮᱛᱟᱱ ᱨᱮ ᱠᱩᱠᱞᱤ ᱵᱚ ᱟᱹᱜᱩ ᱫᱟᱲᱮᱭᱟᱜᱼᱟ, ᱵᱟᱝᱟ᱾ ᱢᱤᱫᱴᱮᱱ ᱜᱟᱱ ᱦᱚᱲ ᱵᱟᱹᱱᱩᱜ ᱵᱚᱱᱟ ᱚᱱᱟ ᱵᱟᱸᱠᱩᱲᱟ ᱡᱮᱞᱟ ᱨᱮᱱ ᱡᱮ ᱩᱱᱤᱭᱟᱜ ᱟᱹᱛᱩ ᱪᱟᱞᱟᱣ ᱠᱟᱛᱮ ᱩᱱᱤ ᱵᱚ ᱠᱩᱞᱤᱭᱮᱭᱟ, "ᱵᱚᱭᱦᱟ, ᱪᱮᱫ ᱮᱢ ᱪᱤᱠᱟᱹᱭᱮᱫᱟ ᱱᱚᱣᱟ ᱫᱚ? ᱪᱮᱫᱟᱜ ᱮᱢ ᱦᱤᱱᱫᱩᱭᱮᱫ ᱵᱚᱱᱟ? ᱥᱮ ᱦᱤᱱᱫᱩ ᱨᱮᱱ ᱵᱚᱸᱜᱟ ᱟᱹᱜᱩ ᱠᱟᱛᱮ ᱫᱤᱠᱩ ᱨᱮᱱ ᱵᱚᱸᱜᱟ ᱤᱫᱤ ᱠᱟᱛᱮ ᱪᱮᱫᱟᱜ ᱟᱢᱮᱢ ᱱᱚᱝᱠᱟᱢ ᱟᱸᱫᱷᱟᱭᱮᱫ ᱵᱚᱱᱟ?" ᱩᱱᱟᱹᱜ ᱥᱟᱦᱚᱥ ᱵᱟᱹᱱᱩᱜ ᱢᱤᱫᱴᱮᱱ ᱦᱚᱲᱟᱜ ᱦᱚᱸ ᱫᱤᱞ ᱫᱟᱲᱮ ᱵᱟᱹᱱᱩᱜᱼᱟ ᱡᱮ ᱟᱢ ᱟᱵᱚᱣᱟᱜ ᱥᱟᱶᱛᱟᱢ ᱵᱚᱫᱱᱟᱢᱮᱫᱼᱟ, ᱟᱵᱚᱨᱮᱱ ᱵᱚᱸᱜᱟ ᱵᱩᱨᱩᱢ ᱵᱚᱫᱱᱟᱢᱮᱫ ᱠᱚᱣᱟ᱾ ᱢᱤᱫᱴᱮᱱ ᱦᱚᱲ ᱠᱩᱠᱞᱤ ᱞᱮᱠᱟᱱ ᱵᱟᱹᱱᱩᱜ ᱠᱚᱣᱟ᱾ ᱦᱮᱸ, ᱛᱚ ᱩᱱᱟᱹᱜ ᱥᱟᱦᱚᱥ, ᱢᱟᱱᱮ, ᱵᱚᱦᱩ ᱫᱤᱞ ᱫᱟᱲᱮ ᱞᱟᱜᱟᱜᱼᱟ, ᱛᱚᱵᱮᱱᱟ ᱚᱱᱠᱟᱱ ᱡᱟᱭᱜᱟ ᱨᱮᱠᱚ ᱪᱟᱞᱟᱣ ᱫᱟᱲᱮᱭᱟᱜᱼᱟ᱾ ᱟᱵᱮᱱᱟᱜ ᱚᱱᱟ ᱢᱮᱱᱟᱜ ᱛᱟᱵᱮᱱᱟ, ᱠᱤᱱᱛᱩ ᱚᱠᱚᱭᱟᱜ ᱦᱚᱸ ᱵᱟᱹᱱᱩᱜᱼᱟ ᱱᱤᱛᱚᱜ᱾ ᱡᱟ ᱧᱮᱞᱚᱜ ᱟᱫᱚ ᱚᱱᱟᱜᱤᱧ ᱧᱮᱞᱟ, ᱟᱹᱰᱤ ᱜᱟᱱ ᱠᱚ ᱦᱚᱲ ᱠᱚ ᱢᱮᱱᱫᱟ, "ᱵᱟᱝ, ᱚᱸᱰᱮ ᱵᱟᱢ ᱪᱟᱞᱟᱜ ᱠᱟᱱᱟ, ᱦᱟᱸᱰᱮ ᱵᱟᱢ ᱪᱟᱞᱟᱜ ᱠᱟᱱᱟ᱾" ᱮ ᱵᱚᱭᱦᱟ, ᱞᱟᱦᱟ ᱤᱧᱟᱹᱜ ᱥᱟᱶᱛᱟ ᱨᱮ ᱡᱟᱦᱟᱸ ᱡᱷᱚᱜᱽᱲᱟ ᱢᱮᱱᱟᱜᱼᱟ, ᱚᱱᱟᱧ ᱪᱟᱵᱟ ᱞᱮᱜᱮ, ᱤᱱᱟᱹ ᱛᱟᱭᱚᱢ ᱦᱟᱱᱛᱮ ᱦᱚᱸᱧ ᱪᱟᱞᱟᱜᱼᱟ᱾ ᱦᱟᱱᱛᱮ ᱦᱚᱸᱧ ᱪᱟᱞᱟᱜᱼᱟ, ᱵᱟᱹᱧ ᱪᱟᱞᱟᱜᱼᱟ ᱚᱱᱟ ᱫᱚ ᱵᱟᱝ᱾ ᱟᱨ ᱚᱱᱟ ᱢᱟᱧ ᱨᱚᱲᱮᱫ ᱠᱟᱱ ᱜᱮᱭᱟ ᱥᱮ᱾ ᱨᱚᱲ ᱢᱟᱧ ᱨᱚᱲᱮᱫ ᱠᱟᱱ ᱜᱮᱭᱟ ᱥᱮ᱾ ᱪᱟᱞᱟᱜ ᱤᱧ ᱛᱮ, ᱤᱧ ᱛᱤᱧ ᱢᱮᱱᱫᱟ, ᱡᱟᱦᱟᱸ ᱛᱤᱱᱟᱹᱜ ᱤᱥᱟᱹᱭ ᱨᱮᱱ ᱢᱟᱨᱟᱝ ᱢᱟᱨᱟᱝ ᱱᱩᱠᱩ ᱡᱟᱦᱟᱸᱭ ᱪᱚᱢᱚᱛᱠᱟᱨᱤ ᱵᱟᱞᱟ ᱵᱟᱵᱟ ᱢᱮᱱᱟᱜ ᱟᱠᱟᱫ ᱠᱚᱣᱟ, ᱦᱮᱸ, ᱯᱚᱥᱛᱟᱨ ᱢᱮᱱᱟᱜ ᱠᱚᱣᱟ, ᱱᱩᱠᱩ ᱳᱯᱮᱱ ᱪᱮᱞᱮᱧᱡᱽ ᱮᱢ ᱦᱩᱭ ᱠᱟᱱᱟ᱾ ᱟᱢ ᱪᱮᱫ ᱮᱢ ᱢᱮᱱᱫᱟ? ᱯᱷᱳᱱ ᱛᱤᱧ ᱮᱢ ᱠᱟᱜ ᱠᱚᱣᱟ, ᱯᱟᱨᱥᱚᱱᱟᱞᱤ ᱯᱷᱳᱱ ᱠᱟᱛᱮ, ᱱᱩᱭ ᱯᱷᱤᱞᱤᱯᱥ ᱢᱩᱨᱢᱩ, ᱫᱤᱱᱮᱥ ᱦᱮᱢᱵᱨᱚᱢ, ᱱᱚᱝᱠᱟ ᱡᱟᱦᱟᱸ ᱢᱟᱨᱟᱝ ᱢᱟᱨᱟᱝ ᱯᱚᱥᱛᱟᱨ ᱢᱮᱱᱟᱜ ᱠᱟᱜ ᱠᱚᱣᱟ, ᱡᱟᱦᱟᱸᱭ ᱫᱚ ᱯᱩᱨᱟᱹ ᱮᱠᱵᱟᱨᱮ ᱵᱟᱵᱟ ᱫᱷᱟᱢ, ᱵᱟᱜᱮᱥᱣᱚᱨ ᱫᱷᱟᱢ ᱞᱮᱠᱟ ᱡᱟᱦᱟᱸ ᱠᱚ ᱯᱨᱳᱜᱨᱟᱢ ᱮᱫᱼᱟ ᱠᱚ, ᱚᱸᱰᱮ ᱦᱚᱲ ᱠᱚ ᱟᱹᱜᱩᱭᱮᱫ ᱠᱚᱣᱟ, ᱫᱟᱜ ᱠᱚ ᱪᱷᱤᱴᱠᱟᱹᱣ ᱠᱟᱱᱟ, ᱩᱱᱠᱩ ᱦᱚᱲ ᱢᱤᱨᱜᱤ ᱞᱮᱠᱟ ᱧᱟᱢᱮᱫ ᱠᱚᱣᱟ ᱟᱨ ᱠᱚ ᱩᱞᱴᱟᱹᱜ ᱠᱟᱱᱟ ᱠᱚ, ᱱᱚᱝᱠᱟᱱ ᱦᱚᱲ ᱠᱚ, ᱟᱛᱢᱟ ᱵᱟᱞᱟ, ᱟᱛᱢᱟ ᱞᱟᱜᱟ ᱵᱟᱞᱟ᱾ ᱱᱩᱠᱩ ᱠᱚ ᱯᱷᱳᱱ ᱛᱮᱧ ᱞᱟᱹᱭ ᱠᱟᱜ ᱠᱚᱣᱟ ᱡᱮ, ᱟᱢ ᱴᱷᱮᱱ ᱥᱟᱹᱨᱤᱜᱮ ᱵᱟᱠᱮ ᱟᱢ ᱴᱷᱮᱱ ᱱᱚᱝᱠᱟᱱᱟᱜ ᱫᱟᱲᱮ ᱢᱮᱱᱟᱜᱼᱟ? ᱡᱮ ᱫᱟᱲᱮ ᱢᱮᱱᱟᱜᱼᱟ? 50 ᱞᱟᱠᱷ ᱴᱟᱠᱟ ᱥᱤᱨᱯᱟᱹ ᱢᱮᱱᱟᱜᱼᱟ, ᱛᱤᱥᱮᱢ ᱦᱤᱡᱩᱜᱼᱟ? ᱯᱷᱮᱨ ᱫᱚᱥᱟᱨ ᱫᱷᱟᱣ ᱩᱱᱤ ᱯᱷᱳᱱ ᱟᱭ ᱠᱟᱱᱟ, ᱵᱞᱮᱠ ᱞᱤᱥᱴ ᱨᱮ ᱜᱤᱰᱤ ᱟᱠᱟᱫ ᱛᱤᱧᱟᱹ᱾ ᱱᱩᱠᱩ ᱡᱟᱦᱟᱸᱭ ᱠᱟᱱᱟ ᱠᱚ, ᱯᱷᱤᱞᱤᱯᱥ ᱢᱩᱨᱢᱩ, ᱫᱤᱱᱮᱥ ᱦᱮᱢᱵᱨᱚᱢ, ᱱᱩᱠᱩ ᱫᱚ ᱢᱟᱨᱟᱝ ᱢᱟᱨᱟᱝ ᱯᱚᱥᱛᱟᱨ ᱠᱟᱱᱟ ᱠᱚ, ᱤᱥᱟᱹᱭ ᱵᱟᱞᱟ, ᱟᱵᱚ ᱥᱟᱱᱛᱟᱲ ᱜᱮ᱾ ᱱᱩᱠᱩ ᱪᱮᱫᱟᱜ ᱵᱟᱠᱚ ᱦᱤᱡᱩᱜ ᱠᱟᱱᱟ? ᱤᱧ ᱢᱟᱧ ᱞᱟᱹᱭᱮᱫ, ᱚᱡᱷᱟ, ᱥᱚᱠᱷᱟ, ᱡᱟᱱ ᱜᱩᱨᱩ, ᱛᱟᱱᱛᱨᱤᱠ, ᱠᱚᱵᱤᱨᱟᱡᱽ, ᱯᱚᱥᱛᱟᱨ, ᱛᱟᱨ ᱢᱟᱱᱮ ᱡᱚᱛᱚ ᱦᱚᱲᱤᱧ ᱞᱟᱹᱭᱮᱫ ᱠᱚᱣᱟ, ᱵᱟᱹᱧ ᱵᱟᱫ ᱠᱟᱜ ᱠᱚᱣᱟ ᱚᱠᱚᱭᱴᱟᱜ ᱜᱮ᱾ ᱵᱟ᱾ ᱠᱚᱵᱤᱨᱟᱡᱽ ᱠᱚᱫᱚ ᱪᱮᱫ ᱠᱟᱱᱟ? ᱫᱤᱠᱩ ᱨᱮᱱ ᱠᱟᱱᱟ ᱠᱚ᱾ ᱟᱵᱚᱨᱮᱱ ᱦᱚᱸ ᱢᱮᱱᱟᱜ ᱠᱚᱣᱟ᱾ ᱦᱮᱸ᱾ ᱡᱳᱛᱤᱥᱤ ᱡᱟᱦᱟᱸᱭ ᱠᱟᱱᱟ ᱠᱚ, ᱟᱵᱚᱨᱮᱱ ᱦᱚᱸ ᱢᱮᱱᱟᱜ ᱟᱠᱟᱫ ᱠᱚᱣᱟ ᱥᱟᱱᱛᱟᱲ, ᱟᱨ ᱫᱤᱠᱩ ᱨᱮᱱ ᱦᱚᱸ ᱢᱮᱱᱟᱜ ᱠᱚᱣᱟ᱾ ᱡᱟᱹᱥᱛᱤ ᱢᱟ ᱫᱤᱠᱩ ᱨᱮᱱ ᱜᱮ ᱢᱮᱱᱟᱜ ᱠᱚᱣᱟ᱾ ᱦᱮᱸ᱾ ᱡᱳᱛᱤᱥᱤ ᱵᱟᱞᱟ, ᱦᱚᱥᱛᱚ ᱨᱮᱠᱷᱟ ᱧᱮᱞ ᱵᱟᱞᱟ, ᱦᱮᱸ, ᱱᱩᱭ ᱢᱚᱞᱚᱝ ᱞᱮᱠᱷᱚᱱ ᱧᱮᱞ ᱵᱟᱞᱟ, ᱱᱩᱭ ᱵᱷᱚᱵᱤᱥᱥᱚᱛ ᱧᱮᱞ ᱵᱟᱞᱟ᱾ ᱟᱨ ᱠᱷᱩᱫ ᱟᱭᱟᱜ ᱜᱮ ᱵᱟᱭ ᱵᱟᱲᱟᱭᱟ, ᱟᱭᱟᱜ ᱵᱷᱚᱵᱤᱥᱥᱚᱛ ᱨᱮ ᱪᱮᱫ ᱢᱮᱱᱟᱜ ᱟᱠᱟᱫᱟ᱾ ᱟᱨ ᱦᱚᱲᱮ ᱧᱮᱞᱮᱜᱼᱟᱭ᱾ ᱛᱚ ᱩᱱᱠᱩ ᱢᱟ ᱡᱚᱛᱚ ᱦᱚᱲᱤᱧ ᱞᱟᱹᱭ ᱠᱚᱣᱟ, ᱚᱡᱷᱟ ᱥᱚᱠᱷᱟ ᱱᱩᱠᱩ ᱢᱟ ᱟᱵᱚ ᱥᱟᱱᱛᱟᱲ ᱨᱮᱱ ᱠᱟᱱᱟ ᱠᱚ, ᱩᱱᱠᱩ ᱨᱮᱱ ᱦᱚᱸ ᱢᱮᱱᱟᱜ ᱠᱚᱣᱟ᱾ ᱦᱮᱸ ᱛᱚ᱾ ᱛᱟᱯᱚᱨᱮ ᱱᱩᱠᱩ ᱟᱨᱦᱚᱸ ᱫᱤᱠᱩ ᱨᱮᱱ ᱦᱚᱸ ᱱᱩᱠᱩ ᱤᱭᱟᱹ ᱢᱮᱱᱟᱜ ᱠᱟᱜ ᱠᱚᱣᱟ, ᱟᱵᱚ ᱥᱟᱱᱛᱟᱲ ᱜᱮ ᱢᱮᱱᱟᱜ ᱠᱚᱣᱟ᱾ ᱱᱩᱠᱩ ᱤᱭᱟᱹ, ᱱᱩᱠᱩ ᱫᱚᱠᱚ ᱢᱮᱛᱟ ᱠᱚᱣᱟ ᱫᱤᱭᱟᱥᱤ᱾ ᱫᱤᱭᱟᱥᱤ ᱦᱚᱸ ᱢᱤᱫ ᱞᱮᱠᱟᱱ ᱚᱡᱷᱟ ᱠᱮᱴᱟᱜᱚᱨᱤ ᱨᱮᱱ ᱠᱟᱱᱟ ᱠᱚ᱾ ᱱᱩᱠᱩ ᱦᱚᱸ ᱢᱮᱱᱟᱜ ᱠᱟᱜ ᱠᱚᱣᱟ᱾ ᱩᱱᱠᱩ ᱪᱮᱫ ᱠᱟ ᱩᱱᱠᱩ ᱫᱚ? ᱩᱱᱠᱩ ᱫᱚ ᱚᱱᱮ ᱡᱷᱟᱲ ᱯᱷᱩᱸᱠ ᱵᱟᱞᱟ, ᱱᱚᱣᱟ ᱚᱱᱠᱟᱱ ᱵᱟᱞᱟ ᱠᱟᱱ ᱜᱮᱭᱟ ᱠᱚ, ᱨᱩᱢᱩᱜ ᱵᱟᱞᱟ, ᱡᱷᱟᱲ ᱯᱷᱩᱸᱠ ᱵᱟᱞᱟ ᱠᱟᱱ ᱜᱮᱭᱟ ᱠᱚ᱾ ᱚ᱾ ᱟᱫᱚ ᱡᱚᱛᱚ ᱚᱱᱟ ᱠᱚᱫᱚ ᱵᱮᱱ, ᱡᱚᱛᱚ ᱵᱮᱱ ᱨᱤᱥᱟᱨᱪ ᱠᱟᱫᱟ ᱵᱟᱝ? ᱦᱮᱸ, ᱡᱚᱛᱚ ᱨᱤᱥᱟᱨᱪ ᱦᱩᱭ ᱠᱟᱱᱟ᱾ ᱱᱩᱠᱩ ᱫᱚ ᱩᱱᱠᱩ ᱵᱟᱞᱟ ᱫᱤᱭᱟᱥᱤ ᱫᱚ ᱩᱱᱠᱩ ᱠᱚ ᱢᱮᱛᱟ ᱠᱚᱣᱟ, ᱡᱟᱦᱟᱸᱭ ᱚᱱᱟ ᱠᱚ ᱟᱞᱟᱝ ᱠᱚ ᱯᱟᱹᱴᱤ, ᱦᱟᱨᱛᱟ ᱠᱚ ᱯᱟᱹᱴᱤ, ᱩᱱᱠᱩ ᱵᱟᱞᱟ᱾ ᱚ, ᱦᱮᱸ, ᱦᱮᱸ, ᱦᱮᱸ᱾ ᱩᱱᱠᱩ ᱠᱚ ᱢᱮᱛᱟ ᱠᱚᱣᱟ ᱫᱮᱭᱟ ᱥᱤᱢ᱾ ᱦᱳᱭ᱾ ᱟᱨ ᱱᱚᱣᱟ ᱨᱮᱦᱚᱸ, ᱱᱚᱣᱟ ᱯᱟᱹᱴᱤ ᱨᱮᱦᱚᱸᱧ ᱞᱟᱹᱭᱟᱢ ᱠᱟᱱᱟ, ᱟᱹᱰᱤ ᱛᱟᱜᱽᱲᱟ, ᱟᱹᱰᱤ ᱛᱟᱜᱽᱲᱟ ᱥᱟᱭᱮᱱᱥ ᱢᱮᱱᱟᱜᱼᱟ ᱱᱚᱣᱟ ᱨᱮ᱾ ᱚᱱᱟ ᱨᱮᱦᱚᱸ? ᱚᱱᱟ ᱨᱮᱦᱚᱸ ᱥᱟᱭᱮᱱᱥ ᱢᱮᱱᱟᱜᱼᱟ, ᱪᱮᱫ ᱦᱚᱸ ᱵᱟᱲᱟ ᱠᱟᱹᱢᱤ ᱵᱟᱝ ᱠᱟᱱᱟ᱾ ᱱᱩᱠᱩ ᱠᱚ ᱩᱫᱩᱜᱟ ᱥᱮᱸᱜᱮᱞ ᱨᱮᱠᱚ ᱛᱟᱵᱚᱜ ᱠᱟᱱᱟ᱾ ᱥᱮᱸᱜᱮᱞ ᱨᱤᱧ ᱞᱟᱹᱭᱟᱢ ᱠᱟᱱᱟ ᱛᱚ, ᱠᱳᱱᱳ ᱵᱟᱹᱵᱩ, ᱟᱢ ᱡᱟᱦᱟᱸ ᱛᱤᱥ ᱮᱢ ᱦᱤᱡᱩᱜᱼᱟ, ᱥᱮᱸᱜᱮᱞ ᱨᱮ ᱟᱢᱤᱧ ᱛᱟᱵ ᱦᱚᱪᱚ ᱢᱮᱭᱟ᱾ ᱪᱮᱫ ᱦᱚᱸ ᱫᱤᱠᱠᱟᱹᱛ ᱫᱚ ᱵᱟᱝ ᱠᱟᱱᱟ᱾ ᱵᱟᱝ, ᱠᱷᱟᱹᱞᱤ ᱟᱨ ᱚᱸᱰᱮ ᱤᱭᱟᱹ, ᱧᱮᱞ ᱧᱟᱢ ᱠᱟᱱᱟ ᱡᱮ ᱚᱱᱠᱟ ᱢᱟᱱᱮ ᱞᱟᱡ ᱛᱮᱠᱚ ᱛᱟᱵ ᱟᱠᱟᱫᱮᱭᱟ ᱢᱤᱫᱴᱮᱱ ᱤᱭᱟᱹ ᱛᱟᱨᱣᱟᱞ, ᱚᱱᱮ ᱚᱱᱠᱟᱱᱟᱜ᱾ ᱚᱱᱟ ᱢᱟ ᱡᱟᱫᱩᱜᱟᱨᱤ ᱠᱟᱱᱟ᱾ ᱪᱮᱫ ᱦᱚᱸ ᱟᱨ ᱯᱟᱨ, ᱟᱢ ᱵᱩᱡᱷᱟᱹᱣ ᱢᱮ, ᱢᱤᱫᱴᱮᱱ ᱛᱟᱨᱣᱟᱞ ᱡᱩᱫᱤ ᱟᱢᱟᱜ ᱞᱟᱡ ᱯᱟᱨ ᱟᱨ ᱯᱟᱨ ᱦᱩᱭᱩᱜᱼᱟ, ᱦᱚᱲᱮᱢ ᱵᱟᱧᱪᱟᱜᱼᱟ ᱠᱤ? ᱚᱱᱮ ᱚᱱᱠᱟ, ᱚᱱᱟ ᱟᱞᱟᱝ ᱨᱮ ᱡᱟᱦᱟᱸ ᱠᱚ ᱛᱟᱵ ᱮᱫᱟ ᱵᱟᱝ, ᱚᱱᱟ ᱦᱚᱸ ᱡᱟᱫᱩᱜᱟᱨᱤ ᱠᱟᱱ ᱜᱮᱭᱟ᱾ ᱟᱵᱚ ᱢᱮᱫ ᱛᱮ ᱧᱮᱞ ᱠᱟᱛᱮ ᱟᱹᱰᱤ ᱦᱟᱦᱟᱲᱟᱜ ᱵᱚ ᱵᱩᱡᱷᱟᱹᱣᱟ, ᱟᱨᱮ ᱛᱟᱵ ᱠᱟᱜ ᱛᱟᱭᱟ᱾ ᱦᱮᱸ ᱥᱮ? ᱟᱨ ᱪᱚᱲᱚᱠ ᱨᱮᱱᱟᱜ ᱵᱟᱹᱠᱩᱵ ᱠᱟᱛᱮ ᱠᱚ ᱟᱹᱪᱩᱨᱚᱜ ᱫᱚ᱾ ᱦᱳᱭ, ᱪᱚᱲᱚᱠ ᱨᱮᱱᱟᱜ ᱵᱟᱹᱠᱩᱵ ᱠᱟᱛᱮ ᱠᱚ ᱩᱫᱩᱜ, ᱚᱱᱟ ᱦᱚᱸ ᱥᱟᱭᱮᱱᱥ ᱢᱮᱱᱟᱜᱼᱟ᱾ ᱚᱱᱟ ᱨᱮᱦᱚᱸ ᱥᱟᱭᱮᱱᱥ ᱢᱮᱱᱟᱜᱼᱟ᱾ ᱚᱱᱟ ᱨᱮᱦᱚᱸ? ᱦᱮᱸ᱾ ᱟᱢ ᱞᱟᱝ ᱵᱟᱹᱠᱩᱵ ᱢᱮᱭᱟ, ᱟᱢ ᱵᱟᱝ ᱦᱟᱹᱥᱩ ᱢᱮᱭᱟ, ᱤᱧ ᱵᱟᱹᱠᱩᱵ ᱢᱮᱭᱟ, ᱤᱧ ᱵᱟᱝ ᱦᱟᱹᱥᱩᱧᱟ᱾ ᱢᱮᱱᱠᱷᱟᱱ ᱤᱧ ᱫᱚ ᱚᱱᱟ ᱵᱟᱹᱠᱩᱵ ᱠᱟᱛᱮ ᱦᱩᱭᱩᱜᱼᱟ ᱫᱚ ᱪᱮᱫ? ᱵᱟᱹᱠᱩᱵ ᱮᱱᱟᱭ, ᱩᱱᱤᱭᱟᱜ ᱪᱮᱫ ᱰᱮᱵᱷᱞᱚᱯ ᱮᱱᱟ? ᱩᱱᱤ ᱨᱮᱸᱜᱮᱡ ᱠᱷᱚᱱ ᱠᱤᱥᱟᱹᱬ ᱮᱱᱟᱭ? ᱵᱟᱝ ᱫᱚ, ᱚᱱᱟ ᱢᱟᱱᱮ ᱫᱮᱭᱟ ᱨᱮ ᱵᱟᱹᱠᱩᱵ ᱠᱟᱛᱮ ᱠᱚ ᱟᱹᱪᱩᱨᱚᱜ ᱠᱟᱱᱟ, ᱦᱮᱸ ᱥᱮ ᱵᱟᱝ? ᱛᱚ ᱧᱩᱨᱦᱩ ᱫᱚᱨᱠᱟᱨ ᱛᱚ, ᱚᱱᱟ ᱪᱷᱟᱲᱟᱣ ᱠᱟᱛᱮ, ᱡᱟᱞ, ᱤᱭᱟᱹ, ᱪᱟᱢᱲᱟ ᱪᱷᱟᱲᱟᱣ ᱟᱵᱚ ᱡᱟᱦᱟᱸ ᱡᱟᱭᱜᱟ ᱨᱮᱠᱚ ᱵᱟᱹᱠᱩᱵ ᱮᱫ ᱵᱚᱱᱟ ᱵᱟᱝ, ᱱᱚᱣᱟ ᱯᱮᱥᱤ, ᱡᱟᱦᱟᱸ ᱦᱟᱨᱛᱟ ᱮᱠᱪᱩᱭᱮᱞ, ᱚᱱᱟ ᱫᱚ ᱱᱚᱝᱠᱟᱱᱟᱜ ᱢᱤᱫᱴᱮᱱ ᱟᱵᱚᱣᱟᱜ ᱦᱟᱨᱛᱟ ᱨᱮᱦᱚᱸ ᱟᱹᱰᱤ ᱜᱟᱱ ᱥᱛᱚᱨ ᱢᱮᱱᱟᱜ ᱟᱠᱟᱫᱟ᱾ ᱦᱮᱸ, ᱟᱹᱰᱤ ᱜᱟᱱ ᱥᱛᱚᱨ ᱢᱮᱱᱟᱜᱼᱟ᱾ ᱟᱨ ᱚᱱᱟ ᱡᱟᱦᱟᱸ ᱢᱮᱱᱟᱜ ᱟᱠᱟᱫ, ᱡᱟᱦᱟᱸ ᱛᱤᱱᱟᱹᱜ ᱡᱟᱭᱜᱟ ᱡᱩᱲᱮ ᱚᱱᱟ ᱡᱤᱱᱤᱥᱮᱢ ᱦᱟᱛᱟᱣᱟ, ᱩᱱᱟᱹᱜ ᱚᱱᱟᱨᱮ ᱥᱴᱨᱚᱝᱞᱤ ᱚᱱᱟ ᱫᱚ ᱠᱮᱴᱮᱡ ᱜᱮᱭᱟ, ᱟᱹᱰᱤ ᱟᱹᱰᱤ ᱥᱴᱮᱵᱮᱞ ᱜᱮᱭᱟ ᱚᱱᱟ ᱡᱤᱱᱤᱥ ᱫᱚ᱾ ᱚᱱᱟ ᱫᱚ, ᱚᱱᱟ ᱢᱟ ᱦᱚᱲᱟᱜ ᱫᱚ ᱛᱤᱱᱟᱹᱜ ᱳᱡᱚᱱ ᱦᱩᱭᱩᱜ ᱛᱟᱭᱟ? ᱠᱷᱩᱵ ᱡᱳᱨ ᱛᱤᱱᱟᱹᱜ ᱦᱩᱭᱩᱜ ᱛᱟᱭᱟ? 60 ᱠᱤᱞᱳ ᱦᱩᱭᱩᱜᱼᱟ᱾ ᱚᱱᱟ 2-3 ᱴᱚᱱ ᱳᱡᱚᱱᱮ ᱥᱟᱦᱟᱣᱟ ᱟᱢᱟᱜ ᱚᱱᱟ ᱪᱟᱢᱲᱟ, ᱚᱱᱟ ᱦᱤᱥᱟᱹᱵ ᱛᱮ᱾ ᱯᱟᱹᱴᱤ ᱦᱤᱥᱟᱹᱵ ᱛᱮ᱾ ᱟᱪᱪᱷᱟ, ᱚᱱᱟ ᱡᱮ ᱪᱟᱢᱲᱟ, ᱟᱪᱪᱷᱟ, ᱱᱟᱥᱮ ᱠᱟᱹᱴᱤᱡ ᱯᱟᱨᱟ ᱯᱟᱹᱴᱤ ᱠᱟᱛᱮ ᱩᱰᱩᱠ ᱢᱮᱥᱮ, ᱡᱩᱫᱤ ᱪᱟᱢᱲᱟ ᱵᱟᱝ ᱛᱚᱯᱟᱜ ᱟᱠᱟᱱ ᱛᱟᱢ ᱠᱷᱟᱡ᱾ ᱢᱮᱱᱠᱷᱟᱱ ᱡᱟᱦᱟᱸ ᱴᱷᱮᱱ ᱠᱚ ᱯᱟᱹᱴᱤᱭᱮᱫ ᱠᱚᱣᱟ ᱵᱟᱝ, ᱚᱸᱰᱮ ᱠᱟᱹᱨᱤᱵ ᱵᱟᱝ ᱨᱮᱦᱚᱸ 4 ᱟᱝᱜᱩᱞ, 5 ᱟᱝᱜᱩᱞ, ᱦᱮᱸ ᱥᱮ? ᱱᱚᱛᱮ ᱠᱷᱚᱱ ᱛᱩᱫ ᱠᱮᱜᱼᱟ, ᱱᱚᱛᱮ ᱠᱷᱚᱱ ᱩᱰᱩᱠ ᱠᱟᱜᱼᱟᱭ᱾ ᱟᱫᱚ ᱩᱱᱟᱹᱜ ᱢᱚᱴᱟ ᱢᱤᱫᱴᱮᱡ ᱪᱟᱢᱲᱟ, ᱦᱮᱸ, ᱢᱤᱫᱴᱮᱱ ᱦᱚᱲ ᱟᱨᱟᱢ ᱥᱮ ᱟᱢᱮᱢ ᱜᱷᱟᱹᱨᱭᱟᱹ ᱟᱹᱪᱩᱨᱚᱜᱼᱟ 2-3 ᱜᱷᱚᱱᱴᱟ, ᱠᱳᱭ ᱯᱨᱚᱵᱞᱮᱢ ᱵᱟᱹᱱᱩᱜᱼᱟ᱾ ᱟᱪᱪᱷᱟ, ᱢᱮᱱᱟ ᱠᱚ ᱚᱱᱟ ᱡᱟᱹᱱᱩᱢ ᱨᱮᱠᱚ ᱫᱩᱲᱩᱵ ᱟᱠᱚ, ᱦᱮᱸ ᱥᱮ? ᱜᱤᱛᱤᱡ ᱟᱠᱚ᱾ ᱥᱮ ᱚᱱᱟ, ᱪᱮᱫ ᱢᱮᱱᱟ, ᱚᱱᱟ ᱯᱤᱱ ᱡᱟᱦᱟᱸ ᱛᱟᱦᱮᱱ ᱠᱟᱱᱟ, ᱠᱟᱱᱴᱤ, ᱚᱱᱟ ᱨᱮᱠᱚ ᱜᱤᱛᱤᱡ ᱟᱠᱚ᱾ ᱟᱪᱪᱷᱟ, ᱢᱤᱫᱴᱮᱡ ᱥᱩᱭ ᱨᱮ ᱜᱤᱛᱤᱡ ᱦᱚᱪᱚᱭᱮᱢ ᱥᱮ, ᱵᱟᱢ ᱟᱨ ᱯᱟᱨ ᱟᱠᱟᱱ ᱠᱷᱟᱡ᱾ ᱚᱱᱟᱨᱮ ᱥᱟᱭᱮᱱᱥ ᱢᱮᱱᱟᱜᱼᱟ, ᱡᱟᱦᱟᱸ ᱛᱤᱱᱟᱹᱜ ᱯᱷᱮᱞᱟᱣ ᱨᱮ ᱡᱟᱭᱜᱟ ᱛᱟᱦᱮᱱᱟ ᱥᱮ, ᱦᱮᱸ ᱥᱮ, ᱚᱱᱟ ᱯᱷᱮᱞᱟᱣ ᱨᱮ ᱡᱟᱭᱜᱟ ᱫᱚ ᱵᱟᱝ ᱵᱚᱞᱚᱜᱼᱟ ᱟᱢᱟᱜ ᱦᱚᱲᱢᱚ ᱨᱮᱫᱚ᱾ ᱟᱨ ᱢᱤᱫᱴᱮᱡ ᱡᱩᱫᱤ ᱛᱟᱦᱮᱱᱟ, ᱛᱚ ᱢᱤᱫᱴᱮᱡ ᱫᱚ ᱵᱚᱞᱚᱜᱼᱟ, ᱟᱨᱟᱢ ᱛᱮ ᱵᱚᱞᱚᱜᱼᱟ᱾ ᱟᱢᱟᱜ ᱦᱚᱲᱢᱚ ᱨᱮ ᱵᱚᱞᱚᱜᱼᱟ, ᱦᱟᱱᱟ ᱟᱨ ᱯᱟᱨ ᱵᱚᱞᱚᱜᱼᱟ᱾ ᱵᱟᱠᱷᱟᱱ ᱡᱚᱠᱷᱚᱱ ᱟᱢᱟᱜ ᱵᱷᱚᱨ ᱯᱩᱨᱟᱹ ᱯᱷᱮᱞᱟᱣ ᱛᱮ ᱧᱩᱨᱩᱜ ᱠᱟᱱᱟ ᱥᱮ, ᱛᱚ ᱟᱢ ᱫᱚ ᱵᱟᱢ ᱪᱤᱠᱟᱹᱜᱼᱟ᱾ ᱟᱢ ᱵᱤᱞᱤ ᱜᱮ ᱧᱮᱞ ᱢᱮᱥᱮ, ᱵᱤᱞᱤ ᱟᱨ ᱯᱟᱨ ᱛᱮᱢ, ᱟᱨ ᱯᱟᱨ ᱡᱟᱦᱟᱸ ᱛᱟᱦᱮᱱ ᱠᱟᱱᱟ, ᱟᱲᱮ ᱟᱲᱮ ᱛᱮ ᱡᱟᱦᱟᱸ ᱛᱟᱦᱮᱱ ᱠᱟᱱᱟ, ᱦᱮᱸ ᱥᱮ? ᱱᱚᱣᱟ ᱟᱢ ᱤᱭᱟᱹᱭ ᱢᱮ, ᱨᱟᱹᱯᱩᱫ ᱢᱮ᱾ ᱞᱤᱱ ᱨᱟᱹᱯᱩᱫᱟᱢ᱾ ᱢᱮᱱᱠᱷᱟᱱ ᱦᱟᱱᱟ ᱢᱩᱪᱟᱹᱫ, ᱱᱚᱣᱟ ᱢᱩᱪᱟᱹᱫ ᱡᱟᱦᱟᱸ ᱛᱟᱦᱮᱱ ᱠᱟᱱᱟ, ᱦᱮᱸ, ᱦᱟᱱᱛᱮ ᱪᱩᱭᱞᱩ, ᱱᱚᱛᱮ ᱪᱩᱭᱞᱩ, ᱢᱟ ᱞᱤᱱ ᱢᱮᱥᱮ᱾ ᱵᱟᱝ ᱨᱟᱹᱯᱩᱫ᱾ ᱛᱤᱱᱟᱹᱜ ᱵᱷᱟᱨᱮ ᱟᱭ᱾ ᱱᱚᱣᱟ ᱥᱟᱭᱮᱱᱥ ᱠᱟᱱᱟ᱾ ᱚᱱᱟ ᱵᱩᱡᱽ ᱦᱩᱭᱩᱜ ᱛᱟᱢᱟ᱾ ᱛᱟᱦᱞᱮ ᱚᱱᱟᱨᱮ ᱛᱤᱱᱟᱹᱜ ᱠᱤᱞᱳ ᱚᱱᱟᱨᱮ ᱥᱟᱦᱟᱣ ᱫᱟᱲᱮᱭᱟᱜ ᱠᱟᱱᱟ? ᱛᱚ ᱚᱱᱟ ᱦᱤᱥᱟᱹᱵ ᱞᱮᱠᱟ ᱛᱮᱜᱮ ᱡᱟᱦᱟᱸ ᱪᱟᱢᱲᱟ ᱚᱱᱟ ᱠᱚ ᱛᱟᱵ ᱮᱫ ᱠᱟᱱ, ᱯᱟᱹᱴᱤ ᱛᱟᱵ ᱮᱫ ᱠᱟᱱ ᱠᱚ, ᱦᱮᱸ, ᱚᱱᱟ ᱯᱟᱹᱴᱤ ᱛᱟᱵ ᱮᱛᱚᱦᱚᱵ ᱠᱷᱚᱱᱟᱜ ᱱᱚᱛᱮ ᱢᱩᱪᱟᱹᱫ ᱛᱮ ᱡᱟᱦᱟᱸ ᱛᱮ ᱩᱰᱩᱠᱚᱜ ᱠᱟᱱᱟ, ᱚᱱᱟ ᱛᱤᱱᱟᱹᱜ ᱠᱟᱹᱴᱩᱵ ᱪᱟᱢᱲᱟ ᱚᱱᱟᱨᱮ ᱢᱮᱱᱟᱜ ᱟᱠᱟᱫᱼᱟ, ᱢᱟᱱᱮ ᱛᱤᱱᱟᱹᱜ ᱠᱟᱹᱴᱩᱵ ᱪᱟᱢᱲᱟ ᱚᱱᱟᱨᱮ ᱵᱷᱚᱨ ᱦᱟᱛᱟᱣ, ᱚᱱᱟ ᱧᱮᱞ ᱢᱮ᱾ ᱢᱤᱫ ᱠᱟᱹᱴᱩᱵ ᱨᱮ ᱢᱟᱥᱮ ᱠᱟᱹᱴᱩᱵ ᱯᱟᱹᱴᱤ ᱛᱟᱵ ᱢᱮ, ᱡᱩᱫᱤ ᱵᱟᱝ ᱚᱲᱮᱡ, ᱪᱟᱢᱲᱟ ᱵᱟᱝ ᱚᱲᱮᱡ ᱪᱟᱜᱟᱲ ᱠᱟᱱ ᱛᱟᱢ ᱠᱷᱟᱡ, ᱟᱨ ᱪᱤᱠᱟ ᱵᱟᱝ ᱦᱟᱹᱥᱩᱭᱮᱫ ᱢᱮᱭᱟ, ᱧᱮᱞᱮᱫ ᱢᱮᱭᱟ ᱞᱟᱝ᱾ ᱟᱨ ᱫᱚᱥᱟᱨ ᱦᱩᱭᱩᱜ ᱠᱟᱱᱟ ᱯᱟᱜᱽᱞᱟᱢᱤ, ᱢᱤᱫᱴᱮᱱ ᱟᱸᱫᱷᱟ ᱯᱟᱹᱛᱭᱟᱹᱣ ᱨᱮᱱᱟᱜ ᱯᱟᱜᱽᱞᱟᱢᱤ᱾ ᱟᱢᱟᱜ ᱢᱮᱱᱴᱟᱞ ᱚᱱᱠᱟ ᱜᱮ ᱥᱮᱴᱟᱯᱚᱜ ᱠᱟᱱᱟ ᱡᱮ ᱟᱢ ᱴᱷᱮᱱ ᱩᱱ ᱡᱚᱠᱷᱚᱱ ᱢᱚᱱᱮ ᱪᱤᱞᱤ ᱪᱚ ᱤᱧ ᱴᱷᱮᱱ ᱢᱤᱫ ᱦᱚᱲ ᱵᱚᱞᱚ ᱟᱠᱟᱱᱟᱭ᱾ ᱟᱨ ᱚᱱᱟ ᱯᱟᱜᱽᱞᱟᱢᱤ ᱨᱮ ᱚᱱᱟ ᱯᱟᱜᱽᱞᱟᱢᱤ ᱠᱟᱹᱢᱤ ᱛᱟᱵ ᱮᱫ᱾ ᱟᱢ ᱩᱱᱤ ᱦᱟᱹᱥᱩᱭᱮ ᱠᱟᱱ ᱨᱮᱦᱚᱸ ᱩᱱᱟᱹᱜ ᱦᱟᱹᱥᱩ ᱫᱚ ᱟᱭᱟᱜ ᱯᱟᱜᱽᱞᱟᱢᱤ ᱥᱟᱦᱟᱣ ᱮᱫᱟᱭ᱾ ᱪᱮᱫᱟᱜ ᱥᱮ ᱚᱞᱨᱮᱰᱤ ᱟᱭᱟᱜ ᱵᱨᱮᱱ ᱚᱱᱟ ᱥᱮᱴᱟᱯ ᱨᱮ ᱤᱫᱤ ᱟᱠᱟᱫᱮᱭᱟ ᱡᱮ ᱤᱧᱟᱹᱜ ᱦᱚᱲᱢᱚ ᱪᱮᱛᱟᱱ ᱨᱮ ᱡᱟᱦᱟᱱᱟᱜ ᱜᱮ ᱦᱩᱭᱩᱜ ᱠᱟᱱᱟ, ᱱᱚᱣᱟ ᱨᱮ ᱢᱤᱫ ᱦᱚᱲ ᱢᱮᱱᱟᱭ ᱠᱟᱫᱮᱭᱟ᱾ ᱛᱚ ᱟᱹᱰᱤ ᱦᱟᱫ ᱛᱟᱠ ᱡᱟᱦᱟᱸ ᱚᱱᱟ ᱦᱟᱹᱥᱩ ᱨᱮᱱᱟᱜ ᱡᱟᱦᱟᱸ ᱠᱟᱱᱟ, ᱦᱮᱸ ᱥᱮ, ᱱᱚᱣᱟ ᱦᱟᱹᱥᱩ ᱟᱡ ᱥᱟᱦᱟᱣᱟᱭ᱾ ᱥᱟᱦᱟᱣ ᱮᱫᱟᱭ᱾ ᱦᱮᱸ, ᱦᱮᱸ᱾ ᱛᱚ ᱱᱚᱰᱮ ᱫᱚ ᱠᱤᱪᱷᱩ ᱢᱮᱱᱴᱟᱞ ᱞᱚᱪᱟ ᱢᱮᱱᱟᱜᱼᱟ ᱟᱨ ᱠᱤᱪᱷᱩ ᱫᱚ ᱥᱟᱭᱮᱱᱥ ᱢᱮᱱᱟᱜᱼᱟ᱾ ᱡᱟᱦᱟᱸ ᱚᱱᱟ ᱯᱟᱹᱴᱤ ᱛᱟᱵ, ᱚᱱᱟ ᱡᱟᱦᱟᱸ ᱟᱹᱪᱩᱨᱚᱜ, ᱱᱚᱣᱟ ᱫᱚ ᱢᱤᱫᱴᱮᱡ ᱥᱟᱭᱮᱱᱥ ᱠᱟᱱᱟ, ᱜᱨᱮᱵᱷᱤᱴᱤ ᱥᱟᱭᱮᱱᱥ ᱠᱟᱱᱟ᱾ ᱟᱨ ᱚᱱᱟ ᱡᱟᱦᱟᱸ ᱦᱟᱹᱥᱩ ᱠᱚᱭ ᱥᱟᱦᱟᱣ ᱮᱫᱟ, ᱱᱚᱣᱟ ᱫᱚ ᱢᱮᱱᱴᱟᱞ ᱢᱮᱱᱴᱟᱞ ᱤᱭᱟᱹ ᱠᱟᱱᱟ, ᱞᱚᱪᱟ ᱠᱟᱱᱟ ᱮᱠᱪᱩᱭᱮᱞᱤ᱾ ᱛᱚ ᱱᱚᱣᱟ ᱠᱚᱫᱚ ᱡᱚᱛᱚ ᱵᱮᱱ ᱯᱟᱲᱦᱟᱣ ᱠᱟᱫᱟ ᱥᱮ ᱪᱮᱫ ᱱᱤᱭᱟᱹ ᱠᱚᱫᱚ? ᱛᱚ ᱚᱱᱟ ᱵᱩᱡᱷᱟᱹᱣ ᱦᱩᱭᱩᱜ ᱛᱟᱢᱟ ᱛᱚ, ᱵᱮᱠᱠᱷᱟ ᱦᱩᱭᱩᱜ ᱛᱟᱢᱟ ᱛᱚ, ᱚᱱᱟ ᱛᱚ ᱯᱟᱲᱦᱟᱣ ᱞᱟᱜᱟᱣ ᱟᱢᱟ᱾ ᱟᱢ ᱞᱟᱭᱤᱯᱷ ᱥᱟᱭᱮᱱᱥ ᱯᱟᱲᱦᱟᱣ ᱞᱟᱜᱟᱣ ᱟᱢᱟ ᱥᱮ, ᱵᱟᱭᱳᱞᱚᱡᱤᱠᱟᱞ ᱵᱟᱠᱷᱨᱟ ᱟᱢ ᱵᱟᱲᱟᱭ ᱞᱟᱜᱟᱣ ᱟᱢᱟ᱾ ᱚᱱᱟ ᱥᱟᱶᱛᱮ ᱯᱷᱤᱨ ᱥᱟᱭᱮᱱᱥ, ᱟᱹᱰᱤ ᱞᱮᱠᱟᱱᱟᱜ ᱥᱟᱭᱮᱱᱥ ᱢᱮᱱᱟᱜᱼᱟ ᱥᱮ, ᱛᱚ ᱚᱱᱟ ᱥᱟᱭᱮᱱᱥ ᱠᱚ ᱟᱢ ᱯᱟᱲᱦᱟᱣ ᱞᱟᱜᱟᱣ ᱟᱢᱟ, ᱛᱚᱵᱮ ᱠᱤ ᱟᱢ ᱚᱱᱟᱢ ᱵᱮᱠᱠᱷᱟ ᱫᱟᱲᱮᱭᱟᱜᱼᱟ᱾ ᱡᱮ ᱩᱱᱤᱭᱟᱜ ᱵᱚᱦᱚᱜ ᱨᱮ ᱡᱟᱦᱟᱸ ᱟᱵᱚᱣᱟᱜ ᱦᱟᱛᱟᱝ ᱪᱮᱫ ᱞᱮᱠᱟ ᱩᱭᱦᱟᱹᱨᱮᱜᱼᱟᱭ, ᱩᱱ ᱚᱠᱛᱚ ᱪᱮᱫ ᱞᱮᱠᱟ ᱩᱭᱦᱟᱹᱨ ᱟᱭ, ᱪᱮᱫᱟᱜ ᱱᱚᱣᱟ ᱠᱚ ᱡᱤᱱᱤᱥ ᱮ ᱠᱟᱹᱢᱤᱭᱮᱫᱟ, ᱛᱚ ᱚᱱᱟ ᱨᱮᱱᱟᱜ ᱵᱮᱠᱠᱷᱟ ᱢᱮᱱᱟᱜᱼᱟ᱾ ᱛᱚ ᱵᱮᱠᱠᱷᱟ ᱠᱟᱛᱮ ᱚᱱᱟ ᱧᱟᱢᱚᱜᱼᱟ᱾ ᱟᱨ ᱡᱟᱦᱟᱸ ᱚᱱᱟ ᱢᱟᱱᱮ ᱯᱟᱹᱴᱤ ᱛᱟᱵᱚᱜ ᱠᱟᱱᱟ ᱠᱚ, ᱜᱟᱹᱨᱭᱟᱹ ᱟᱹᱪᱩᱨᱚᱜ ᱠᱟᱱᱟ ᱠᱚ ᱩᱱᱟᱹᱜ ᱪᱟᱢᱲᱟ ᱨᱮ, ᱟᱨ ᱚᱱᱟ ᱪᱟᱢᱲᱟ ᱨᱮ 2-3 ᱢᱚᱱ ᱴᱚᱱ, 2-3 ᱴᱚᱱ, ᱦᱮᱸ, ᱚᱱᱟ ᱥᱟᱦᱟᱣ ᱨᱮᱱᱟᱜ ᱫᱟᱲᱮ ᱢᱮᱱᱟᱜᱼᱟ ᱚᱱᱟ ᱪᱟᱢᱲᱟ᱾ ᱡᱟᱦᱟᱸ ᱛᱤᱱᱟᱹᱜ ᱡᱟᱭᱜᱟ ᱛᱮ ᱚᱱᱟ ᱪᱟᱢᱲᱟ ᱚᱸᱰᱮ ᱠᱷᱚᱱ ᱵᱟᱹᱠᱩᱵᱚᱜ ᱠᱟᱱᱟ, ᱦᱮᱸ, ᱚᱱᱟ ᱵᱟᱹᱠᱩᱵᱚᱜ ᱡᱟᱭᱜᱟ ᱠᱷᱚᱱ ᱜᱮ ᱚᱱᱟ ᱩᱱᱟᱹᱜ ᱜᱟᱱ ᱴᱚᱱᱮ ᱥᱟᱦᱟᱣᱟ᱾ ᱛᱤᱱᱟᱹᱜ ᱮᱢ ᱵᱟᱹᱠᱩᱵᱟ, ᱡᱩᱫᱤ ᱱᱚᱣᱟ ᱫᱟᱹᱵᱤ ᱠᱷᱚᱱ ᱱᱚᱣᱟ ᱫᱟᱹᱵᱤ ᱫᱷᱟᱹᱨᱤᱡ ᱮᱢ ᱠᱚᱨᱟᱣᱟ ᱵᱟᱝ, ᱛᱚ ᱦᱩᱭ ᱫᱟᱲᱮᱭᱟᱜᱼᱟ ᱟᱨᱚ 5-10 ᱴᱚᱱ ᱳᱡᱚᱱ ᱵᱷᱟᱨᱮ ᱥᱟᱦᱟᱣᱟ᱾ ᱛᱤᱱᱟᱹᱜ ᱡᱟᱭᱜᱟ ᱠᱟᱹᱴᱤᱡᱚᱜᱼᱟ, ᱩᱱᱟᱹᱜ ᱠᱚᱢᱮ ᱥᱟᱦᱟᱣᱟ᱾ ᱡᱩᱫᱤ ᱢᱚᱱᱮ ᱠᱚᱨᱚ, ᱱᱚᱣᱟ ᱡᱟᱦᱟᱸ ᱵᱚ ᱯᱟᱹᱴᱤᱭᱟ ᱵᱚ, ᱠᱟᱹᱴᱤᱡ ᱧᱚᱜ ᱵᱚ ᱯᱟᱹᱴᱤᱭᱟ, ᱢᱤᱫ ᱠᱟᱹᱴᱩᱵ ᱩᱱᱟᱹᱜ ᱦᱚᱸ ᱵᱟᱵᱚ ᱯᱟᱹᱴᱤ, ᱢᱤᱫ ᱠᱟᱹᱴᱩᱵ ᱜᱟᱱ ᱦᱚᱸ ᱡᱩᱫᱤ ᱯᱟᱹᱴᱤᱜᱼᱟ ᱪᱮ, ᱢᱤᱫ ᱠᱟᱹᱴᱩᱵ ᱨᱮ ᱟᱢᱟᱜ ᱦᱚᱲᱢᱚ ᱦᱚᱸ ᱵᱟᱝ ᱴᱤᱠᱟᱹᱜᱼᱟ, ᱩᱱᱟᱹᱜ ᱳᱡᱚᱱ ᱵᱟᱭ ᱥᱟᱦᱟᱣᱟ, ᱟᱢᱟᱜ ᱪᱟᱢᱲᱟ ᱯᱩᱨᱟᱹ ᱪᱟᱢᱲᱟ ᱚᱲᱮᱡ ᱠᱟᱛᱮ ᱦᱤᱡᱩᱜᱼᱟ᱾ ᱛᱤᱱᱟᱹᱜ ᱟᱢ ᱰᱷᱮᱨᱮᱢ ᱯᱟᱹᱴᱤᱭᱟ, ᱦᱮᱸ, ᱛᱤᱱᱟᱹᱜ ᱟᱢᱟᱜ ᱚᱸᱰᱮ ᱡᱟᱭᱜᱟ ᱛᱟᱦᱮᱱᱟ, ᱩᱱᱟᱹᱜ ᱟᱢᱟᱜ ᱵᱷᱟᱨ ᱟᱢᱟᱜ ᱛᱟᱦᱮᱱᱟ᱾ ᱡᱮᱢᱚᱱ ᱱᱚᱣᱟᱴᱟᱜ ᱫᱟᱹᱵᱤ ᱠᱷᱚᱱ ᱱᱚᱣᱟᱴᱟᱜ ᱫᱟᱹᱵᱤ ᱛᱮ ᱡᱩᱫᱤ ᱟᱢ ᱟᱨ ᱵᱟᱨᱮᱢ ᱯᱟᱨᱚᱢ ᱠᱮᱫᱟ ᱟᱨ ᱚᱱᱟᱜᱮ ᱡᱩᱫᱤ ᱯᱷᱤᱨ ᱟᱢᱮᱢ ᱡᱷᱤᱞᱟᱹᱭᱟ, ᱛᱚ ᱟᱢ ᱦᱟᱹᱥᱩ ᱦᱚᱸ ᱠᱚᱢ ᱦᱟᱹᱥᱩ ᱢᱮᱭᱟ, ᱦᱮᱸ, ᱪᱮᱫᱟᱜ ᱥᱮ ᱟᱢᱟᱜ ᱴᱳᱴᱟᱞ ᱵᱷᱚᱨ ᱚᱱᱟᱨᱮ ᱯᱟᱲᱟᱜᱼᱟ, ᱚᱱᱟ ᱵᱷᱟᱨ ᱯᱟᱲᱟᱜᱼᱟ, ᱴᱳᱴᱟᱞ ᱳᱡᱚᱱ ᱚᱱᱟ ᱵᱷᱟᱨ ᱨᱮ ᱯᱟᱲᱟᱜᱼᱟ᱾ ᱡᱟᱦᱟᱸ ᱠᱤ ᱞᱟᱹᱭ ᱠᱮᱫ ᱢᱮ, ᱢᱤᱫᱴᱮᱱ ᱵᱤᱞᱤ ᱡᱩᱫᱤ ᱱᱚᱝᱠᱟ ᱟᱲᱟᱼᱟᱲᱤ ᱵᱷᱟᱵᱮᱢ ᱫᱚᱦᱚᱭᱟ, ᱛᱚ ᱯᱟᱴᱟᱥ ᱠᱚᱨᱮ ᱚᱱᱟ ᱨᱟᱹᱯᱩᱫᱚᱜᱼᱟ᱾ ᱯᱷᱤᱨ ᱡᱩᱫᱤ ᱟᱢ ᱪᱩᱭᱞᱟᱹ ᱪᱩᱭᱞᱟᱹ ᱛᱮ ᱡᱩᱫᱤᱢ ᱫᱚᱦᱚᱭᱟ, ᱧᱮᱞᱟᱢ ᱯᱟᱪᱮᱫ ᱪᱚ ᱢᱤᱫᱴᱮᱱ ᱦᱚᱲ ᱦᱚᱸᱢ ᱛᱤᱸᱜᱩ ᱠᱮᱴᱮᱡᱚᱜᱼᱟ, ᱛᱤᱸᱜᱩ ᱫᱟᱲᱮᱭᱟᱜᱼᱟ᱾ ᱥᱮ ᱢᱤᱫᱴᱮᱱ ᱜᱩᱲᱜᱩ ᱫᱷᱤᱨᱤ ᱜᱟᱱ ᱦᱚᱸ ᱛᱤᱸᱜᱩᱜᱼᱟ, ᱪᱤᱛᱟᱹᱭ ᱢᱮ᱾ ᱟᱨ ᱚᱱᱟ ᱵᱤᱞᱤ ᱜᱮ ᱡᱩᱫᱤ ᱟᱢ ᱟᱲᱟ ᱟᱲᱤ ᱛᱮ ᱢᱟᱥᱮ ᱱᱟᱥᱮᱭᱟᱜ ᱴᱷᱚᱠᱟ ᱦᱚᱪᱚᱭ ᱢᱮᱥᱮ, ᱨᱟᱹᱯᱩᱫ ᱮᱱ ᱜᱮ᱾ ᱛᱚ ᱚᱱᱟ ᱠᱚ ᱠᱟᱹᱴᱤᱡ ᱵᱩᱡᱷᱟᱹᱣ ᱦᱩᱭᱩᱜ ᱛᱟᱵᱚᱱᱟ, ᱛᱟᱦᱚᱞᱮ ᱠᱷᱟᱱ ᱜᱮ ᱚᱱᱟᱢ ᱵᱩᱡᱷᱟᱹᱣ ᱫᱟᱲᱮᱭᱟᱜᱼᱟ, ᱵᱮᱠᱠᱷᱟ ᱫᱟᱲᱮᱭᱟᱜᱼᱟ ᱡᱮ ᱪᱤᱠᱟᱹᱛᱮ ᱦᱚᱲ ᱠᱚ ᱪᱟᱞᱟᱜ ᱠᱟᱱᱟ᱾ ᱡᱮᱢᱚᱱ ᱚᱱᱟ ᱥᱮᱸᱜᱮᱞ ᱵᱟᱞᱟ ᱦᱚᱸ ᱥᱟᱭᱮᱱᱥ ᱢᱮᱱᱟᱜᱼᱟ᱾ ᱪᱤᱠᱟᱹᱛᱮ ᱩᱱᱤ ᱦᱚᱲ ᱥᱮᱸᱜᱮᱞ ᱨᱮ ᱛᱟᱵ ᱮᱱᱟ? ᱪᱮᱫ ᱚᱱᱟ ᱫᱚ ᱥᱟᱭᱮᱱᱥ ᱢᱮᱱᱟᱜᱼᱟ? ᱛᱚ ᱚᱱᱟ ᱦᱚᱸ ᱥᱟᱭᱮᱱᱥ ᱢᱮᱱᱟᱜᱼᱟ᱾ ᱟᱞᱟᱝ ᱢᱤᱫ ᱦᱚᱲᱮ ᱠᱚᱯᱮ ᱮᱫᱟ, ᱚᱱᱟ ᱪᱮᱫ ᱦᱚᱸ ᱵᱟᱝ ᱠᱟᱱᱟ᱾ ᱚᱱᱟ ᱱᱤᱛ ᱜᱤᱧ ᱞᱟᱹᱭᱟᱢ ᱠᱟᱱᱟ ᱵᱚᱨᱚᱝ, ᱵᱩᱡᱷᱟᱹᱣ ᱢᱮ ᱟᱢ, ᱵᱟᱴ ᱟᱞᱚᱢ ᱴᱨᱟᱭᱟ, ᱪᱮᱫᱟᱜ ᱥᱮ ᱱᱚᱣᱟ ᱫᱚ ᱵᱟᱲᱟᱭ ᱨᱮᱱᱟᱜ ᱠᱟᱛᱷᱟ ᱠᱟᱱᱟ᱾ ᱟᱨ ᱟᱹᱰᱤ ᱥᱚᱢᱚᱭ ᱱᱚᱣᱟ ᱦᱩᱭᱩᱜᱼᱟ᱾ ᱠᱟᱹᱯᱩᱨ ᱧᱟᱢᱚᱜᱼᱟ ᱠᱤᱨᱤᱧ ᱛᱮ, ᱱᱚᱣᱟ ᱠᱟᱹᱯᱩᱨ ᱡᱟᱦᱟᱸ ᱛᱤ ᱨᱮᱜᱮ ᱚᱱᱟ ᱨᱮ ᱥᱮᱸᱜᱮᱞᱮᱢ ᱞᱟᱜᱟᱣᱮᱫ ᱠᱟᱱᱟ, ᱚᱱᱟ ᱠᱟᱹᱯᱩᱨ ᱨᱟᱯᱟᱜ ᱞᱮᱱᱠᱷᱟᱱ ᱚᱸᱰᱮ ᱡᱮ ᱠᱟᱨᱵᱚᱱ ᱰᱟᱭ ᱚᱠᱥᱟᱭᱤᱰ, ᱚᱱᱟ ᱫᱚ ᱱᱚᱛᱮ ᱵᱟᱦᱨᱮ ᱥᱮᱫ ᱡᱮ ᱢᱚᱪᱟ ᱨᱮ ᱟᱞᱟᱝ ᱨᱮᱢ ᱠᱚᱯᱮᱜᱼᱟ, ᱟᱞᱟᱝ ᱨᱮᱫᱚᱧ ᱞᱟᱹᱭᱟᱢ ᱠᱟᱱᱟ, ᱟᱞᱟᱝ ᱨᱮᱫᱚ ᱫᱟᱜ ᱢᱮᱱᱟᱜᱼᱟ, ᱦᱮᱸ ᱥᱮ, ᱞᱚᱦᱚᱫ ᱜᱮᱛᱟ ᱵᱚᱱᱟ ᱟᱞᱟᱝ᱾ ᱟᱨ ᱚᱱᱟ ᱠᱟᱹᱯᱩᱨ ᱨᱮᱱᱟᱜ ᱤᱭᱟᱹ ᱠᱟᱱᱟ, ᱚᱱᱟ ᱫᱚ ᱪᱮᱛᱟᱱ ᱥᱮᱫ ᱥᱤᱠᱷᱟ ᱪᱟᱞᱟᱜᱼᱟ, ᱢᱟᱱᱮ ᱡᱟᱦᱟᱸ ᱥᱮᱸᱜᱮᱞ ᱡᱩᱞᱩᱜᱼᱟ ᱚᱱᱟ ᱫᱚ ᱪᱮᱛᱟᱱ ᱥᱮᱫ ᱨᱟᱠᱟᱵᱼᱟ, ᱞᱟᱛᱟᱨ ᱥᱮᱫ ᱫᱚ ᱵᱟᱝ ᱪᱟᱞᱟᱜᱼᱟ᱾ ᱱᱤᱛᱚᱜ ᱢᱟ ᱚᱸᱰᱮ ᱡᱮᱦᱮᱛᱩ ᱤᱭᱟᱹ ᱢᱮᱱᱟᱜ ᱠᱟᱜᱼᱟ, ᱟᱞᱟᱝ ᱨᱮ ᱡᱮᱦᱮᱛᱩ ᱞᱚᱦᱚᱫ, ᱟᱞᱟᱝ ᱞᱚᱦᱚᱫ ᱜᱮᱛᱟᱢᱟ, ᱚᱸᱰᱮ ᱡᱩᱫᱤ ᱠᱟᱹᱯᱩᱨᱮᱢ ᱱᱚᱝᱠᱟᱢ ᱫᱚᱦᱚᱭᱮᱫᱟ, ᱦᱮᱸ, ᱛᱟᱞᱟ ᱟᱞᱟᱝ ᱨᱮ, ᱛᱚ ᱚᱱᱟ ᱨᱮᱱᱟᱜ ᱥᱮᱸᱜᱮᱞ ᱫᱚ ᱚᱠᱟ ᱥᱮᱫ ᱪᱟᱞᱟᱜᱼᱟ? ᱧᱮᱞᱟᱢ, ᱵᱟᱠᱚ ᱥᱤᱫᱷᱟᱹᱭᱟ, ᱱᱚᱝᱠᱟᱭᱟᱠᱚ ᱠᱟᱹᱴᱤᱡ, ᱵᱷᱮᱛᱨᱟᱭᱟᱠᱚ, ᱦᱮᱸ, ᱱᱚᱣᱟ ᱫᱚ ᱯᱩᱨᱟᱹ ᱜᱮ ᱠᱚᱭᱚᱜᱟ ᱪᱮᱛᱟᱱ ᱥᱮᱫ᱾ ᱛᱟᱨ ᱢᱟᱱᱮ ᱚᱱᱟ ᱡᱟᱦᱟᱸ ᱤᱭᱟᱹ ᱢᱮᱱᱟᱜᱼᱟ, ᱥᱮᱸᱜᱮᱞ ᱢᱮᱱᱟᱜᱼᱟ, ᱚᱱᱟ ᱫᱚ ᱟᱢᱟᱜ ᱦᱟᱱᱮ ᱛᱟᱹᱞᱩ ᱨᱮᱫᱚ ᱵᱟᱝ ᱴᱷᱟᱠᱮᱫᱚᱜ ᱠᱟᱱᱟ, ᱢᱚᱪᱟ ᱥᱮᱫ ᱞᱮᱠᱟᱛᱮ ᱚᱱᱟ ᱥᱮᱸᱜᱮᱞ ᱩᱰᱩᱠᱚᱜ ᱠᱟᱱᱟ, ᱦᱮᱸ ᱥᱮ? ᱟᱨ ᱚᱱᱟ ᱫᱚ ᱪᱮᱛᱟᱱ ᱥᱮᱫ ᱜᱮ ᱨᱟᱠᱟᱵᱼᱟ, ᱞᱟᱛᱟᱨ ᱥᱮᱫ ᱫᱚ ᱵᱟᱝ ᱪᱟᱞᱟᱜᱼᱟ᱾ ᱟᱨ ᱮᱞᱟᱝ ᱦᱚᱸ ᱵᱟᱢ ᱵᱩᱡᱷᱟᱹᱣᱟ᱾ ᱪᱮᱫᱟᱜ ᱥᱮ ᱩᱱ ᱜᱷᱟᱹᱲᱤᱡ ᱜᱮᱢ ᱫᱚᱦᱚᱭᱟ, ᱛᱤᱱ ᱜᱷᱟᱹᱲᱤᱡ ᱟᱢ ᱮᱞᱟᱝ ᱵᱟᱢ ᱵᱩᱡᱷᱟᱹᱣ ᱮᱫᱟ᱾ ᱮᱞᱟᱝ ᱛᱤᱨᱮᱢ ᱵᱩᱡᱷᱟᱹᱣ, ᱩᱱ ᱨᱮᱜᱮ ᱟᱢ ᱚᱱᱟ ᱫᱚᱢ ᱩᱰᱩᱠ ᱜᱮᱭᱟ᱾ ᱱᱚᱣᱟ ᱠᱟᱱᱟ, ᱛᱤᱱ ᱜᱷᱟᱹᱲᱤᱡ ᱟᱢᱟᱜ ᱟᱞᱟᱝ ᱞᱚᱦᱚᱫ ᱛᱟᱦᱮᱱᱟ, ᱩᱱ ᱜᱷᱟᱹᱲᱤᱡ ᱫᱚ ᱟᱢ ᱢᱚᱪᱟ ᱨᱮᱢ ᱫᱚᱦᱚ ᱫᱟᱲᱮᱭᱟᱜᱼᱟ᱾ ᱛᱚ ᱠᱟᱹᱴᱤᱡ ᱵᱟᱝ, ᱢᱚᱴᱟᱢᱩᱴᱤ ᱡᱟᱹᱥᱛᱤ ᱵᱟᱝ ᱨᱮᱦᱚᱸ 2-3 ᱢᱤᱱᱤᱴ ᱫᱚᱢ ᱫᱚᱦᱚ ᱫᱟᱲᱮᱭᱟᱜᱼᱟ᱾ ᱟᱨ ᱩᱱᱟᱹᱜ ᱨᱮᱜᱮ ᱟᱢᱟᱜ ᱡᱟᱦᱟᱸ ᱤᱭᱟᱹ ᱠᱟᱱᱟ, ᱟᱭᱴᱮᱢ ᱠᱟᱱᱟ, ᱱᱚᱣᱟ ᱟᱭᱴᱮᱢ ᱦᱚᱲᱮᱢ ᱩᱫᱩᱜ ᱟᱫ ᱠᱚᱣᱟ, ᱦᱚᱲᱮᱢ ᱢᱮᱱᱟ, "ᱟᱨᱮ, ᱥᱮᱸᱜᱮᱞ ᱮ ᱠᱚᱯᱮ ᱮᱫᱟ ᱭᱟ, ᱟᱨᱮ, ᱚᱱᱠᱟ ᱢᱟ ᱤᱧ ᱦᱚᱸᱧ ᱠᱚᱯᱮ ᱮᱫᱟ᱾" ᱱᱚᱣᱟ ᱥᱟᱭᱮᱱᱥ ᱠᱟᱱᱟ᱾ ᱱᱚᱣᱟ ᱫᱚ ᱚᱠᱚᱭ ᱡᱟᱫᱩᱜᱟᱨᱤ ᱫᱚ ᱵᱟᱝ ᱠᱟᱱᱟ, ᱵᱚᱸᱜᱟ ᱫᱟᱲᱮ ᱠᱚᱫᱚ ᱵᱟᱝ ᱠᱟᱱᱟ᱾ ᱛᱚ ᱥᱟᱭᱮᱱᱥ ᱠᱚᱫᱚ ᱚᱱᱟ ᱪᱮᱫ ᱠᱚ ᱵᱮᱵᱚᱦᱟᱨᱟ? ᱩᱱᱠᱩ ᱫᱚ ᱤᱭᱟᱹ ᱠᱮᱢᱤᱠᱮᱞ ᱠᱚ ᱵᱮᱵᱚᱦᱟᱨᱟ ᱵᱟᱝ? ᱠᱮᱢᱤᱠᱮᱞ ᱜᱮ ᱛᱚ ᱠᱚ ᱵᱮᱵᱚᱦᱟᱨᱟ᱾ ᱮᱴᱟᱜ ᱪᱮᱫ ᱵᱟᱝ᱾ ᱛᱚ ᱡᱟᱦᱟᱸᱭ ᱚᱱᱠᱟ ᱞᱮᱠᱟᱱᱟᱜ ᱡᱟᱦᱟᱸ, ᱟᱨ ᱢᱤᱫᱴᱮᱡ ᱡᱤᱱᱤᱥ ᱤᱧ ᱢᱮᱛᱟᱢᱟ, ᱡᱮᱭᱥᱮ ᱠᱤ ᱡᱟᱦᱟᱸ ᱠᱚ ᱢᱮᱱᱟ ᱠᱚ ᱱᱚᱣᱟ ᱤᱭᱟᱹ ᱠᱚ, ᱥᱮᱸᱜᱮᱞ ᱫᱷᱚᱨᱟᱣ ᱵᱟᱠᱷᱨᱟ, ᱫᱟᱜ ᱨᱮ ᱥᱮᱸᱜᱮᱞ ᱫᱷᱚᱨᱟᱣ ᱵᱟᱠᱷᱨᱟ, ᱦᱮᱸ, ᱥᱮ ᱵᱤᱱᱟᱹ ᱢᱟᱹᱪᱤᱥ ᱛᱮ ᱥᱮᱸᱜᱮᱞ ᱫᱷᱚᱨᱟᱣ ᱵᱟᱠᱷᱨᱟ, ᱵᱤᱱᱟᱹ ᱢᱟᱹᱪᱤᱥ ᱛᱮ ᱥᱮᱸᱜᱮᱞ, ᱱᱚᱣᱟ ᱫᱚ ᱴᱳᱴᱟᱞ ᱜᱮ ᱠᱮᱢᱤᱠᱮᱞ ᱨᱮᱱᱟᱜ ᱨᱤᱭᱮᱠᱥᱚᱱ ᱠᱟᱱᱟ, ᱮᱴᱟᱜ ᱪᱮᱫ ᱜᱮ ᱵᱟᱝ ᱠᱟᱱᱟ᱾ ᱯᱚᱴᱟᱥ, ᱢᱟᱱᱮ ᱱᱚᱣᱟ ᱯᱚᱴᱟᱥᱤᱭᱟᱢ ᱯᱟᱨᱢᱟᱱᱮᱱᱴ ᱟᱨ ᱟᱢᱟᱜ ᱱᱚᱣᱟ ᱥᱟᱶᱛᱮ ᱜᱞᱤᱥᱟᱨᱤᱱ, ᱦᱮᱸ ᱥᱮ, ᱜᱞᱤᱥᱟᱨᱤᱱ ᱫᱚ ᱮᱵᱮᱞᱮᱵᱮᱞ ᱵᱚᱱ ᱧᱟᱢ ᱜᱮᱭᱟ, ᱯᱚᱴᱟᱥᱤᱭᱟᱢ ᱦᱚᱸᱢ ᱧᱟᱢ ᱜᱮᱭᱟ᱾ ᱯᱚᱴᱟᱥᱤᱭᱟᱢ ᱞᱟᱦᱟᱨᱮ ᱡᱩᱫᱤ ᱚᱸᱰᱮ ᱯᱚᱴᱟᱥᱤᱭᱟᱢ ᱯᱟᱣᱰᱟᱨ ᱡᱩᱫᱤ ᱚᱸᱰᱮ ᱞᱟᱦᱟ ᱠᱷᱚᱱ ᱜᱮᱢ ᱫᱚᱦᱚ ᱠᱟᱜᱼᱟ, ᱟᱨ ᱫᱟᱜ ᱢᱮᱱᱛᱮ ᱚᱱᱟ ᱫᱟᱜ, ᱚᱱᱟ ᱵᱟᱹᱴᱤ ᱦᱚᱯᱚᱱ ᱨᱮ, ᱦᱮᱸ ᱥᱮ, ᱚᱱᱟᱨᱮ ᱜᱞᱤᱥᱟᱨᱤᱱ ᱮᱢ ᱫᱩᱞᱟ᱾ ᱟᱨ ᱜᱞᱤᱥᱟᱨᱤᱱ ᱧᱮᱞ ᱫᱚ ᱪᱮᱫ ᱞᱮᱠᱟ ᱧᱮᱞᱚᱜ ᱜᱮᱭᱟ? ᱫᱟᱜ ᱞᱮᱠᱟ ᱜᱮ ᱧᱮᱞᱚᱜᱼᱟ᱾ ᱦᱮᱸ? ᱟᱨ ᱚᱱᱟ ᱡᱩᱫᱤ ᱚᱱᱟ ᱢᱮᱛᱟᱭ, ᱚᱱᱟ ᱨᱮ ᱫᱟᱜ ᱮᱢ ᱫᱩᱞ ᱠᱮᱫᱟ, ᱟᱨ ᱠᱩᱪ ᱫᱮᱨ ᱵᱟᱫ ᱚᱱᱟ ᱜᱞᱤᱥᱟᱨᱤᱱ ᱟᱨ ᱚᱱᱟ ᱯᱚᱴᱟᱥᱤᱭᱟᱢ ᱨᱮᱱᱟᱜ ᱨᱤᱭᱮᱠᱥᱚᱱ ᱛᱮ ᱪᱮᱫ ᱦᱩᱭᱩᱜᱼᱟ? ᱥᱮᱸᱜᱮᱞ ᱡᱩᱞᱩᱜᱼᱟ᱾ ᱛᱚ ᱵᱤᱱᱟᱹ ᱢᱟᱹᱪᱤᱥ ᱛᱮ ᱥᱮᱸᱜᱮᱞ ᱡᱩᱞ ᱮᱱᱟ, ᱦᱚᱲ ᱢᱟ ᱟᱠᱵᱟᱠᱟᱣ ᱮᱱᱟ, ᱟᱨᱮ ᱪᱤᱠᱟᱹᱭ ᱡᱩᱞ ᱠᱮᱫ ᱭᱟ? ᱢᱚᱱᱛᱨᱚ ᱛᱮ᱾ ᱟᱨ ᱩᱱ ᱡᱚᱠᱷᱚᱱ ᱫᱚ ᱛᱤᱱ ᱜᱷᱟᱹᱲᱤᱡ ᱵᱟᱝ ᱡᱩᱞᱩᱜ ᱠᱟᱱᱟ, ᱩᱱ ᱡᱚᱠᱷᱚᱱ ᱫᱚ ᱢᱚᱱᱛᱨᱚ ᱛᱮᱢ ᱟᱨᱚᱢ ᱚᱝ ᱟᱜ ᱠᱟᱱᱟ᱾ ᱵᱷᱟᱭ, ᱚᱠᱥᱤᱡᱮᱱ, ᱟᱢᱟᱜ ᱚᱠᱥᱤᱡᱮᱱ, ᱵᱷᱚᱨᱯᱩᱨ ᱚᱠᱥᱤᱡᱮᱱ ᱮᱢ ᱚᱝ ᱟᱜ ᱠᱟᱱᱟ ᱚᱱᱟᱨᱮ᱾ ᱮᱱᱠᱷᱟᱱ ᱱᱚᱣᱟ ᱞᱚᱜᱚᱱ ᱫᱷᱟᱨᱟ ᱫᱷᱚᱨᱟᱜᱼᱟ᱾ ᱛᱚ ᱱᱚᱣᱟ ᱠᱚ ᱡᱤᱱᱤᱥ ᱵᱟᱝ ᱵᱟᱲᱟᱭ ᱠᱟᱜ ᱠᱷᱟᱹᱛᱤᱨ ᱛᱮ ᱠᱟᱹᱴᱤᱡ ᱟᱵᱚ ᱦᱟᱦᱟᱲᱟᱜ ᱜᱮᱵᱚ ᱢᱚᱱᱮᱭᱮᱫᱟ᱾ ᱦᱮᱸ, ᱛᱚ ᱦᱟᱦᱟᱲᱟᱜ ᱛᱟᱦᱚᱞᱮ ᱫᱚ ᱪᱮᱫ ᱵᱟᱝ ᱠᱟᱱᱟ᱾ ᱦᱮᱸ, ᱜᱚᱝᱠᱮ, ᱡᱟᱜᱮ ᱢᱮᱱᱟᱜᱼᱟ, ᱱᱚᱣᱟ ᱠᱚᱫᱚ ᱴᱳᱴᱟᱞ ᱞᱚᱡᱤᱠ ᱠᱟᱱᱟ᱾ ᱟᱱᱞᱚᱡᱤᱠ ᱫᱚ, ᱢᱟᱱᱮ, ᱡᱚᱛᱚ ᱜᱮ ᱱᱚᱣᱟ ᱫᱚ ᱞᱳᱠᱤᱠ ᱠᱟᱱᱟ, ᱚᱞᱳᱠᱤᱠ ᱢᱮᱱᱛᱮ ᱫᱚ ᱱᱚᱣᱟ ᱫᱷᱟᱹᱨᱛᱤ ᱨᱮ ᱵᱟᱹᱱᱩᱜᱼᱟ᱾ ᱱᱚᱣᱟ ᱫᱷᱟᱹᱨᱛᱤ ᱨᱮᱜᱮ ᱚᱞᱳᱠᱤᱠ ᱵᱟᱹᱱᱩᱜᱼᱟ᱾ ᱡᱟᱦᱟᱱᱟᱜ ᱜᱮ ᱜᱷᱚᱴᱟᱜ ᱠᱟᱱ, ᱚᱱᱟ ᱨᱮᱱᱟᱜ ᱠᱟᱨᱚᱱ ᱢᱮᱱᱟᱜᱼᱟ, ᱨᱤᱡᱮᱱ ᱢᱮᱱᱟᱜᱼᱟ, ᱡᱟᱦᱟᱸᱴᱟᱜ ᱜᱮ᱾ ᱢᱤᱫᱴᱮᱱ ᱥᱟᱠᱟᱢ ᱦᱚᱸ ᱦᱤᱞᱟᱹᱜ ᱠᱟᱱᱟ ᱵᱟᱝ, ᱛᱚ ᱱᱚᱣᱟ ᱛᱟᱭᱚᱢ ᱨᱮ ᱠᱟᱨᱚᱱ ᱢᱮᱱᱟᱜᱼᱟ᱾ ᱱᱚᱣᱟ ᱫᱚ ᱦᱩᱭᱩᱜ ᱠᱟᱱᱟ ᱦᱚᱭ᱾ ᱦᱚᱭ ᱚᱱᱟ ᱨᱮ ᱵᱟᱡᱟᱜ ᱠᱟᱱ ᱛᱮ ᱚᱱᱟ ᱦᱤᱞᱟᱹᱜ ᱠᱟᱱᱟ᱾ ᱵᱷᱟᱞᱮ ᱢᱮᱫ ᱛᱮ ᱵᱟᱝ ᱧᱮᱞᱚᱜᱚᱜ ᱠᱟᱱᱟ᱾ ᱣᱤᱫᱟᱣᱩᱴ ᱨᱤᱡᱮᱱ ᱛᱮ, ᱵᱤᱱᱟᱹ ᱠᱟᱨᱚᱱ ᱛᱮ ᱚᱠᱟᱴᱟᱜ ᱜᱮ ᱪᱮᱫ ᱵᱟᱝ ᱪᱤᱠᱟᱹᱜ ᱠᱟᱱᱟ᱾ ᱛᱚ ᱜᱚᱝᱠᱮ, ᱟᱯᱮ ᱡᱟᱦᱟᱸ ᱨᱮᱥᱱᱟᱞ ᱠᱚ ᱢᱮᱱᱟᱜ ᱯᱮ, ᱟᱯᱮ ᱫᱚ ᱱᱚᱝᱠᱟ ᱯᱟᱲᱦᱟᱜ ᱟᱯᱮ ᱥᱮ ᱱᱚᱝᱠᱟ ᱟᱯᱮ ᱡᱩᱠᱛᱤ ᱫᱤᱭᱮ ᱯᱮ ᱜᱟᱯᱟᱞ ᱢᱟᱨᱟᱜᱼᱟ? ᱯᱩᱭᱞᱩ ᱦᱩᱭᱩᱜ ᱠᱟᱱᱟ, ᱨᱮᱥᱱᱟᱞ ᱵᱮᱱᱟᱜ ᱫᱚ ᱠᱟᱹᱴᱤᱡ ᱟᱸᱴ ᱧᱚᱜ ᱜᱮᱭᱟ, ᱪᱮᱫᱟᱜ ᱥᱮ ᱟᱢ ᱢᱟ ᱱᱟᱜᱟᱢ ᱵᱟᱲᱟᱭ ᱞᱟᱜᱟᱣ ᱟᱢᱟ, ᱥᱟᱬᱮᱥ ᱵᱟᱲᱟᱭ ᱞᱟᱜᱟᱣ ᱟᱢᱟ, ᱚᱞ ᱥᱟᱵᱡᱮᱠᱴ ᱟᱜ ᱜᱮᱭᱟᱱ ᱢᱤᱫᱴᱮᱱ ᱟᱢ ᱴᱷᱮᱱ ᱛᱟᱦᱮᱸ ᱞᱟᱹᱠᱛᱤ ᱠᱟᱱᱟ᱾ ᱡᱚᱛᱚ ᱠᱷᱚᱱ ᱢᱟᱨᱟᱝ ᱟᱞᱮᱭᱟᱜ ᱡᱟᱦᱟᱸ ᱦᱟᱹᱛᱭᱟᱹᱨ ᱠᱟᱱᱟ, ᱱᱚᱣᱟ ᱫᱚ ᱦᱩᱭᱩᱜ ᱠᱟᱱᱟ ᱥᱟᱭᱮᱱᱴᱤᱯᱷᱤᱠ ᱵᱮᱠᱠᱷᱟ, ᱡᱩᱠᱛᱤ᱾ ᱦᱮᱸ, ᱛᱚ ᱵᱳᱭᱜᱟᱱᱤᱠ ᱡᱩᱠᱛᱤ᱾ ᱱᱚᱣᱟ ᱫᱚ ᱵᱳᱭ ᱯᱮ ᱯᱟᱲᱦᱟᱜᱼᱟ ᱥᱮ ᱱᱚᱝᱠᱟ ᱤᱭᱟᱹ? ᱱᱚᱣᱟ ᱫᱚ ᱵᱳᱭ ᱞᱮ ᱯᱟᱲᱦᱟᱜᱼᱟ, ᱦᱳᱭ᱾ ᱱᱚᱣᱟ ᱫᱚ ᱵᱳᱭ ᱯᱟᱲᱦᱟᱣ ᱦᱩᱭᱩᱜᱼᱟ᱾ ᱥᱚᱧᱡᱚᱭ ᱜᱚᱝᱠᱮ ᱫᱚ ᱱᱚᱣᱟ ᱥᱚᱢᱚᱭ ᱵᱳᱭ ᱯᱟᱲᱦᱟᱣ ᱢᱚᱛᱚᱡ ᱫᱚ ᱵᱟᱝ, ᱠᱤᱱᱛᱩ ᱵᱳᱭ ᱦᱚᱸ ᱯᱟᱲᱦᱟᱜ ᱢᱮ, ᱟᱨ ᱟᱢᱟᱜ ᱯᱷᱤᱨ ᱥᱟᱭᱮᱱᱴᱤᱯᱷᱤᱠ ᱡᱟᱦᱟᱸ ᱫᱤᱥ ᱦᱩᱫᱤᱥ ᱠᱟᱱ ᱛᱟᱢᱟ, ᱚᱱᱟ ᱤᱫᱤ ᱠᱟᱛᱮ ᱵᱮᱠᱠᱷᱟᱭ ᱢᱮ᱾ ᱦᱮᱸ, ᱦᱮᱸ᱾ ᱢᱟᱱᱮ ᱪᱟᱦᱮ ᱡᱟᱦᱟᱱᱟᱜ ᱜᱮᱢ ᱧᱮᱞᱮᱫ, ᱡᱟᱦᱟᱱᱟᱜ ᱜᱮᱢ ᱟᱸᱡᱚᱢᱮ, ᱟᱢ ᱢᱤᱫ ᱫᱷᱟᱣ ᱩᱭᱦᱟᱹᱨ ᱢᱮ ᱡᱮ ᱱᱩᱭ ᱠᱟᱛᱷᱟ ᱱᱚᱣᱟᱭ ᱞᱟᱹᱭ ᱠᱮᱫᱟ, ᱱᱚᱣᱟ ᱨᱮ ᱪᱮᱫ ᱵᱮᱠᱠᱷᱟ ᱢᱮᱱᱟᱜᱼᱟ? ᱚᱱᱠᱟ ᱡᱚᱠᱷᱚᱱ ᱜᱮ ᱟᱢ ᱟᱥᱪᱚᱨᱡᱚ ᱡᱟᱦᱟᱱᱟᱜ ᱞᱟᱹᱭᱟᱢ ᱠᱟᱱᱟ ᱥᱮ, ᱩᱱ ᱨᱮᱜᱮ ᱟᱢ ᱚᱱᱟ ᱵᱮᱠᱠᱷᱟᱭ ᱢᱮ᱾ ᱟᱪᱪᱷᱟ, ᱱᱚᱣᱟ ᱪᱮᱛᱟᱱ ᱨᱮ ᱪᱮᱫ ᱢᱮᱱᱟᱜ ᱟᱠᱟᱫᱟ? ᱡᱮᱢᱚᱱ ᱟᱢ ᱚᱸᱰᱮᱢ ᱠᱩᱞᱤ ᱠᱤᱫᱤᱧᱟ, ᱟᱢ ᱚᱸᱰᱮ ᱠᱩᱞᱤ ᱠᱮᱫ ᱢᱮᱭᱟ ᱡᱮ ᱱᱩᱭ ᱢᱤᱫᱴᱮᱱ ᱵᱟᱢ ᱞᱟᱹᱭ ᱠᱮᱫᱟ, ᱢᱤᱫᱴᱮᱱ ᱜᱤᱫᱽᱨᱟᱹ ᱢᱮᱱᱟᱭ ᱠᱟᱫᱮᱭᱟ ᱡᱟᱦᱟᱸ ᱫᱚ ᱯᱩᱨᱟᱹ ᱢᱟᱱᱮ ᱢᱮᱫᱦᱟ ᱫᱚ ᱯᱩᱨᱟᱹ ᱫᱮᱭᱟ ᱥᱮᱫ ᱟᱹᱪᱩᱨᱮᱱ ᱛᱟᱭᱟ᱾ ᱛᱚ ᱪᱮᱫ ᱤᱧ ᱠᱩᱞᱤ ᱠᱮᱫ ᱢᱮᱭᱟ ᱯᱩᱭᱞᱩ ᱨᱮᱜᱮ? ᱧᱮᱞ ᱢᱮ, ᱯᱩᱭᱞᱩ ᱨᱮᱜᱮᱧ ᱠᱩᱞᱤ ᱠᱮᱫ ᱢᱮᱭᱟ, ᱟᱪᱪᱷᱟ, ᱩᱱᱤ ᱵᱟᱧᱪᱟᱣ ᱢᱮᱱᱟᱭᱟ? ᱢᱮᱱᱫᱟ, ᱦᱮᱸ, ᱵᱟᱧᱪᱟᱣ ᱢᱮᱱᱟᱭᱟ᱾ ᱟᱪᱪᱷᱟ, ᱱᱤᱛᱚᱜ ᱟᱹᱪᱩᱨ ᱫᱟᱲᱮᱭᱟᱜᱼᱟᱭ? ᱢᱮᱱᱫᱟ, ᱵᱟᱝ, ᱱᱤᱛᱚᱜ ᱫᱚ ᱵᱟᱭ ᱟᱹᱪᱩᱨ ᱫᱟᱲᱮᱭᱟᱜᱼᱟ, ᱩᱱ ᱚᱠᱛᱚ ᱨᱮ ᱟᱹᱪᱩᱨᱮᱫ ᱛᱟᱦᱮᱱᱟ᱾ ᱯᱷᱤᱨ ᱢᱤᱫᱴᱮᱱ ᱠᱟᱠᱟ ᱦᱚᱲᱟᱜ ᱠᱟᱛᱷᱟᱢ ᱢᱮᱛᱟ ᱫᱤᱧᱟ, ᱧᱮᱞ ᱢᱮ, ᱡᱮ ᱩᱱᱤ ᱦᱤᱡᱩᱜ ᱠᱟᱱ ᱛᱟᱦᱮᱱᱟᱭ, ᱯᱷᱤᱨ ᱩᱱᱤ ᱵᱷᱩᱛ ᱯᱨᱮᱛ ᱥᱟᱶᱛᱮ ᱛᱟᱯᱟᱢ ᱠᱟᱱᱟᱭ ᱟᱨ ᱯᱷᱤᱨ ᱨᱟᱵᱩᱲ ᱟᱠᱟᱫᱮᱭᱟᱭ᱾ ᱯᱷᱤᱨ ᱤᱧ ᱠᱩᱞᱤᱭᱮᱫ ᱢᱮᱭᱟ ᱡᱮ ᱱᱩᱭ ᱫᱚ ᱚᱞᱚᱜ ᱯᱟᱲᱦᱟᱜ ᱦᱚᱲ ᱠᱟᱱᱟᱭ? ᱢᱮᱱᱫᱟ, ᱦᱮᱸ, ᱚᱞᱚᱜ ᱯᱟᱲᱦᱟᱜ ᱠᱟᱱᱟᱭ, ᱢᱟᱪᱮᱫ ᱠᱟᱱᱟᱭ᱾ ᱯᱷᱤᱨ ᱪᱮᱫ ᱤᱧ ᱠᱩᱞᱤ ᱠᱮᱫ ᱢᱮᱭᱟ, ᱟᱪᱪᱷᱟ, ᱡᱟᱦᱟᱱᱟᱜ ᱧᱩ ᱡᱚᱢ ᱞᱮᱫᱼᱟ? ᱩᱱ ᱨᱮᱫᱚ ᱦᱮᱸ, ᱩᱱ ᱡᱚᱠᱷᱚᱱ ᱫᱚ ᱦᱟᱺᱰᱤ ᱧᱩ ᱛᱟᱦᱮᱱᱟ᱾ ᱩᱱ ᱨᱮᱜᱮ ᱟᱢ ᱵᱩᱡᱷᱟᱹᱣ, ᱩᱱ ᱨᱮᱜᱮ ᱟᱨ ᱵᱩᱡᱷᱟᱹᱣ ᱨᱮ ᱤᱧ ᱟᱨ ᱫᱚᱥᱟᱨᱟ ᱵᱟᱹᱧ ᱠᱩᱞᱤ ᱞᱮᱫ ᱢᱮᱭᱟ, ᱩᱱᱟᱹᱜ ᱨᱮᱜᱮᱧ ᱵᱩᱡᱷᱟᱹᱣ ᱠᱮᱫᱟ ᱡᱮ ᱮᱱᱦᱤᱞᱳᱜ ᱩᱱᱤ ᱧᱩ ᱠᱟᱜ ᱛᱟᱦᱮᱱᱟᱭ, ᱧᱩ ᱠᱟᱜ ᱠᱷᱟᱹᱛᱤᱨ ᱛᱮ ᱵᱩᱞ ᱟᱠᱟᱱ ᱛᱟᱦᱮᱱᱟᱭ, ᱟᱨ ᱵᱩᱞ ᱚᱠᱛᱚ ᱨᱮ ᱟᱢᱟᱜ ᱵᱨᱮᱱ ᱨᱮᱱᱟᱜ ᱡᱟᱦᱟᱸ ᱠᱳᱥᱤᱠᱟ, ᱱᱚᱣᱟ ᱴᱷᱤᱠ ᱴᱷᱟᱠ ᱵᱟᱭ ᱠᱟᱹᱢᱤᱭᱟ᱾ ᱩᱱ ᱨᱮᱜᱮ ᱟᱢ ᱡᱟᱦᱟᱱᱟᱜ ᱚᱱᱠᱟᱱᱟᱜ ᱡᱤᱱᱤᱥ ᱮᱢ ᱵᱩᱡᱷᱟᱹᱣᱟ ᱥᱮ ᱩᱭᱦᱟᱹᱨ ᱜᱚᱫᱟ, ᱥᱮ ᱟᱪᱠᱟ ᱡᱟᱦᱟᱱᱟᱜ ᱚᱱᱠᱟᱢ ᱧᱮᱞ ᱜᱚᱫ ᱠᱮᱭᱟ, ᱛᱚ ᱟᱢᱟᱜ ᱩᱱᱨᱮ ᱵᱨᱮᱱ ᱴᱷᱤᱠ ᱴᱷᱟᱠ ᱚᱱᱟ ᱵᱤᱥᱞᱮᱥᱚᱱ ᱵᱟᱭ ᱫᱟᱲᱮᱭᱟᱜ ᱠᱷᱟᱱ, ᱩᱱᱨᱮ ᱡᱟᱦᱟᱸ ᱜᱮ ᱦᱮᱞᱩᱥᱮᱱ ᱦᱩᱭᱩᱜᱼᱟ, ᱯᱷᱮᱨ ᱚᱱᱟ ᱡᱤᱱᱤᱥ ᱜᱮ ᱟᱢᱮᱢ ᱢᱚᱱᱮᱭᱮᱫᱟ ᱤᱧ ᱥᱟᱶᱛᱮ ᱥᱟᱹᱨᱤᱭᱟᱜ ᱦᱩᱭᱩᱜ ᱠᱟᱱᱟ, ᱡᱟᱦᱟᱸ ᱞᱮᱠᱟ ᱩᱱᱤ ᱞᱟᱹᱭ ᱠᱟᱜᱼᱟᱭ᱾ ᱡᱮ ᱢᱤᱫᱴᱮᱡ ᱵᱷᱩᱛ ᱦᱮᱡ ᱮᱱᱟ, ᱛᱟᱯᱟᱢ ᱱᱟᱞᱤᱧ, ᱯᱩᱨᱟᱹ ᱞᱤᱧ ᱪᱤᱠᱟᱹᱭᱮᱱᱟ, ᱦᱟᱱᱠᱟ ᱱᱟᱞᱤᱧ, ᱨᱟᱜᱽᱲᱟ ᱨᱟᱜᱽᱲᱤ ᱱᱟᱞᱤᱧ, ᱯᱷᱮᱨ ᱨᱟᱵᱚᱲ ᱠᱟᱛᱮ ᱫᱟᱹᱲ ᱠᱮᱫᱟᱭ, ᱫᱟᱹᱲ ᱦᱚᱪᱚ ᱠᱮᱫᱮᱭᱟ᱾ ᱛᱚ ᱱᱚᱣᱟ ᱠᱟᱛᱷᱟ ᱵᱟᱲᱟᱭ ᱨᱮ ᱤᱧ ᱴᱟᱭᱤᱢ ᱵᱟᱝ ᱞᱟᱜᱟᱣ ᱫᱤᱧᱟ, ᱵᱟᱨ ᱯᱮ ᱜᱚᱴᱟᱝ ᱠᱩᱠᱞᱤ ᱛᱮᱜᱮ ᱠᱞᱤᱭᱟᱨ ᱮᱱᱟ᱾ ᱚᱱᱮ ᱚᱱᱠᱟ ᱡᱟᱦᱟᱸᱭ ᱜᱮ ᱱᱚᱝᱠᱟᱱᱟᱜ ᱚᱞᱚᱠᱤᱠ ᱠᱟᱛᱷᱟ ᱠᱚ ᱞᱟᱹᱭᱮᱫ ᱠᱟᱱ, ᱤᱧ ᱞᱟᱹᱭᱟᱢ ᱠᱟᱱᱟ, ᱯᱮᱭᱟ ᱠᱷᱚᱱ ᱰᱷᱮᱨ ᱠᱩᱞᱤ ᱜᱮ ᱵᱟᱹᱧ ᱠᱩᱞᱤᱭᱮᱭᱟ, ᱯᱮᱭᱟ ᱜᱤᱧ ᱠᱩᱞᱤᱭᱮᱭᱟ᱾ ᱡᱟᱦᱟᱸᱭ ᱵᱚᱸᱜᱟᱭ ᱧᱮᱞ ᱟᱠᱟᱫ ᱠᱚᱣᱟ ᱞᱟᱹᱭ ᱠᱟᱜᱼᱟ, ᱡᱟᱦᱟᱸᱭ ᱵᱚᱸᱜᱟ ᱥᱟᱶᱛᱮ ᱨᱚᱲ ᱟᱠᱟᱫ ᱞᱟᱹᱭ ᱠᱟᱜᱼᱟ, ᱦᱮᱸ ᱥᱮ? ᱡᱟᱦᱟᱸᱭ ᱵᱚᱸᱜᱟ ᱫᱟᱲᱮ ᱧᱟᱢ ᱟᱠᱟᱫ, ᱱᱩᱠᱩ ᱦᱚᱲ ᱴᱷᱮᱱ ᱢᱤᱫ ᱢᱤᱫᱴᱮᱱ ᱯᱚᱭᱮᱱᱴ ᱨᱮ ᱯᱮᱭᱟ ᱠᱟᱛᱮ ᱜᱤᱧ ᱠᱩᱞᱤᱭᱮᱭᱟ᱾ ᱚᱱᱟ ᱠᱷᱚᱱ ᱡᱟᱹᱥᱛᱤ ᱠᱩᱞᱤ ᱜᱮ ᱵᱟᱹᱧ ᱠᱩᱞᱤᱭᱮᱭᱟ᱾ ᱩᱱᱟᱹᱜ ᱨᱮᱜᱮ ᱤᱧ ᱵᱮᱠᱠᱷᱟ ᱠᱟᱛᱮᱧ ᱞᱟᱹᱭ ᱟᱢᱟ ᱡᱮ ᱱᱩᱭ ᱪᱮᱫ ᱮ ᱞᱟᱹᱭ ᱦᱚᱪᱚᱭᱮᱫᱟ, ᱮᱠᱪᱩᱭᱮᱞ ᱪᱮᱫ ᱠᱟᱱᱟ᱾ ᱦᱮᱸ ᱛᱚ᱾ ᱱᱚᱣᱟ ᱫᱚ ᱥᱩᱢᱩᱝ ᱯᱟᱲᱦᱟᱣ ᱢᱚᱛᱚᱡ ᱫᱚ ᱵᱟᱝ ᱠᱟᱱᱟ, ᱱᱚᱣᱟ ᱫᱚ ᱟᱢᱟᱜ ᱥᱟᱫᱷᱟᱨᱚᱱ ᱜᱮᱭᱟᱱ ᱦᱚᱸ ᱞᱟᱜᱟᱣ ᱦᱩᱭᱩᱜᱼᱟ᱾ ᱜᱚᱢᱠᱮ, ᱟᱹᱞᱤᱧ ᱫᱚ ᱢᱟᱱᱮ ᱱᱚᱝᱠᱟ ᱟᱹᱞᱤᱧ ᱫᱚ ᱵᱚᱸᱜᱟ ᱵᱩᱨᱩ ᱞᱤᱧ ᱯᱟᱹᱛᱭᱟᱹᱣ ᱠᱚᱜᱮ, ᱴᱷᱤᱠ ᱜᱮᱭᱟ᱾ ᱛᱚ ᱵᱚᱸᱜᱟ ᱵᱩᱨᱩ ᱞᱤᱧ ᱯᱟᱹᱛᱭᱟᱹᱣ ᱠᱚᱜᱮ, ᱚᱱᱟ ᱥᱟᱶ ᱥᱟᱶᱛᱮ ᱟᱹᱞᱤᱧ ᱱᱚᱣᱟ ᱦᱚᱸᱞᱤᱧ ᱠᱚᱨᱟᱣ ᱫᱟᱲᱮᱭᱟᱜᱼᱟ ᱡᱮ ᱨᱮᱥᱱᱟᱞ ᱞᱮᱠᱟ, ᱱᱚᱝᱠᱟ ᱞᱮᱠᱟᱱᱟᱜ ᱥᱮᱬᱟ ᱫᱟᱲᱮᱭᱟᱜᱼᱟ ᱞᱤᱧ ᱱᱚᱝᱠᱟᱱᱟᱜ? ᱥᱮᱬᱟ ᱫᱟᱲᱮᱭᱟᱜ ᱟᱢ, ᱛᱚᱵᱮ ᱵᱟᱨᱭᱟ ᱡᱤᱱᱤᱥ ᱨᱮ ᱢᱤᱫᱴᱮᱡ ᱟᱢ ᱴᱷᱮᱱ ᱥᱴᱨᱚᱝᱚᱜᱼᱟ᱾ ᱦᱮᱸ᱾ ᱵᱟᱨᱭᱟ ᱡᱤᱱᱤᱥ, ᱵᱚᱸᱜᱟ ᱨᱮᱦᱚᱸ ᱯᱟᱹᱛᱭᱟᱹᱣ ᱢᱮᱱᱟᱜ ᱛᱟᱢᱟ ᱟᱨ ᱟᱢ ᱱᱤᱭᱟᱹ ᱨᱮᱥᱱᱟᱞ ᱨᱮᱦᱚᱸ ᱵᱮᱱᱟᱜ ᱥᱟᱱᱟᱭᱮᱫ ᱢᱮᱭᱟ, ᱦᱮᱸ ᱥᱮ? ᱦᱮᱸ᱾ ᱛᱚ ᱨᱮᱥᱱᱟᱞ ᱨᱮᱱᱟᱜ ᱯᱩᱭᱞᱩ ᱥᱤᱲᱤ ᱜᱮ ᱠᱟᱱᱟ ᱡᱮ ᱪᱮᱫ ᱠᱟᱱᱟ ᱟᱨ ᱪᱤᱠᱟᱹᱛᱮ ᱟᱨ ᱪᱮᱫᱟᱜ? ᱪᱮᱫ ᱠᱟᱱᱟ, ᱪᱤᱠᱟᱹᱛᱮ, ᱪᱮᱫᱟᱜ? ᱟᱨ ᱯᱷᱤᱨ ᱟᱢ ᱥᱤᱫᱽᱫᱷᱟᱱᱛᱚ ᱨᱮᱢ ᱪᱟᱞᱟᱜᱼᱟ᱾ ᱯᱚᱨᱤᱠᱠᱷᱟ, ᱯᱳᱭᱞᱳ ᱦᱩᱭᱩᱜ ᱠᱟᱱᱟ ᱯᱚᱨᱤᱠᱠᱷᱟ ᱱᱤᱨᱤᱠᱠᱷᱟ, ᱤᱱᱟᱹ ᱛᱟᱭᱚᱢ ᱯᱷᱤᱨ ᱥᱤᱫᱽᱫᱷᱟᱱᱛᱚ᱾ ᱟᱢ ᱜᱚᱴᱟ ᱥᱮᱨᱢᱟᱢ ᱯᱟᱲᱦᱟᱣ ᱮᱱᱟ᱾ ᱟᱨ ᱯᱷᱤᱨ ᱟᱢ ᱚᱱᱟᱢ ᱯᱟᱲᱦᱟᱣ ᱮᱱᱟ, ᱱᱚᱣᱟ ᱨᱮᱱᱟᱜ ᱨᱮᱡᱟᱞᱴ ᱫᱚ ᱠᱟᱱᱟ ᱡᱮ ᱟᱢ ᱥᱟᱹᱨᱤ ᱜᱮᱢ ᱯᱟᱲᱦᱟᱣ ᱞᱮᱱᱟ, ᱫᱤᱥᱟᱹ ᱞᱮᱫ ᱟᱢ ᱥᱮ ᱵᱟᱝ, ᱵᱩᱡᱽ ᱞᱮᱫ ᱟᱢ ᱥᱮ ᱵᱟᱝ, ᱛᱚ ᱟᱢ ᱯᱚᱨᱤᱠᱠᱷᱟ ᱞᱟᱜᱟᱣ ᱟᱢᱟ᱾ ᱛᱚ ᱟᱢ ᱡᱚᱠᱷᱚᱱ ᱜᱮ ᱨᱮᱥᱱᱟᱞ ᱦᱩᱫᱤᱥ ᱨᱮᱢ ᱦᱤᱡᱩᱜᱼᱟ, ᱟᱢᱟᱜ ᱯᱩᱭᱞᱩ ᱠᱟᱹᱢᱤ ᱜᱮ ᱠᱟᱱᱟ, ᱯᱩᱭᱞᱩ ᱦᱟᱸᱜ ᱟᱢᱟᱜ ᱡᱟᱦᱟᱸ ᱛᱤᱱᱟᱹᱜ ᱤᱧ ᱫᱚ ᱦᱟᱸᱜ ᱵᱟᱹᱧ ᱵᱟᱲᱟᱭᱟ᱾ ᱦᱮᱸ, ᱤᱧ ᱵᱟᱹᱧ ᱵᱟᱲᱟᱭᱟ᱾ ᱛᱚ ᱵᱟᱢ ᱵᱟᱲᱟᱭ ᱠᱷᱟᱱ ᱛᱟᱦᱚᱞᱮ ᱪᱮᱫ ᱮᱢ ᱪᱤᱠᱟᱹᱭᱟ? ᱵᱟᱲᱟᱭ ᱨᱮᱱᱟᱜ ᱮᱢ ᱨᱤᱠᱟᱹᱭᱟ᱾ ᱟᱨ ᱵᱟᱲᱟᱭ ᱡᱚᱠᱷᱚᱱ ᱜᱮᱢ ᱨᱤᱠᱟᱹᱭᱟ, ᱛᱚ ᱯᱷᱤᱨ ᱟᱢ ᱯᱚᱨᱤᱠᱠᱷᱟ ᱱᱤᱨᱤᱠᱠᱷᱟ ᱨᱮ ᱦᱤᱡᱩᱜ ᱦᱩᱭᱩᱜ ᱛᱟᱢᱟ, ᱛᱩᱞᱟᱹ ᱡᱚᱠᱷᱟ ᱦᱩᱭᱩᱜ ᱛᱟᱢᱟ, ᱯᱨᱚᱢᱟᱱ ᱯᱟᱸᱡᱟ ᱦᱩᱭᱩᱜ ᱛᱟᱢᱟ᱾ ᱩᱱᱨᱮ ᱡᱚᱠᱷᱚᱱ ᱵᱟᱢ ᱧᱟᱢᱟ, ᱛᱚᱠᱷᱚᱱ ᱚᱱᱟᱨᱮ ᱢᱤᱫᱴᱮᱱ ᱰᱤᱥᱟᱭᱤᱰᱚᱜᱼᱟ ᱡᱮ ᱚᱱᱟ ᱫᱚ ᱵᱟᱹᱱᱩᱜᱼᱟ᱾ ᱟᱨ ᱡᱚᱠᱷᱚᱱ ᱡᱮᱦᱮᱛᱩ ᱟᱢ ᱫᱚ ᱵᱚᱸᱜᱟ ᱯᱟᱹᱛᱭᱟᱹᱣ ᱢᱮᱱᱟᱜ ᱛᱟᱢᱟ, ᱨᱮᱥᱱᱟᱞ ᱨᱮᱦᱚᱸ ᱦᱤᱡᱩᱜ ᱮᱢ ᱠᱷᱚᱡᱚᱜ ᱠᱟᱱᱟ, ᱛᱚ ᱵᱟᱱᱟᱨ ᱨᱮ ᱢᱤᱫᱴᱮᱡ ᱡᱤᱱᱤᱥ ᱦᱩᱭᱩᱜᱼᱟ᱾ ᱟᱢ ᱡᱩᱫᱤ ᱨᱮᱥᱱᱟᱞ ᱞᱮᱠᱟ ᱠᱩᱠᱞᱤ ᱟᱢ ᱵᱟᱢ ᱰᱮᱵᱷᱞᱚᱯ ᱫᱟᱲᱮᱭᱟᱜᱼᱟ, ᱦᱮᱸ, ᱛᱟᱦᱚᱞᱮ ᱯᱷᱤᱨ ᱨᱮᱥᱚᱱᱟᱞ ᱞᱟᱭᱤᱱ ᱨᱮ ᱵᱟᱢ ᱛᱟᱦᱮᱸ ᱫᱟᱲᱮᱭᱟᱜᱼᱟ, ᱟᱢ ᱵᱚᱸᱜᱟ ᱯᱟᱹᱛᱭᱟᱹᱣ ᱨᱮᱜᱮ ᱪᱟᱞᱟᱜ ᱦᱩᱭᱩᱜ ᱛᱟᱢᱟ᱾ ᱟᱨ ᱡᱩᱫᱤ ᱟᱢ ᱨᱮᱥᱚᱱᱟᱞ ᱞᱟᱭᱤᱱ ᱨᱮ ᱦᱮᱡ ᱮᱱᱟᱢ ᱥᱮ ᱨᱮᱥᱚᱱᱟᱞ ᱦᱩᱫᱤᱥ ᱨᱮᱢ ᱦᱮᱡ ᱮᱱᱟ, ᱛᱚ ᱚᱴᱳᱢᱮᱴᱤᱠᱞᱤ ᱟᱢᱟᱜ ᱵᱚᱸᱜᱟ ᱯᱟᱹᱛᱭᱟᱹᱣ ᱡᱟᱦᱟᱸ ᱠᱚ ᱠᱟᱱᱟ, ᱱᱚᱣᱟ ᱠᱚ ᱠᱩᱠᱞᱤ ᱟᱢᱟᱜ ᱢᱚᱱᱮ ᱨᱮ ᱜᱩᱨᱞᱟᱹᱜᱼᱟ ᱟᱨ ᱨᱮᱥᱚᱱᱟᱞ ᱦᱩᱫᱤᱥ ᱦᱩᱫᱤᱥ ᱛᱮ ᱚᱱᱟᱢ ᱵᱮᱠᱠᱷᱟᱭᱟ ᱟᱨ ᱟᱢ ᱥᱤᱫᱽᱫᱷᱟᱱᱛᱚ ᱨᱮᱢ ᱥᱮᱴᱮᱨᱚᱜᱼᱟ ᱡᱮ ᱚᱱᱟ ᱯᱟᱹᱛᱭᱟᱹᱣ ᱥᱮ ᱚᱱᱟ ᱠᱟᱹᱢᱤ ᱦᱚᱨᱟ ᱵᱮᱥᱟ ᱥᱮ ᱵᱟᱝ ᱵᱮᱥᱟ᱾ ᱤᱧᱤᱧ ᱢᱮᱱᱟ, ᱤᱧᱟᱹᱜ ᱡᱩᱫᱤ ᱮᱰᱵᱷᱟᱭᱤᱥ ᱞᱮᱠᱟᱛᱤᱧ ᱢᱮᱱᱟ, ᱡᱟᱦᱟᱸᱭ ᱵᱚᱸᱜᱟ ᱯᱟᱹᱛᱭᱟᱹᱣ ᱨᱮᱜᱮ ᱛᱟᱦᱮᱸ ᱥᱟᱱᱟᱭᱮᱫ ᱵᱚᱱᱟ, ᱛᱟᱦᱚᱞᱮ ᱩᱱᱤ ᱨᱮᱥᱚᱱᱟᱞ ᱥᱮᱫ ᱟᱞᱚᱯᱮ ᱦᱤᱡᱩᱜ ᱛᱟᱵᱚᱱᱟ᱾ ᱛᱚ ᱟᱹᱞᱤᱧ ᱡᱟᱦᱟᱸ ᱨᱮᱥᱚᱱᱟᱞ ᱨᱮᱢ ᱦᱮᱡ ᱟᱠᱟᱱᱟ, ᱯᱷᱤᱨ ᱵᱚᱸᱜᱟ ᱯᱟᱹᱛᱭᱟᱹᱣ ᱨᱮ ᱵᱟᱢ ᱛᱟᱦᱮᱸ ᱫᱟᱲᱮᱭᱟᱜᱼᱟ᱾ ᱚᱸᱰᱮ ᱠᱷᱚᱱ ᱚᱪᱚᱜ ᱢᱮᱜᱮᱭᱟᱭ, ᱚᱴᱳᱢᱮᱴᱤᱠᱞᱤᱢ ᱚᱪᱚᱜ ᱢᱮᱜᱮᱭᱟ᱾ ᱛᱚ ᱜᱚᱝᱠᱮ, ᱟᱹᱞᱤᱧ ᱱᱤᱭᱟᱹ ᱞᱤᱧ ᱞᱟᱹᱭ ᱢᱚᱱᱮᱭᱮᱫᱟ ᱡᱮ ᱢᱟᱱᱮ ᱵᱟᱨᱭᱟ ᱡᱤᱱᱤᱥ ᱵᱟᱢ ᱛᱟᱦᱮᱸ ᱫᱟᱲᱮᱭᱟᱜᱼᱟ, ᱵᱟᱨᱭᱟ ᱞᱟᱹᱣᱠᱟᱹ ᱨᱮ ᱠᱟᱴᱟ ᱵᱟᱢ ᱫᱚᱦᱚ ᱫᱟᱲᱮᱭᱟᱜᱼᱟ᱾ ᱦᱮᱸ, ᱚᱱᱟ ᱛᱚ ᱴᱷᱤᱠ ᱜᱮᱭᱟ, ᱠᱤᱱᱛᱩ ᱟᱹᱞᱤᱧ ᱢᱟᱱᱮ ᱵᱟᱱᱟᱨ ᱡᱤᱱᱤᱥ ᱜᱮ ᱟᱭᱚᱛᱛᱚ ᱥᱟᱱᱟᱭᱮᱫ ᱞᱤᱧᱟ, ᱱᱚᱣᱟ ᱵᱚᱸᱜᱟ ᱵᱩᱨᱩ ᱡᱤᱱᱤᱥ ᱦᱚᱸ ᱟᱭᱚᱛᱛᱚ ᱥᱟᱱᱟᱭᱮᱫ ᱞᱤᱧᱟ ᱟᱨ ᱱᱚᱣᱟ ᱨᱮᱥᱱᱟᱞ ᱡᱤᱱᱤᱥ ᱦᱚᱸ, ᱵᱟᱱᱟᱨ ᱜᱮ ᱟᱹᱞᱤᱧ ᱟᱢ ᱫᱚ ᱮᱢᱱᱤᱢ ᱟᱭᱚᱛᱛᱚ, ᱤᱧ ᱢᱮᱛᱟᱢ ᱠᱟᱱᱟ ᱛᱚ, ᱟᱢ ᱟᱭᱚᱛᱛᱚ ᱛᱟᱵᱚᱱ ᱢᱮ, ᱴᱷᱤᱠ ᱟᱪᱷᱮ? ᱦᱮᱸ, ᱥᱮᱬᱟ, ᱦᱮᱸ᱾ ᱦᱮᱸ, ᱢᱟᱱᱮ ᱟᱢ ᱥᱮᱬᱟᱭ ᱛᱟᱵᱚᱱ ᱢᱮ, ᱟᱭᱚᱛᱛᱚᱭ ᱛᱟᱵᱚᱱ ᱢᱮ᱾ ᱦᱮᱸ᱾ ᱵᱚᱸᱜᱟ ᱦᱚᱸ ᱟᱢ, ᱵᱚᱸᱜᱟ ᱡᱤᱱᱤᱥ ᱦᱚᱸ ᱟᱢ ᱯᱩᱨᱟᱹ ᱜᱟᱹᱦᱤᱨ ᱛᱮ ᱯᱟᱸᱡᱟᱭ ᱛᱟᱵᱚᱱ ᱢᱮ ᱢᱤᱫ ᱫᱷᱟᱣ, ᱦᱮᱸ ᱥᱮ? ᱟᱨ ᱯᱷᱤᱨ ᱨᱮᱥᱱᱟᱞ ᱦᱚᱸ ᱢᱤᱫ ᱫᱷᱟᱣ ᱯᱟᱸᱡᱟᱭ ᱢᱮ᱾ ᱧᱮᱞᱟᱢ ᱚᱠᱟᱴᱟᱜ ᱥᱴᱨᱚᱝᱚᱜᱼᱟ᱾ ᱤᱧ ᱞᱟᱹᱭᱟᱢ ᱠᱟᱱᱟ, ᱚᱞ ᱠᱟᱛᱮ ᱫᱚᱦᱚ ᱠᱟᱜ ᱢᱮ, ᱟᱢ ᱨᱮᱥᱱᱟᱞ ᱦᱩᱫᱤᱥ ᱜᱮ ᱵᱟᱢ ᱞᱟᱹᱭ ᱫᱟᱲᱮᱭᱟᱜᱼᱟ ᱵᱷᱟᱞᱮ ᱦᱚᱸ, ᱢᱮᱱᱠᱷᱟᱱ ᱟᱢᱟᱜ ᱢᱚᱱᱮ ᱨᱮ, ᱟᱢᱟᱜ ᱪᱤᱱᱛᱟᱹᱱ ᱨᱮ ᱱᱤᱛᱚᱜ ᱡᱟᱦᱟᱸ ᱞᱮᱠᱟᱧ ᱨᱚᱲ ᱮᱫᱟ, ᱪᱚᱞᱚ ᱵᱷᱟᱭ, ᱟᱢ ᱚᱱᱟ ᱠᱟᱹᱢᱤ ᱥᱟᱱᱟᱭᱮᱫ ᱢᱮᱭᱟ, ᱠᱟᱹᱢᱤ ᱢᱮ᱾ ᱤᱧ ᱫᱚ ᱚᱱᱟ ᱨᱮᱫᱚ ᱵᱟᱹᱵᱩ, ᱵᱟᱲᱟᱭ ᱠᱤᱫᱟᱹᱧ ᱚᱱᱟ ᱫᱚ ᱥᱟᱹᱨᱤᱭᱟᱜ ᱫᱚ ᱵᱟᱝ ᱠᱟᱱᱟ᱾ ᱮᱛᱚᱦᱚᱵ ᱤᱧ ᱚᱱᱟ ᱴᱟᱭᱤᱢ ᱵᱟᱝ ᱣᱮᱥᱴ ᱠᱟᱛᱮ, ᱤᱧ ᱡᱟᱦᱟᱸ ᱨᱤᱭᱮᱞᱤᱴᱤ ᱠᱟᱱᱟ, ᱥᱟᱹᱨᱤᱭᱟᱜ ᱠᱟᱱᱟ, ᱤᱧ ᱚᱱᱟ ᱨᱤᱧ ᱛᱟᱲᱟᱢᱟ᱾ ᱟᱢ ᱫᱚ ᱟᱯᱮ ᱡᱟᱦᱟᱸ ᱯᱮ ᱛᱟᱲᱟᱢᱮᱫᱼᱟ, ᱩᱱᱠᱩ ᱫᱚ ᱛᱟᱲᱟᱢ ᱯᱮ᱾ ᱟᱢ ᱜᱮ ᱦᱟᱸᱜ ᱦᱚᱲᱮᱢ ᱵᱩᱡᱷᱟᱹᱣ ᱠᱚᱣᱟ᱾ ᱤᱧ ᱥᱟᱶᱛᱮ ᱚᱱᱠᱟ ᱦᱩᱭ ᱠᱟᱱᱟ, ᱟᱨ ᱤᱧ ᱥᱟᱶᱛᱮ ᱡᱟᱦᱟᱸ ᱠᱚ ᱜᱟᱞᱢᱟᱨᱟᱣ ᱠᱟᱱᱟ, ᱚᱱᱠᱟ ᱜᱮ ᱦᱩᱭ ᱠᱟᱱᱟ᱾ ᱤᱧ ᱢᱟᱱᱟ ᱠᱚᱜᱮᱭᱟ ᱚᱱᱟᱛᱮ᱾ ᱤᱧ ᱥᱟᱶᱛᱮ ᱡᱟᱹᱥᱛᱤ ᱟᱞᱚᱯᱮ ᱜᱟᱞᱢᱟᱨᱟᱣᱟ᱾ ᱡᱩᱫᱤ ᱯᱮ ᱡᱟᱹᱥᱛᱤ ᱯᱮ ᱜᱟᱞᱢᱟᱨᱟᱣ ᱠᱟᱱᱟ, ᱛᱚ ᱟᱯᱮ ᱨᱮᱥᱱᱟᱞ ᱜᱮᱯᱮ ᱦᱤᱡᱩᱜᱼᱟ᱾ ᱢᱮᱱᱠᱷᱟᱱ ᱤᱧ ᱥᱟᱶᱛᱮ ᱟᱯᱮ ᱢᱤᱫ ᱵᱚᱪᱷᱚᱨ ᱜᱟᱞᱢᱟᱨᱟᱣ ᱯᱮ, ᱤᱧ ᱫᱷᱟᱨᱢᱤᱠ ᱵᱟᱯᱮ ᱵᱮᱱᱟᱣ ᱫᱟᱲᱮᱭᱟᱹᱧᱟ᱾ ᱢᱮᱱᱠᱷᱟᱱ ᱤᱧ ᱡᱩᱫᱤ ᱟᱢ ᱥᱟᱶᱛᱮ ᱢᱤᱫ ᱵᱚᱪᱷᱚᱨ ᱤᱧ ᱜᱟᱞᱢᱟᱨᱟᱣᱟ ᱪᱮ, ᱤᱧ ᱞᱟᱹᱭᱟᱢ ᱠᱟᱱᱟ, ᱨᱮᱥᱱᱟᱞ ᱦᱩᱫᱤᱥ ᱨᱮᱢ ᱦᱤᱡᱩᱜ ᱜᱮᱭᱟ, ᱟᱨ ᱮᱴᱟᱜ ᱰᱟᱦᱟᱨ ᱜᱮ ᱵᱟᱹᱱᱩᱜᱼᱟ᱾ ᱤᱧ ᱪᱮᱞᱮᱧᱡᱽ ᱤᱧ ᱮᱢ ᱠᱟᱜ ᱠᱚᱣᱟ, ᱡᱟᱦᱟᱸᱭ ᱜᱮ ᱡᱩᱫᱤ ᱤᱧ ᱫᱷᱟᱨᱢᱤᱠ ᱮ ᱵᱮᱱᱟᱣ ᱫᱟᱲᱮᱭᱟᱫᱤᱧ, ᱡᱟᱦᱟᱸ ᱫᱷᱚᱨᱚᱢ ᱨᱮᱱ ᱜᱮ, ᱦᱮᱸ ᱥᱮ, ᱤᱧᱟᱹᱜ ᱡᱟ ᱢᱮᱱᱟᱜᱼᱟ, ᱡᱚᱛᱚ ᱩᱱᱤᱜᱤᱧ ᱫᱟᱱᱟᱭᱟ, ᱡᱟ ᱢᱮᱱᱟᱜᱼᱟ ᱤᱧᱟᱹᱜ, ᱮᱴᱞᱤᱥᱴ ᱡᱟ ᱢᱮᱱᱟᱜᱼᱟ ᱤᱧᱟᱹᱜ, ᱪᱚᱞ ᱥᱚᱢᱯᱚᱛᱤ ᱡᱟ ᱢᱮᱱᱟᱜᱼᱟ, ᱩᱱᱤᱧ ᱫᱟᱱᱟ᱾ ᱛᱟᱦᱚᱞᱮ ᱵᱩᱡᱽ? ᱤᱧ ᱢᱟ ᱫᱷᱟᱨᱢᱤᱠ ᱦᱚᱲ ᱠᱟᱹᱱᱟᱹᱧ, ᱛᱚᱠᱷᱚᱱ ᱢᱟ ᱤᱧᱟᱹᱜ ᱪᱟᱣᱟ ᱯᱟᱣᱟ ᱪᱮᱫ ᱜᱮ ᱛᱚ ᱵᱟᱝ ᱛᱟᱦᱮᱱ ᱛᱤᱧᱟᱹ᱾ ᱛᱚᱠᱷᱚᱱ ᱢᱟ ᱪᱮᱫ ᱜᱮ ᱵᱟᱝ ᱛᱟᱦᱮᱱ ᱛᱤᱧᱟᱹ, ᱢᱚᱛᱞᱚᱵ ᱪᱮᱫ ᱜᱮ ᱵᱟᱝ ᱛᱟᱦᱮᱱᱟ᱾ ᱤᱧ ᱚᱱᱟ ᱠᱚ ᱤᱫᱤ ᱠᱟᱛᱮ ᱪᱮᱫ ᱤᱧ ᱪᱤᱠᱟᱹᱭᱟ? ᱪᱮᱫ ᱦᱚᱸ ᱵᱟᱹᱧ ᱪᱤᱠᱟᱹᱭᱟ᱾ ᱤᱧ ᱢᱟ ᱛᱚᱠᱷᱚᱱ ᱫᱚ ᱯᱷᱮᱨ ᱤᱧ ᱫᱚ ᱜᱚᱝᱠᱮ, ᱟᱹᱞᱤᱧ ᱱᱤᱭᱟᱹ ᱜᱮᱞᱤᱧ ᱢᱮᱱᱫᱟ ᱡᱮ ᱟᱹᱞᱤᱧ ᱫᱚ ᱢᱟᱱᱮ ᱡᱮ ᱨᱮᱥᱱᱮᱞᱚᱜᱼᱟ ᱞᱤᱧ ᱚᱱᱟ ᱫᱚ ᱵᱟᱝ, ᱢᱟᱱᱮ ᱟᱹᱞᱤᱧ ᱚᱱᱟ ᱨᱮᱱᱟᱜ ᱠᱟᱹᱴᱤᱡ ᱥᱤᱠᱠᱷᱟ ᱞᱤᱧ ᱦᱟᱛᱟᱣᱟ, ᱠᱟᱹᱴᱤᱡ ᱥᱮᱬᱟᱭᱟᱞᱤᱧ ᱚᱱᱟ ᱱᱤᱭᱮ ᱪᱮᱫ ᱞᱮᱠᱟ ᱠᱚ ᱠᱚᱨᱟᱣᱟ᱾ ᱟᱨ ᱚᱱᱟ ᱵᱚᱸᱜᱟ ᱵᱩᱨᱩ ᱱᱤᱭᱮ ᱦᱚᱸ ᱟᱹᱞᱤᱧ ᱯᱩᱨᱟᱹ ᱞᱤᱧ ᱤᱭᱟᱹ, ᱢᱟᱱᱮ ᱚᱱᱠᱟ ᱞᱮᱠᱟ ᱫᱚ ᱵᱟᱝ, ᱢᱟᱱᱮ ᱚᱱᱟ ᱞᱤᱧ ᱥᱮᱬᱟᱭᱟ ᱟᱹᱞᱤᱧ ᱦᱚᱸ, ᱵᱚᱸᱜᱟ ᱵᱩᱨᱩ ᱱᱤᱭᱮ ᱦᱚᱸᱞᱤᱧ ᱥᱮᱬᱟᱭᱟ᱾ ᱢᱟᱱᱮ ᱪᱮᱫ ᱞᱮᱠᱟᱱ ᱥᱤᱥᱴᱮᱢ ᱠᱟᱱᱟ, ᱚᱱᱟ ᱠᱚᱦᱚᱸ ᱪᱮᱫ ᱞᱮᱠᱟ ᱥᱤᱥᱴᱮᱢ ᱠᱟᱱᱟ, ᱱᱚᱣᱟ ᱨᱮᱱᱟᱜ ᱪᱮᱫ ᱞᱮᱠᱟ ᱥᱤᱥᱴᱮᱢ, ᱚᱱᱟ ᱨᱮᱱᱟᱜ ᱯᱟᱨᱛᱷᱚᱠᱠᱚ ᱫᱚ ᱚᱠᱟᱨᱮ ᱦᱩᱭᱩᱜ ᱠᱟᱱᱟ? ᱦᱮᱸ᱾ ᱟᱢ ᱱᱚᱝᱠᱟᱭ ᱛᱟᱵᱚᱱ ᱢᱮ, ᱦᱮᱸ ᱥᱮ? ᱟᱢ ᱱᱚᱝᱠᱟᱭ ᱛᱟᱵᱚᱱ ᱢᱮ᱾ ᱦᱮᱸ᱾ ᱯᱩᱭᱞᱩ ᱟᱢ ᱵᱚᱸᱜᱟ ᱵᱩᱨᱩ ᱨᱮᱱᱟᱜ ᱛᱮᱛᱮᱫ ᱯᱟᱸᱡᱟᱭ ᱢᱮ ᱛᱟᱵᱚᱱ ᱢᱮ᱾ ᱦᱮᱸ᱾ ᱱᱚᱣᱟ ᱩᱭᱦᱟᱹᱨ ᱛᱮ ᱯᱟᱸᱡᱟᱭ ᱢᱮ ᱡᱮ ᱱᱚᱣᱟ ᱨᱮᱱᱟᱜ ᱯᱨᱚᱯᱷᱤᱴ, ᱯᱞᱟᱥ ᱯᱚᱭᱮᱱᱴ ᱯᱨᱚᱯᱷᱤᱴ ᱪᱮᱫ ᱢᱮᱱᱟᱜᱼᱟ? ᱦᱮᱸ᱾ ᱱᱚᱣᱟ ᱯᱟᱸᱡᱟᱭ ᱛᱟᱵᱚᱱ ᱢᱮ ᱵᱚᱸᱜᱟ ᱵᱩᱨᱩ ᱠᱟᱛᱮ᱾ ᱦᱮᱸ᱾ ᱟᱢ ᱵᱚᱸᱜᱟ ᱵᱩᱨᱩᱜ ᱢᱮ᱾ ᱴᱷᱤᱠ᱾ ᱤᱧ ᱞᱟᱹᱭᱟᱢ ᱠᱟᱱᱟ, ᱟᱢ ᱠᱩᱪ ᱫᱤᱱ ᱵᱟᱝ ᱵᱚᱸᱜᱟ ᱵᱩᱨᱩ ᱨᱮᱜᱮ ᱛᱚᱦᱮᱞ ᱛᱟᱵᱚᱱ ᱢᱮ᱾ ᱦᱮᱸ, ᱟᱢ ᱵᱷᱤᱰᱤᱭᱳ ᱵᱮᱱᱟᱣ ᱛᱟᱵᱚᱱ ᱢᱮ, ᱵᱚᱸᱜᱟ ᱵᱩᱨᱩ ᱨᱮ ᱛᱚᱦᱮᱞ ᱛᱟᱵᱚᱱ ᱢᱮ᱾ ᱦᱮᱸ ᱥᱮ? ᱚᱨ ᱯᱷᱤᱨ ᱡᱚᱠᱷᱚᱱ ᱟᱢᱟᱜ ᱢᱚᱱᱮ ᱞᱟᱹᱭ ᱠᱮᱜᱼᱟᱭ ᱡᱮ ᱱᱚᱣᱟ ᱨᱮ ᱪᱮᱫ ᱦᱚᱸ ᱨᱮᱡᱟᱞᱴ ᱵᱟᱹᱧ ᱧᱟᱢ ᱞᱮᱜᱼᱟ, ᱤᱱᱯᱩᱴ ᱟᱣᱩᱴᱯᱩᱴ ᱵᱟᱹᱧ ᱧᱟᱢ ᱞᱮᱜᱼᱟ, ᱦᱮᱸ ᱥᱮ? ᱦᱮᱸ, ᱦᱮᱸ᱾ ᱯᱷᱤᱨ ᱩᱱᱨᱮ ᱟᱢ ᱡᱟᱜᱮ ᱠᱩᱠᱞᱤ ᱦᱤᱡᱩᱜ ᱠᱟᱱ ᱛᱟᱢᱟ ᱢᱚᱱᱮᱨᱮ, ᱟᱢ ᱯᱩᱛᱷᱤ ᱚᱴᱟᱜ ᱫᱷᱩᱨᱟᱹᱜ ᱢᱮ ᱟᱨ ᱚᱱᱟ ᱵᱟᱲᱟᱭ ᱞᱮᱢ᱾ ᱡᱟᱦᱟᱸ ᱜᱮ ᱠᱩᱠᱞᱤ ᱠᱟᱱ, ᱪᱟᱦᱮ ᱵᱞᱮᱠ ᱦᱳᱞ ᱚᱠᱟ ᱞᱮᱠᱟᱨᱮ ᱦᱩᱭᱱᱟ, ᱫᱷᱟᱹᱨᱛᱤ ᱮᱞᱤᱢᱮᱱᱴ ᱪᱤᱠᱟᱹ ᱥᱤᱨᱡᱟᱹᱣᱮᱱᱟ, ᱚᱠᱥᱤᱡᱮᱱ ᱪᱮᱫ ᱠᱟᱱᱟ, ᱦᱮᱸ, ᱱᱟᱭᱴᱨᱳᱡᱮᱱ ᱪᱮᱫ ᱠᱟᱱᱟ, ᱟᱵᱚ ᱡᱤᱵᱽᱼᱡᱤᱭᱟᱹᱞᱤ ᱚᱠᱟ ᱞᱮᱠᱟ ᱰᱤᱮᱱᱮ ᱠᱷᱚᱱᱟᱜ ᱟᱵᱚ ᱵᱚ ᱡᱟᱱᱟᱢᱮᱱᱟ, ᱦᱮᱸ, ᱮᱠᱠᱳᱥᱤ ᱡᱤᱵᱽ, ᱵᱚᱦᱩᱠᱳᱥᱤ ᱡᱤᱵᱽ ᱨᱮ ᱪᱤᱠᱟᱹ ᱵᱚ ᱪᱟᱞᱟᱣᱱᱟ, ᱯᱷᱤᱨ ᱚᱸᱰᱮ ᱠᱷᱚᱱ ᱵᱤᱵᱚᱨᱛᱚᱱ ᱵᱟᱫ ᱠᱟᱛᱮ, ᱦᱮᱸ, ᱡᱤᱵᱽᱼᱡᱤᱭᱟᱹᱞᱤ ᱪᱤᱠᱟᱹ ᱠᱚ ᱵᱤᱠᱟᱥ ᱮᱱᱟ, ᱢᱟᱱᱣᱟ ᱪᱤᱠᱟᱹ ᱠᱚ ᱵᱤᱠᱟᱥ ᱮᱱᱟ, ᱦᱮᱸ ᱥᱮ, ᱢᱟᱱᱣᱟ ᱪᱤᱠᱟᱹ ᱠᱚ ᱥᱤᱨᱡᱟᱹᱣ ᱮᱱᱟ, ᱦᱮᱸ, ᱱᱚᱣᱟ ᱞᱟᱭᱤᱯᱷ ᱪᱮᱫ ᱠᱟᱱᱟ, ᱡᱤᱣᱤ ᱪᱮᱫ ᱠᱟᱱᱟ, ᱯᱷᱤᱨ ᱢᱟᱹᱱᱢᱤ ᱡᱟᱦᱟᱸ ᱛᱤᱱᱟᱹᱜ ᱠᱚ ᱵᱮᱱᱟᱣ ᱮᱱᱟ, ᱦᱮᱸ ᱥᱮ, ᱱᱩᱠᱩ ᱚᱠᱟ ᱞᱮᱠᱟ ᱠᱚ ᱰᱮᱵᱷᱞᱚᱯ ᱮᱱᱟ, ᱮᱵᱷᱚᱞᱩᱥᱚᱱ ᱮᱱᱟ ᱠᱚ ᱚᱠᱟᱨᱮ, ᱦᱮᱸ, ᱱᱚᱣᱟ ᱠᱚ᱾ ᱵᱤᱵᱚᱨᱛᱚᱱ ᱚᱠᱟ ᱞᱮᱠᱟᱨᱮ, ᱮᱵᱷᱚᱞᱩᱥᱚᱱ ᱚᱠᱟ ᱞᱮᱠᱟᱨᱮ ᱦᱩᱭᱱᱟ, ᱯᱷᱤᱨ ᱱᱩᱠᱩ ᱚᱠᱟ ᱞᱮᱠᱟ ᱨᱮᱠᱚ ᱦᱮᱡ ᱮᱱᱟ ᱠᱚ, ᱯᱷᱤᱨ ᱱᱩᱠᱩ ᱦᱮᱡ ᱠᱟᱛᱮ ᱱᱩᱠᱩᱣᱟᱜ ᱦᱩᱫᱤᱥ ᱪᱤᱠᱟᱹᱛᱮ ᱵᱚᱫᱚᱞ ᱜᱚᱫ ᱮᱱᱟ, ᱦᱮᱸ, ᱛᱟᱞᱟᱨᱮ᱾ ᱯᱷᱤᱨ ᱪᱤᱠᱟᱹᱛᱮ ᱱᱩᱠᱩ ᱠᱚ ᱱᱚᱣᱟ ᱠᱚ ᱵᱟᱲᱟᱭ ᱠᱚ ᱪᱷᱩᱴᱟᱹᱣ ᱮᱱᱟ, ᱵᱟᱲᱟᱭ ᱞᱟᱹᱜᱤᱫ ᱟᱠᱚ ᱪᱮᱫ ᱪᱮᱫ ᱠᱚ ᱠᱩᱠᱞᱤ ᱠᱚ ᱦᱮᱡ ᱮᱱᱟ ᱢᱚᱱᱮᱨᱮ᱾ ᱟᱨ ᱩᱱᱨᱮ ᱡᱟᱵ ᱠᱚ ᱯᱨᱟᱠᱨᱤᱛᱤᱠ ᱟᱨ ᱡᱤᱵᱽ ᱡᱚᱜᱚᱛ ᱨᱮᱱᱟᱜ ᱡᱚᱠᱷᱚᱱ ᱵᱟᱲᱟᱭ ᱠᱚ ᱪᱷᱩᱴᱟᱹᱣ ᱮᱱᱟ ᱠᱚ, ᱯᱷᱤᱨ ᱱᱩᱠᱩ ᱚᱠᱟ ᱡᱟᱭᱜᱟ ᱨᱮ ᱰᱮᱵᱷᱞᱚᱯ ᱮᱱ ᱛᱟᱠᱚᱣᱟ ᱫᱤᱢᱟᱜᱽ, ᱚᱠᱟ ᱡᱟᱭᱜᱟ ᱨᱮ ᱰᱮᱵᱷᱞᱚᱯ ᱠᱟᱛᱮ ᱯᱷᱤᱨ ᱪᱮᱫ ᱪᱮᱫ ᱟᱵᱤᱥᱠᱟᱨ ᱠᱚ ᱯᱩᱭᱞᱩ ᱠᱚ ᱫᱷᱩᱨᱟᱹᱣ ᱮᱱᱟ ᱠᱚ, ᱯᱷᱤᱨ ᱚᱱᱟ ᱰᱮᱵᱷᱞᱚᱯ ᱠᱟᱛᱮ ᱟᱵᱤᱥᱠᱟᱨ ᱠᱟᱛᱮ ᱱᱤᱛᱚᱜ ᱚᱠᱛᱚ ᱨᱮ ᱚᱠᱟᱨᱮ ᱢᱮᱱᱟᱜ ᱟᱠᱟᱫ ᱠᱚᱣᱟ᱾ ᱡᱟᱵ ᱱᱚᱣᱟ ᱡᱟᱭᱜᱟ ᱨᱮ ᱟᱢᱮᱢ ᱥᱮᱴᱮᱨᱚᱜᱼᱟ, ᱛᱚᱢ ᱧᱮᱞᱟ ᱴᱳᱴᱟᱞ ᱱᱚᱣᱟ ᱴᱨᱟᱵᱷᱮᱞ ᱨᱮ, ᱢᱟᱱᱮ ᱱᱚᱣᱟ ᱡᱤᱭᱚᱱ ᱨᱮ, ᱦᱮᱸ, ᱱᱚᱣᱟ ᱟᱢᱟᱜ ᱡᱟᱦᱟᱸ ᱩᱭᱦᱟᱹᱨ ᱨᱮ, ᱧᱮᱞᱟᱢ ᱚᱠᱟ ᱨᱮᱦᱚᱸ ᱚᱠᱚᱭ ᱵᱚᱸᱜᱟ ᱵᱩᱨᱩᱣᱟᱜ ᱦᱚᱸ ᱪᱮᱫ ᱦᱚᱸ ᱚᱸᱰᱮ ᱮᱱᱮᱢ ᱵᱟᱢ ᱧᱮᱞ ᱧᱟᱢᱟ᱾ ᱡᱚᱠᱷᱚᱱ ᱜᱮ ᱮᱱᱮᱢ ᱵᱟᱢ ᱧᱮᱞ ᱧᱟᱢᱟ, ᱛᱚᱠᱷᱚᱱ ᱜᱮ ᱚᱴᱳᱢᱮᱴᱤᱠᱞᱤ ᱚᱱᱟ ᱡᱟᱦᱟᱸ ᱵᱚᱸᱜᱟ ᱩᱭᱦᱟᱹᱨ ᱦᱩᱫᱤᱥ ᱛᱟᱦᱮᱸ ᱞᱮᱱ ᱛᱟᱢᱟ, ᱚᱴᱳᱢᱮᱴᱤᱠ ᱚᱱᱟ ᱫᱚ ᱠᱟᱴ ᱩᱛᱟᱹᱨᱚᱜᱼᱟ, ᱰᱤᱞᱤᱴᱚᱜᱼᱟ, ᱚᱴᱟᱝᱚᱜᱼᱟ᱾ ᱢᱟᱫᱟᱨ ᱵᱳᱨᱰ ᱠᱷᱚᱱ ᱚᱱᱟ ᱚᱴᱟᱝᱚᱜᱼᱟ᱾ ᱢᱤᱫᱴᱮᱱ ᱦᱟᱛᱟᱝ ᱨᱮ ᱵᱟᱨᱭᱟ ᱡᱤᱱᱤᱥ ᱵᱟᱝ ᱛᱟᱦᱮᱸ ᱫᱟᱲᱮᱭᱟᱜᱼᱟ᱾ ᱡᱮᱥᱮ ᱢᱤᱫᱴᱮᱡ ᱵᱤᱨ ᱨᱮ ᱵᱟᱨᱭᱟ ᱛᱟᱹᱨᱩᱵ, ᱢᱤᱫᱴᱮᱡ ᱮᱞᱟᱠᱟ ᱨᱮ ᱵᱟᱨᱭᱟ ᱛᱟᱹᱨᱩᱵ ᱵᱟᱹᱠᱤᱱ ᱛᱟᱦᱮᱱᱟ᱾ ᱦᱮᱸ, ᱢᱤᱫᱴᱮᱡ ᱛᱟᱹᱨᱩᱵ ᱢᱤᱫᱴᱮᱡ ᱞᱟᱜᱟ ᱛᱟᱦᱮᱱ ᱜᱮᱭᱟ᱾ ᱵᱟᱨᱭᱟ ᱛᱟᱹᱨᱩᱵ ᱵᱟᱹᱠᱤᱱ ᱫᱟᱹᱲ ᱫᱟᱲᱮᱭᱟᱜᱼᱟ᱾ ᱦᱮᱸ᱾ ᱡᱟᱦᱟᱸᱴᱟᱜ ᱫᱚ ᱡᱟᱦᱟᱸᱴᱟᱜ ᱢᱤᱫᱴᱮᱡ ᱪᱟᱞᱟᱜ ᱜᱮᱭᱟ᱾ ᱮᱛᱚ ᱦᱚᱭᱛᱳ ᱞᱟᱹᱲᱦᱟᱹᱭ ᱠᱤᱱ ᱵᱟᱱᱟ ᱦᱚᱲ ᱨᱮ ᱢᱤᱫᱴᱮᱱ ᱠᱤᱱ ᱡᱤᱛᱟᱹᱜᱼᱟ, ᱢᱤᱫᱴᱮᱡ ᱜᱩᱡᱩᱜᱼᱟᱭ᱾ ᱦᱮᱸ᱾ ᱟᱨ ᱵᱟᱝᱠᱷᱟᱱ ᱫᱟᱹᱲ ᱛᱟᱵᱟᱭ ᱚᱸᱰᱮ ᱠᱷᱚᱱ, ᱮᱞᱟᱠᱟ ᱵᱟᱹᱜᱤ ᱠᱟᱛᱮ ᱫᱟᱹᱲᱟᱭ᱾ ᱜᱚᱡᱚᱜ ᱦᱩᱭᱩᱜ ᱛᱟᱭᱟ, ᱵᱟᱝᱠᱷᱟᱱ ᱫᱟᱹᱲ ᱦᱩᱭᱩᱜ ᱛᱟᱭᱟ᱾ ᱛᱚ ᱚᱱᱮ ᱚᱱᱠᱟ ᱱᱩᱭᱟᱜ ᱱᱚᱣᱟ ᱦᱩᱫᱤᱥ ᱟᱨ ᱱᱚᱣᱟ ᱦᱩᱫᱤᱥ ᱢᱤᱫᱴᱮᱱ ᱫᱚ ᱦᱩᱭᱩᱜ ᱠᱟᱱᱟ, ᱟᱪᱪᱷᱟ, ᱟᱨ ᱢᱚᱡᱽ ᱛᱮ ᱠᱟᱹᱴᱤᱡ ᱞᱟᱹᱭᱟᱢ ᱜᱮ, ᱡᱮᱦᱮᱛᱩ ᱟᱢ ᱤᱱᱴᱟᱨᱮᱥᱴᱮᱰ ᱢᱮᱱᱟᱢᱟ, ᱛᱚ ᱚᱱᱟᱛᱤᱧ ᱞᱟᱹᱭᱟᱢ ᱠᱟᱱᱟ᱾ ᱢᱤᱫᱴᱮᱱ ᱫᱚ ᱦᱩᱭᱩᱜ ᱠᱟᱱᱟ ᱵᱷᱟᱣᱵᱟᱫ, ᱵᱚᱸᱜᱟ ᱵᱩᱨᱩ ᱫᱚ ᱵᱷᱟᱣᱵᱟᱫ ᱠᱟᱱᱟ, ᱵᱷᱟᱵᱽᱱᱟ ᱨᱮᱱᱟᱜ ᱩᱭᱦᱟᱹᱨ ᱦᱩᱫᱤᱥ ᱠᱟᱱᱟ᱾ ᱟᱨ ᱥᱟᱭᱮᱱᱴᱤᱯᱷᱤᱠ ᱴᱮᱢᱯᱟᱨᱟᱢᱮᱱᱴ ᱫᱚ ᱠᱟᱱᱟ ᱵᱚᱥᱛᱩᱣᱟᱫ᱾ ᱱᱩᱭᱟᱜ ᱡᱚᱛᱚᱣᱟᱜ ᱜᱮ ᱢᱮᱱᱟᱜᱼᱟ, ᱱᱩᱭ ᱫᱚ ᱵᱚᱥᱛᱩ ᱪᱮᱛᱟᱱ ᱨᱮ ᱱᱤᱨᱵᱷᱚᱨᱥᱤᱞ ᱢᱮᱱᱟᱭᱟ᱾ ᱟᱨ ᱵᱚᱸᱜᱟ ᱵᱩᱨᱩ ᱠᱚᱱᱥᱮᱯᱴ ᱫᱚ ᱵᱷᱟᱵᱽᱵᱟᱫ ᱪᱮᱛᱟᱱ ᱨᱮ, ᱢᱟᱱᱮ ᱵᱷᱟᱵᱽᱵᱟᱫ ᱪᱮᱛᱟᱱ ᱨᱮ ᱛᱤᱸᱜᱩ ᱢᱮᱱᱟᱭᱟ᱾ ᱠᱟᱞᱯᱚᱱᱤᱠ ᱪᱮᱛᱟᱱ ᱨᱮ ᱛᱤᱸᱜᱩ ᱢᱮᱱᱟᱭᱟ᱾ ᱴᱳᱴᱟᱞ ᱜᱮ ᱠᱟᱞᱯᱚᱱᱤᱠ ᱪᱮᱛᱟᱱ ᱨᱮ, ᱵᱷᱟᱵᱽᱵᱟᱫ ᱠᱟᱞᱯᱚᱱᱤᱠ ᱪᱮᱛᱟᱱ ᱨᱮᱜᱮ ᱛᱤᱸᱜᱩ ᱢᱮᱱᱟᱜ ᱠᱟᱜᱼᱟ ᱱᱚᱣᱟ ᱵᱚᱸᱜᱟ ᱵᱩᱨᱩ ᱠᱚᱱᱥᱮᱯᱴ ᱠᱚ᱾ ᱟᱨ ᱥᱟᱭᱮᱱᱥ ᱡᱟᱦᱟᱸ ᱢᱮᱱᱟᱜ ᱠᱟᱜᱼᱟ, ᱥᱟᱭᱮᱱᱥ ᱨᱮᱱᱟᱜ ᱴᱮᱢᱯᱟᱨᱟᱢᱮᱱᱴ ᱫᱤᱥ ᱦᱩᱫᱤᱥ ᱡᱟᱦᱟᱸ ᱢᱮᱱᱟᱜ ᱫᱚ ᱴᱳᱴᱟᱞ ᱟᱨ ᱴᱳᱴᱟᱞ ᱵᱟᱥᱛᱚᱵᱤᱠᱛᱟ ᱨᱮ ᱢᱮᱱᱟᱭᱟ, ᱨᱤᱭᱟᱞᱤᱴᱤ ᱨᱮ ᱢᱮᱱᱟᱭ ᱠᱟᱫᱮᱭᱟ, ᱞᱟᱹᱭ ᱫᱚ ᱵᱚᱥᱛᱩᱵᱟᱫ ᱨᱮ ᱢᱮᱱᱟᱜ ᱠᱟᱜᱼᱟ᱾ ᱮᱵᱟᱨ ᱡᱚᱠᱷᱚᱱ ᱜᱮ ᱟᱢ ᱵᱷᱟᱵᱽᱵᱟᱫ ᱮᱢ ᱵᱩᱡᱷᱟᱹᱣ ᱠᱮᱭᱟ ᱵᱟᱝ, ᱡᱚᱠᱷᱚᱱ ᱜᱮ ᱠᱟᱞᱯᱚᱱᱤᱠ ᱡᱤᱱᱤᱥᱴᱟ ᱮᱢ ᱵᱩᱡᱷᱟᱹᱣ ᱠᱮᱭᱟ ᱡᱮ ᱚᱠᱟ ᱚᱠᱟ ᱡᱟᱭᱜᱟ ᱨᱮ ᱱᱚᱣᱟ ᱨᱮ ᱯᱷᱚᱞᱴ ᱢᱮᱱᱟᱜᱼᱟ, ᱛᱚᱠᱷᱚᱱ ᱫᱚ ᱯᱷᱚᱞᱴ ᱮᱢ ᱧᱮᱞ ᱧᱟᱢᱟ᱾ ᱯᱩᱭᱞᱩ ᱯᱩᱭᱞᱩ ᱫᱚ ᱦᱟᱸᱜ ᱵᱟᱢ ᱵᱩᱡᱽ ᱫᱟᱲᱮᱭᱟᱜᱼᱟ ᱯᱷᱚᱞᱴ, ᱟᱢ ᱫᱚᱢ ᱵᱟᱝ ᱯᱟᱪᱮᱫ ᱱᱚᱣᱟ ᱜᱮ ᱥᱟᱹᱨᱤ ᱜᱮᱭᱟ᱾ ᱡᱚᱠᱷᱚᱱ ᱜᱮ ᱟᱢ ᱚᱱᱟ ᱠᱚ ᱡᱤᱱᱤᱥ ᱮᱢ ᱵᱩᱡᱟ ᱟᱨ ᱨᱮᱡᱟᱞᱴ ᱡᱚᱠᱷᱚᱱ ᱜᱮ, ᱡᱩᱫᱤ ᱨᱮᱡᱟᱞᱴ ᱮᱢ ᱯᱟᱸᱡᱟᱭᱮᱫᱟ, ᱛᱟᱦᱚᱞᱮ ᱯᱷᱚᱞᱴ ᱮᱢ ᱧᱮᱞ ᱧᱟᱢᱟ᱾ ᱟᱨ ᱟᱢ ᱡᱩᱫᱤ ᱚᱱᱟ ᱨᱮᱱᱟᱜ ᱨᱮᱡᱟᱞᱴ ᱵᱟᱢ ᱯᱟᱸᱡᱟ ᱥᱟᱱᱟᱭᱮᱫ ᱢᱮᱭᱟ, ᱦᱮᱸ ᱥᱮ, ᱛᱟᱦᱚᱞᱮ ᱫᱚ ᱟᱢ ᱫᱚ ᱵᱮᱥ ᱜᱮᱢ ᱢᱮᱛᱟᱜᱼᱟ᱾ ᱦᱮᱸ ᱛᱚ᱾ ᱛᱤᱱᱨᱮ ᱟᱢ ᱚᱱᱟ ᱯᱨᱚᱯᱷᱤᱴ ᱵᱟᱢ ᱯᱟᱸᱡᱟᱭᱮᱫᱼᱟ, ᱚᱱᱟ ᱨᱮᱱᱟᱜ ᱞᱟᱵᱷ ᱵᱟᱢ ᱯᱟᱸᱡᱟᱭᱟ, ᱚᱱᱟ ᱨᱮᱱᱟᱜ ᱯᱞᱟᱥ ᱯᱚᱭᱮᱱᱴ ᱵᱟᱢ ᱯᱟᱸᱡᱟᱭᱟ, ᱚᱱᱟ ᱨᱮᱱᱟᱜ ᱯᱚᱡᱤᱴᱤᱵᱷ ᱵᱟᱢ ᱯᱟᱸᱡᱟᱭᱮᱫᱟ, ᱩᱱ ᱜᱷᱟᱹᱲᱤᱡ ᱛᱮ ᱚᱱᱟ ᱫᱚ ᱱᱮᱜᱮᱴᱤᱵᱷ ᱜᱮᱢ ᱢᱚᱱᱮᱭᱟ᱾ ᱡᱮ ᱦᱮᱸ, ᱵᱟᱠᱷᱟᱱ ᱫᱚ᱾ ᱢᱟᱱᱮ ᱚᱱᱟ ᱜᱮ ᱱᱟᱯᱟᱭᱮᱢ ᱢᱚᱱᱮᱭᱟ᱾ ᱦᱮᱸ᱾ ᱡᱚᱠᱷᱚᱱ ᱜᱮ ᱟᱢ ᱠᱩᱠᱞᱤᱢ ᱛᱤᱸᱜᱩᱭᱟ ᱚᱱᱟ ᱪᱮᱛᱟᱱ ᱨᱮ ᱵᱟᱝ, ᱛᱚᱠᱷᱚᱱ ᱜᱮ ᱚᱸᱰᱮ ᱱᱟᱜ ᱢᱤᱫᱴᱮᱡ ᱨᱮᱡᱟᱞᱴ ᱦᱩᱭᱩᱜᱼᱟ᱾ ᱟᱨ ᱨᱮᱡᱟᱞᱴ ᱜᱮ ᱟᱢᱮ ᱠᱞᱤᱭᱟᱨ ᱢᱮᱭᱟ᱾ ᱦᱮᱸ, ᱚᱱᱟ ᱠᱩᱠᱞᱤ ᱫᱚᱦᱚ ᱫᱚ ᱞᱟᱹᱠᱛᱤ ᱠᱟᱱ ᱜᱮᱭᱟ ᱡᱚᱛᱚ ᱡᱟᱭᱜᱟ ᱨᱮᱜᱮ᱾ ᱦᱳᱭ, ᱟᱨ ᱡᱩᱫᱤ ᱵᱷᱟᱵᱟᱛ ᱨᱮ ᱪᱟᱞᱟᱜ ᱥᱟᱱᱟᱭᱮᱫ ᱢᱮᱭᱟ, ᱠᱟᱞᱯᱚᱱᱤᱠ ᱨᱮ ᱪᱟᱞᱟᱜ ᱢᱮᱭᱟ, ᱛᱟᱦᱚᱞᱮ ᱢᱮᱱᱟ ᱱᱳ ᱠᱚᱥᱪᱮᱱ᱾ ᱚᱸᱰᱮ ᱠᱩᱠᱞᱤ ᱟᱞᱚᱢ ᱫᱚᱦᱚᱭᱟ᱾ ᱠᱩᱠᱞᱤᱢ ᱫᱚᱦᱚ ᱠᱟᱜᱼᱟ ᱢᱟᱱᱮ ᱛᱟᱦᱚᱞᱮᱢ ᱜᱟᱲᱵᱟᱲᱟᱣ ᱠᱟᱜᱼᱟ᱾ ᱦᱮᱸ᱾ ᱠᱩᱠᱞᱤ ᱫᱚᱦᱚ ᱜᱮ ᱛᱮᱞᱟᱢ ᱧᱟᱢᱟ, ᱛᱮᱞᱟᱢ ᱧᱟᱢ ᱞᱮᱠᱷᱟᱱ ᱜᱮ ᱚᱱᱟ ᱰᱤᱥᱟᱭᱤᱰᱚᱜᱼᱟ᱾ ᱰᱤᱥᱟᱭᱤᱰ ᱢᱟᱱᱮ ᱨᱮᱡᱟᱞᱴ ᱨᱮᱢ ᱪᱟᱞᱟᱣᱱᱟ᱾ ᱦᱮᱸ᱾ ᱨᱮᱡᱟᱞᱴ ᱨᱮ ᱪᱟᱞᱟᱣ ᱞᱮᱱᱠᱷᱟᱱ ᱜᱮ ᱛᱚᱠᱷᱚᱱ ᱢᱤᱫᱴᱮᱱ ᱟᱢ ᱮᱠᱥᱮᱯᱴ ᱦᱩᱭᱩᱜ ᱛᱟᱢᱟ, ᱛᱚᱠᱷᱚᱱ ᱚᱴᱳᱢᱮᱴᱤᱠᱞᱤ ᱟᱢ ᱯᱷᱤᱨ ᱱᱚᱣᱟ ᱵᱚᱥᱛᱩᱵᱟᱫ ᱨᱮᱜᱮ ᱦᱮᱡ ᱠᱟᱛᱮ ᱛᱤᱸᱜᱩ ᱦᱩᱭᱩᱜ ᱛᱟᱢᱟ, ᱟᱨ ᱨᱟᱥᱛᱟ ᱵᱟᱹᱱᱩᱜᱼᱟ᱾ ᱵᱩᱡᱷᱟᱹᱣ ᱦᱚᱪᱚ ᱫᱟᱲᱮᱭᱟᱜ ᱢᱤᱭᱟᱹᱧ? ᱵᱟᱨᱭᱟ ᱵᱟᱫ ᱢᱮᱱᱟᱜᱼᱟ, ᱵᱟᱨᱭᱟ ᱵᱤᱪᱟᱨ ᱫᱷᱟᱨᱟ ᱢᱮᱱᱟᱜᱼᱟ, ᱢᱤᱫᱴᱮᱱ ᱵᱷᱟᱵᱟᱛ ᱢᱟᱱᱮ ᱠᱟᱞᱯᱚᱱᱤᱠ ᱰᱟᱦᱟᱨ, ᱢᱤᱫᱴᱮᱱ ᱵᱚᱥᱛᱩᱵᱟᱫ ᱢᱟᱱᱮ ᱦᱩᱭᱩᱜ ᱠᱟᱱᱟ ᱨᱤᱭᱮᱞᱤᱴᱤ ᱥᱮ ᱵᱚᱥᱛᱩ ᱡᱚᱜᱚᱛ᱾ ᱦᱮᱸ᱾ ᱡᱟᱦᱟᱸ ᱫᱚ ᱨᱤᱭᱮᱞᱤᱴᱤ ᱠᱟᱱᱟ᱾ ᱦᱮᱸ᱾ ᱚᱱᱟ ᱫᱚ ᱥᱟᱭᱮᱱᱴᱤᱯᱷᱤᱠ ᱴᱮᱢᱯᱟᱨᱟᱢᱮᱱᱴ ᱥᱮ ᱥᱟᱭᱮᱱᱥ ᱨᱮᱱᱟᱜ ᱛᱩᱞᱟᱹᱡᱚᱠᱷᱟ ᱛᱟᱞᱟᱛᱮ ᱡᱟᱦᱟᱸ ᱠᱚ ᱮᱠᱥᱮᱯᱴ ᱮᱫ ᱠᱚ᱾ ᱛᱚ ᱚᱱᱟᱜᱮ ᱚᱱᱠᱟ ᱞᱮᱠᱟᱱᱟᱜ ᱵᱳᱭ ᱵᱟᱹᱱᱩᱜᱼᱟ ᱜᱚᱝᱠᱮ? ᱢᱮᱱᱟᱜᱼᱟ, ᱟᱹᱰᱤ ᱜᱟᱱ ᱵᱳᱭ ᱢᱮᱱᱟᱜᱼᱟ, ᱟᱹᱰᱤ ᱜᱟᱱ ᱵᱳᱭ ᱢᱮᱱᱟᱜᱼᱟ, ᱯᱟᱲᱦᱟᱣ ᱯᱟᱲᱦᱟᱣ ᱛᱮ ᱯᱟᱲᱦᱟᱣ ᱞᱟᱸᱜᱟ ᱪᱟᱵᱟᱜᱼᱟᱢ᱾ ᱚᱱᱟ ᱵᱳᱭ ᱠᱚᱫᱚ ᱟᱢ ᱠᱷᱟᱴᱟᱜ ᱦᱩᱭᱩᱜ ᱛᱟᱢᱟ, ᱠᱷᱟᱴᱟᱜ ᱦᱩᱭᱩᱜ ᱛᱟᱢᱟ, ᱟᱹᱰᱤ ᱟᱢ ᱛᱮᱭᱟᱜ ᱦᱩᱭᱩᱜ ᱛᱟᱢᱟ, ᱟᱢ ᱧᱤᱫᱟᱹ ᱵᱮᱸᱜᱮᱫ ᱦᱩᱭᱩᱜ ᱛᱟᱢᱟ, ᱪᱮᱫᱟᱜ ᱥᱮ ᱥᱤᱧ ᱢᱟᱨᱥᱟᱞ ᱠᱟᱹᱢᱤᱭᱟᱢ, ᱵᱟᱢ ᱠᱟᱹᱢᱤ ᱠᱷᱟᱱ ᱡᱚᱢᱟᱢ ᱪᱮᱫ? ᱦᱮᱸ᱾ ᱟᱢ ᱧᱤᱫᱟᱹ ᱵᱮᱸᱜᱮᱫ ᱦᱩᱭᱩᱜ ᱛᱟᱢᱟ, ᱴᱟᱭᱤᱢ ᱴᱮᱵᱩᱞ ᱵᱮᱱᱟᱣ ᱟᱢ, ᱯᱩᱨᱟᱹ ᱥᱤᱰᱩᱞ ᱵᱮᱱᱟᱣ ᱦᱩᱭᱩᱜ ᱛᱟᱢᱟ, ᱱᱤᱱᱟᱹᱜ ᱜᱷᱚᱱᱴᱟ ᱠᱷᱚᱱᱟᱜ ᱱᱤᱱᱟᱹᱜ ᱜᱷᱚᱱᱴᱟᱧ ᱯᱟᱲᱦᱟᱜᱼᱟ, ᱱᱤᱱᱟᱹᱜ ᱜᱷᱚᱱᱴᱟ ᱠᱷᱚᱱᱟᱜ ᱱᱤᱱᱟᱹᱜ ᱜᱷᱚᱱᱴᱟ ᱤᱧᱟᱹᱜ ᱯᱟᱨᱥᱚᱱᱟᱞᱤᱧ ᱠᱟᱹᱢᱤ, ᱱᱤᱱᱟᱹᱜ ᱜᱷᱚᱱᱴᱟ ᱠᱷᱚᱱ ᱱᱤᱱᱟᱹᱜ ᱜᱷᱚᱱᱴᱟ ᱠᱟᱹᱢᱤ ᱨᱤᱧ ᱪᱟᱞᱟᱜᱼᱟ, ᱚᱸᱰᱮ ᱠᱷᱚᱱ ᱨᱩᱣᱟᱹᱲ ᱠᱟᱛᱮ ᱯᱩᱨᱟᱹ ᱟᱢ ᱢᱤᱫᱴᱮᱱ ᱨᱩᱴᱤᱱ ᱵᱮᱱᱟᱣ ᱦᱩᱭᱩᱜ ᱛᱟᱢᱟ᱾ ᱡᱮᱭᱥᱮ ᱨᱩᱴᱤᱱ ᱫᱚ ᱵᱮᱱᱟᱣ ᱜᱮ ᱦᱩᱭᱩᱜᱼᱟ, ᱠᱟᱹᱴᱤᱡ ᱥᱴᱨᱟᱜᱟᱞ ᱠᱚᱫᱚ ᱞᱟᱜᱟᱜᱼᱟ ᱛᱚ᱾ ᱮᱠᱵᱟᱨᱮᱧ ᱞᱟᱹᱭᱟᱢ ᱠᱟᱱᱟ, ᱟᱢ ᱵᱟᱢ ᱯᱟᱹᱛᱭᱟᱹᱜᱼᱟ ᱨᱚᱵᱤᱱ ᱦᱮᱢᱵᱨᱚᱢ ᱛᱤᱱᱟᱹᱜ ᱧᱤᱫᱟᱹ, ᱛᱤᱦᱤᱧ ᱦᱚᱸ ᱨᱚᱵᱤᱱ ᱦᱮᱢᱵᱨᱚᱢ ᱟᱢ ᱛᱟᱞᱟ ᱧᱤᱫᱟᱹ ᱯᱷᱳᱱ ᱟᱭ ᱢᱮ, 12ᱴᱟ 1ᱴᱟ ᱫᱷᱟᱹᱨᱤᱡ ᱵᱮᱸᱜᱮᱫ ᱛᱟᱦᱮᱱᱟ᱾ ᱡᱟᱦᱟᱸ ᱛᱤᱨᱮ ᱦᱚᱲ ᱠᱚ ᱡᱟᱹᱯᱤᱫᱟᱠᱚ, ᱨᱚᱵᱤᱱ ᱦᱮᱢᱵᱨᱚᱢ ᱨᱮ ᱯᱟᱲᱦᱟᱜ ᱟᱭ, ᱪᱮᱫᱟᱭ, ᱱᱤᱛᱚᱜ ᱪᱮᱫ ᱠᱟᱱᱟ, ᱱᱤᱛᱚᱜ ᱯᱟᱲᱦᱟᱜ ᱠᱟᱱᱟ᱾ ᱟᱢ ᱧᱤᱫᱟᱹ ᱯᱷᱳᱱᱟᱹᱧ ᱢᱮ, ᱫᱷᱟᱲᱟᱢᱤᱧ ᱥᱟᱵ ᱛᱟᱢᱟ᱾ ᱚᱱᱟᱛᱮ ᱡᱚᱛᱚ ᱦᱚᱲ ᱠᱚ ᱯᱷᱳᱱ ᱜᱚᱫᱟ ᱡᱮ ᱨᱚᱵᱤᱱ ᱚᱠᱚᱭ ᱵᱮᱸᱜᱮᱫ ᱢᱮᱱᱟᱭ, ᱵᱟᱹᱱᱩᱭ, ᱨᱚᱵᱤᱱ ᱢᱮᱱᱟᱭ, ᱦᱚᱥᱯᱤᱴᱟᱞ ᱡᱟᱦᱟᱱᱟᱜ ᱠᱮᱥ ᱠᱚ ᱦᱩᱭᱩᱜᱼᱟ, ᱤᱧ ᱠᱚ ᱯᱷᱳᱱ ᱵᱟᱲᱟᱭᱟᱹᱧ ᱱᱚᱣᱟ ᱠᱚᱨᱮ, ᱟᱞᱮ ᱥᱮᱫ ᱨᱮ᱾ ᱦᱮᱸ, ᱨᱚᱵᱤᱱᱫᱨᱚ ᱜᱚᱲᱚ᱾ ᱟᱭᱢᱟ ᱟᱭᱢᱟ ᱥᱟᱨᱦᱟᱣ ᱜᱚᱝᱠᱮ, ᱱᱚᱝᱠᱟ ᱢᱟᱱᱮ ᱱᱩᱱᱟᱹᱜ ᱵᱮᱱ ᱢᱮᱦᱱᱚᱛ ᱫᱟ, ᱱᱩᱱᱟᱹᱜ ᱵᱮᱱ ᱥᱴᱨᱟᱜᱮᱞ ᱫᱟ ᱱᱚᱣᱟ ᱟᱵᱚ ᱥᱟᱱᱛᱟᱲ ᱥᱟᱶᱛᱟ ᱞᱟᱹᱜᱤᱫ ᱥᱮ ᱥᱟᱱᱛᱟᱲ ᱞᱟᱹᱜᱤᱫ᱾ ᱛᱚ ᱱᱚᱝᱠᱟ ᱫᱚ ᱢᱟᱱᱮ ᱟᱹᱰᱤ ᱦᱚᱲ ᱠᱚ ᱞᱟᱹᱭ ᱜᱤᱰᱤ ᱠᱟᱜ ᱠᱟᱱᱟ, ᱦᱟᱱᱟ ᱱᱤᱭᱟᱹ ᱠᱚ ᱢᱮᱛᱟ ᱵᱚᱱ ᱠᱟᱱᱟ, ᱠᱤᱱᱛᱩ ᱱᱚᱣᱟ ᱨᱮ ᱟᱵᱮᱱ ᱫᱚᱵᱮᱱ ᱯᱟᱸᱡᱟ ᱵᱮᱱ ᱪᱷᱩᱴᱟᱹᱣ ᱠᱟᱱᱟ ᱛᱚᱵᱩ ᱨᱮᱦᱚᱸ, ᱦᱮᱸ ᱥᱮ ᱵᱟᱝ? ᱮᱠᱟᱞ, ᱞᱟᱹᱭ ᱦᱚᱪᱚᱭ, ᱡᱟᱦᱟᱸ ᱛᱤᱱᱟᱹᱜ ᱯᱚᱡᱤᱴᱤᱵᱷ ᱯᱚᱭᱮᱱᱴ ᱧᱮᱞ ᱫᱚᱨᱠᱟᱨ, ᱱᱮᱜᱮᱴᱤᱵᱷ ᱫᱚ ᱡᱚᱛᱚ ᱦᱚᱲᱟᱜ ᱜᱮ ᱛᱟᱦᱮᱱᱟ, ᱦᱮᱸ ᱥᱮ ᱵᱟᱝ? ᱱᱮᱜᱮᱴᱤᱵᱷ ᱯᱚᱭᱮᱱᱴ ᱢᱟ ᱛᱟᱦᱮᱱ ᱜᱮ ᱡᱚᱛᱚ ᱦᱚᱲᱟᱜ ᱜᱮ, ᱠᱤᱱᱛᱩ ᱯᱚᱡᱤᱴᱤᱵᱷ ᱧᱮᱞ ᱛᱟᱭ ᱢᱮ, ᱪᱮᱫ ᱠᱟᱹᱢᱤ ᱨᱮ ᱞᱟᱜᱟᱜ ᱠᱟᱱᱟ, ᱦᱮᱸ ᱥᱮ? ᱤᱧ ᱞᱟᱹᱭᱟᱢ ᱠᱟᱱᱟ, ᱢᱤᱫᱴᱮᱡ ᱫᱷᱟᱨᱢᱤᱠ ᱫᱚ ᱡᱚᱛᱚ ᱦᱚᱲ ᱜᱮ ᱟᱹᱰᱤ ᱟᱥᱟᱱ ᱜᱮᱭᱟ ᱵᱮᱱᱟᱣ ᱫᱟᱲᱮᱭᱟᱜᱼᱟ᱾ ᱚᱱᱟ ᱨᱮᱫᱚ ᱪᱮᱫᱟᱜ ᱥᱮ ᱠᱩᱠᱞᱤ ᱵᱟᱝ ᱞᱟᱜᱟᱣ ᱟᱢᱟ, ᱚᱱᱟ ᱨᱮᱫᱚ ᱛᱮᱞᱟ ᱵᱟᱝ ᱞᱟᱜᱟᱣ ᱟᱢᱟ, ᱚᱱᱟ ᱨᱮᱫᱚ ᱡᱟᱦᱟᱱᱟᱜ ᱥᱟᱣᱟᱞ ᱡᱟᱵᱟᱵ ᱵᱟᱝ ᱞᱟᱜᱟᱣ ᱟᱢᱟ, ᱦᱮᱸ ᱥᱮ? ᱟᱹᱰᱤ ᱟᱥᱟᱱ ᱛᱮ ᱵᱮᱱᱟᱣ ᱢᱮ, ᱡᱟᱹᱯᱤᱫ ᱠᱟᱛᱮ ᱢᱟᱱᱟᱣ ᱢᱮ, ᱡᱟ ᱠᱚ ᱢᱮᱱᱫᱟ ᱚᱱᱟᱜᱮ ᱥᱟᱹᱨᱤ ᱜᱮ ᱢᱮᱱᱛᱮ ᱢᱟᱱᱟᱣ ᱢᱮ, ᱪᱟᱵᱟᱭᱮᱱᱟ᱾ ᱢᱮᱱᱠᱷᱟᱱ ᱨᱮᱥᱱᱟᱞ ᱫᱚ ᱟᱢ ᱫᱚ ᱠᱩᱠᱞᱤ ᱦᱩᱭᱩᱜ ᱛᱟᱢᱟ, ᱟᱢ ᱛᱚᱞᱟᱥ ᱦᱩᱭᱩᱜ ᱛᱟᱢᱟ, ᱟᱢ ᱩᱭᱦᱟᱹᱨ ᱦᱩᱭᱩᱜ ᱛᱟᱢᱟ, ᱦᱩᱫᱤᱥ ᱦᱩᱭᱩᱜ ᱛᱟᱢᱟ, ᱵᱮᱠᱠᱷᱟ ᱦᱩᱭᱩᱜ ᱛᱟᱢᱟ᱾ ᱟᱹᱰᱤ ᱮᱴᱠᱮᱴᱚᱬᱮ ᱢᱮᱱᱟᱜᱼᱟ, ᱵᱟᱝ ᱟᱥᱟᱱᱟ ᱱᱚᱣᱟ ᱰᱟᱦᱟᱨ᱾ ᱦᱮᱸ᱾ ᱤᱧ ᱢᱟᱧ ᱢᱮᱛᱟ ᱠᱚᱣᱟ ᱡᱮ ᱟᱞᱚᱯᱮ ᱨᱮᱥᱱᱟᱞᱚᱜ ᱛᱟᱵᱚᱱᱟ, ᱫᱷᱟᱨᱢᱤᱠ ᱨᱮᱜᱮ ᱛᱟᱦᱮᱱ ᱛᱟᱵᱚᱱ ᱯᱮ᱾ ᱦᱮᱸ, ᱱᱚᱣᱟ ᱟᱹᱰᱤ ᱟᱸᱴ ᱜᱮᱭᱟ᱾ ᱵᱟᱝ ᱟᱥᱟᱱᱟ ᱱᱚᱣᱟ ᱰᱟᱦᱟᱨ᱾ ᱤᱧᱟᱹᱜ ᱢᱚᱱᱮ ᱵᱟᱭ ᱢᱟᱱᱟᱣ ᱞᱮᱫᱼᱟ ᱠᱟᱹᱴᱤᱡ ᱠᱷᱚᱱᱟᱜ᱾ ᱠᱤᱪᱷᱩ ᱠᱩᱠᱞᱤ, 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 ᱚᱱᱟ ᱛᱚᱞᱟᱥ ᱛᱚᱞᱟᱥ ᱛᱮᱜᱮ ᱱᱚᱰᱮ ᱫᱷᱟᱹᱨᱤᱡ ᱥᱮᱴᱮᱨ ᱟᱠᱟᱱ ᱛᱟᱵᱚᱱᱟ᱾ ᱟᱹᱰᱤ ᱟᱸᱴ ᱛᱟᱞᱟᱛᱮᱧ ᱥᱮᱴᱮᱨ ᱟᱠᱟᱱ ᱛᱟᱵᱚᱱᱟ᱾ ᱳᱭ ᱢᱟᱡᱟᱠ ᱡᱤᱱᱤᱥ ᱵᱟᱝ ᱛᱟᱦᱮᱸ ᱠᱟᱱᱟ᱾ ᱵᱟᱨᱵᱟᱫ ᱩᱛᱟᱹᱨᱚᱜᱼᱟ᱾ ᱟᱢ ᱪᱮᱫ ᱦᱚᱸ ᱵᱟᱢ ᱫᱤᱥᱟᱹᱭᱟ, ᱤᱧ ᱞᱟᱹᱭᱟᱢ ᱠᱟᱱᱟ, ᱟᱢᱟᱜ ᱞᱟᱭᱤᱯᱷ ᱵᱟᱢ ᱫᱤᱥᱟᱹᱭᱟ, ᱟᱢᱟᱜ ᱥᱚᱝᱥᱟᱨ ᱵᱟᱢ ᱫᱤᱥᱟᱹᱭᱟ, ᱪᱮᱫ ᱦᱚᱸ ᱵᱟᱝ, ᱡᱚᱛᱚ ᱰᱷᱤᱞᱟᱹ ᱪᱟᱵᱟᱜ ᱛᱟᱢᱟ ᱡᱩᱫᱤ ᱟᱢ ᱵᱟᱢ ᱢᱮᱱᱮᱡᱽ ᱫᱟᱲᱮᱭᱟᱜᱼᱟ᱾ ᱡᱟᱦᱟᱸ ᱛᱤᱨᱮᱜᱮ ᱱᱚᱣᱟ ᱥᱟᱭᱮᱱᱴᱤᱯᱷᱤᱠ ᱫᱤᱥ ᱦᱩᱫᱤᱥ ᱨᱮᱢ ᱦᱤᱡᱩᱜᱼᱟ, ᱡᱟᱦᱟᱸ ᱛᱤᱱᱟᱹᱜ ᱨᱮᱥᱚᱱᱟᱞ ᱥᱮᱫ ᱮᱢ ᱪᱟᱞᱟᱜᱼᱟ ᱵᱟᱝ, ᱱᱚᱣᱟ ᱰᱟᱦᱟᱨ ᱟᱹᱰᱤ ᱟᱸᱴ ᱜᱮᱭᱟ, ᱤᱧ ᱞᱟᱹᱭᱟᱢ ᱠᱟᱱᱟ᱾ ᱢᱤᱫ ᱥᱮᱫ ᱡᱮᱢᱚᱱ ᱵᱮᱥ ᱜᱮᱭᱟ, ᱚᱱᱠᱟ ᱜᱮ ᱟᱨᱦᱚᱸ ᱟᱸᱴ ᱜᱮᱭᱟ᱾ ᱡᱮᱢᱚᱱ ᱢᱤᱫᱴᱮᱱ ᱱᱟᱯᱟᱭ ᱵᱟᱦᱟ ᱨᱮ ᱢᱤᱫᱴᱮᱱ ᱡᱟᱹᱱᱩᱢ ᱠᱚ ᱢᱮᱱᱟᱜᱼᱟ ᱪᱮ, ᱧᱮᱞ ᱠᱟᱜ ᱟᱢ? ᱦᱮᱸ? ᱛᱚ ᱚᱱᱮ ᱚᱱᱠᱟ, ᱚᱱᱠᱟᱱᱟᱜ ᱡᱤᱱᱤᱥ ᱠᱟᱱᱟ᱾ ᱵᱟᱝ ᱟᱥᱟᱱᱟ ᱱᱚᱣᱟ ᱡᱤᱱᱤᱥ ᱫᱚ᱾ ᱢᱩᱥᱠᱤᱞ ᱩᱛᱟᱹᱨᱚᱜ ᱟᱢ᱾ ᱡᱚᱠᱷᱚᱱ ᱟᱢ ᱨᱮᱥᱚᱱᱟᱞ ᱮᱢ ᱵᱮᱱᱟᱜ ᱵᱟᱝ, ᱯᱩᱨᱟᱹ ᱩᱱᱨᱮ ᱟᱢ ᱵᱟᱝ ᱫᱚᱢ ᱨᱚᱲ ᱫᱟᱲᱮᱭᱟᱜᱼᱟ, ᱟᱨ ᱵᱟᱝ ᱫᱚ ᱚᱱᱟᱢ ᱴᱤᱠᱟᱹᱣ ᱫᱟᱲᱮᱭᱟᱜᱼᱟ, ᱵᱟᱝ ᱫᱚᱢ ᱫᱟᱨᱟᱢ ᱫᱟᱲᱮᱭᱟᱜᱼᱟ, ᱟᱨ ᱵᱟᱝ ᱫᱚ ᱥᱟᱦᱟᱣ ᱫᱟᱲᱮᱭᱟᱜᱼᱟ᱾ ᱩᱱ ᱨᱮᱫᱚ ᱟᱢ ᱨᱚᱲ ᱜᱮ ᱥᱟᱱᱟ ᱢᱮᱭᱟ᱾ ᱟᱨ ᱟᱢ ᱨᱚᱲ ᱵᱟᱝ, ᱟᱢ ᱨᱚᱲ ᱵᱮᱥ ᱦᱚᱸ ᱵᱟᱢ ᱵᱩᱡᱷᱟᱹᱣᱟ᱾ ᱦᱮᱸ, ᱨᱚᱲᱤᱧ, ᱦᱚᱲ ᱪᱮᱫ ᱠᱚ ᱢᱮᱱᱟ, ᱪᱮᱫ ᱠᱚ ᱢᱤᱛᱟᱹᱧᱟ, ᱱᱚᱣᱟᱧ ᱨᱚᱲ ᱮᱫᱟ, ᱢᱮᱱ ᱠᱚ, ᱦᱟᱹᱴ᱾ ᱟᱨ ᱯᱷᱤᱨ ᱩᱱᱠᱩ ᱦᱚᱲᱟᱜ ᱡᱟᱦᱟᱸ ᱟᱢ ᱜᱚᱧᱡᱚᱱ ᱢᱮᱭᱟ ᱠᱚ, ᱨᱳᱞ ᱢᱮᱭᱟ ᱠᱚ, ᱜᱮᱨ ᱢᱮᱭᱟ ᱠᱚ, ᱨᱚᱦᱮᱫ ᱢᱮᱭᱟ ᱠᱚ, ᱢᱮᱱᱟ ᱠᱚ ᱟᱢ ᱢᱟᱹᱱᱢᱤ ᱡᱟᱱᱟᱢ ᱜᱮ ᱵᱟᱝ ᱠᱟᱱᱟ, ᱦᱟᱝᱠᱟ ᱠᱟᱱᱟᱢ, ᱱᱚᱝᱠᱟ ᱠᱟᱱᱟᱢ, ᱯᱩᱨᱟᱹ ᱟᱢ ᱦᱚᱲ ᱠᱚ ᱡᱚᱠᱷᱚᱱ ᱠᱚ ᱢᱮᱛᱟᱢᱟ ᱵᱟᱝ, ᱛᱚᱠᱷᱚᱱ ᱟᱢ ᱵᱟᱢ ᱥᱟᱦᱟᱣ ᱫᱟᱲᱮᱭᱟᱜᱼᱟ᱾ ᱛᱚᱠᱷᱚᱱ ᱟᱢ ᱯᱷᱮᱨ ᱰᱤᱵᱮᱴ ᱨᱮᱜᱮᱢ ᱦᱤᱡᱩᱜᱼᱟ᱾ ᱟᱨ ᱨᱟᱥᱴᱨᱚ ᱚᱠᱚᱭ ᱪᱮᱫ ᱤᱧ ᱫᱚ ᱟᱥᱪᱚᱨᱡᱚ ᱱᱚᱣᱟᱧ ᱩᱭᱦᱟᱹᱨᱮᱜᱼᱟ, ᱡᱟᱦᱟᱸᱭ ᱠᱚ ᱥᱟᱶᱛᱮ ᱤᱧᱟᱹᱜ ᱡᱤᱱᱫᱮᱜᱤ ᱨᱮ ᱨᱚᱯᱚᱲ ᱵᱟᱝ ᱦᱩᱭ ᱟᱠᱟᱱᱟ, ᱛᱤᱥ ᱦᱚᱸ ᱩᱯᱨᱩᱢ ᱫᱷᱟᱹᱨᱤᱡ ᱵᱟᱹᱱᱩᱜᱼᱟ, ᱩᱱᱠᱩ ᱠᱚᱲᱟ ᱠᱚ ᱛᱮᱦᱮᱧ ᱨᱮᱥᱱᱟᱞ ᱫᱤᱥ ᱦᱩᱫᱤᱥ ᱪᱤᱠᱟᱹ ᱞᱮᱠᱟᱨᱮ ᱧᱟᱢ ᱠᱮᱫ, ᱪᱤᱠᱟᱹ ᱞᱮᱠᱟᱨᱮ ᱰᱮᱵᱷᱞᱚᱯ ᱠᱮᱫ? ᱤᱧᱟᱹᱜ ᱠᱩᱠᱞᱤ ᱦᱚᱸᱛᱚ ᱚᱱᱟ ᱜᱮ ᱠᱟᱱᱟ᱾ ᱛᱮᱦᱮᱧ ᱥᱚᱧᱡᱚᱭ ᱵᱟᱹᱵᱩ ᱥᱟᱶᱛᱮ ᱩᱯᱨᱩᱢ ᱵᱟᱝ ᱛᱟᱦᱮᱸ ᱞᱮᱱ ᱛᱤᱧᱟᱹ᱾ ᱤᱧᱟᱹᱜ ᱟᱹᱰᱤ ᱫᱤᱱ ᱠᱷᱚᱱᱟᱜ ᱵᱷᱤᱰᱤᱭᱳᱧ ᱧᱮᱞᱟ, ᱢᱤᱫ ᱫᱤᱱᱮ ᱯᱷᱳᱱ ᱟᱹᱫᱤᱧᱟ, "ᱫᱟᱫᱟ, ᱟᱢᱟᱜ ᱵᱷᱤᱰᱤᱭᱳᱧ ᱧᱮᱞᱟ, ᱟᱹᱰᱤ ᱱᱟᱯᱟᱭᱤᱧ ᱵᱩᱡᱷᱟᱹᱣᱟ, ᱟᱹᱰᱤ ᱥᱚᱱᱛᱚᱠᱤᱧ ᱵᱩᱡᱷᱟᱹᱣᱟ, ᱟᱢᱟᱜ ᱠᱟᱛᱷᱟ ᱟᱸᱡᱚᱢ ᱜᱮ ᱥᱟᱱᱟᱧᱟ᱾" ᱯᱷᱤᱨ ᱡᱮ ᱩᱱᱤ ᱥᱟᱶᱛᱮᱧ ᱨᱚᱯᱚᱲ ᱮᱱᱟ, ᱡᱟᱦᱟᱸ ᱛᱤᱨᱮ ᱩᱱᱤ ᱥᱟᱶᱛᱮᱧ ᱨᱚᱯᱚᱲ ᱮᱱᱟ, ᱛᱷᱩᱛᱤ ᱠᱮᱫᱟᱞᱤᱧ, ᱡᱟᱦᱟᱸ ᱛᱤᱨᱮ ᱟᱨᱦᱚᱸ ᱞᱤᱧ ᱧᱟᱯᱟᱢ ᱮᱱᱟᱞᱤᱧ, ᱟᱹᱰᱤ ᱜᱟᱱ ᱨᱮᱥᱱᱟᱞ ᱥᱟᱶᱛᱮ ᱧᱟᱯᱟᱢ ᱜᱮ ᱵᱟᱝ ᱦᱩᱭ ᱠᱟᱱᱟ᱾ ᱛᱟᱨᱟ ᱥᱟᱶᱛᱮ ᱛᱤᱱ ᱫᱷᱟᱹᱨᱤᱡ ᱛᱮ ᱧᱮᱯᱮᱞ ᱵᱟᱹᱱᱩᱜᱼᱟ᱾ ᱢᱟᱨᱥᱟᱞ ᱫᱟ ᱥᱟᱶᱛᱮ ᱛᱤᱱ ᱫᱷᱟᱹᱨᱤᱡ ᱛᱮ ᱧᱮᱯᱮᱞ ᱵᱟᱹᱱᱩᱜᱼᱟ᱾ ᱥᱟᱨᱡᱚᱢ ᱫᱟ ᱥᱟᱶᱛᱮ ᱛᱤᱱ ᱫᱷᱟᱹᱨᱤᱡ ᱛᱮ ᱧᱮᱯᱮᱞ ᱵᱟᱹᱱᱩᱜᱼᱟ᱾ ᱨᱚᱵᱤᱱ ᱢᱟᱨᱰᱤ ᱥᱟᱶᱛᱮ ᱧᱮᱯᱮᱞ ᱵᱟᱝ ᱛᱟᱦᱮᱸ ᱞᱮᱱᱟ, ᱱᱤᱭᱟᱹ ᱯᱨᱳᱜᱨᱟᱢ ᱦᱮᱡ ᱞᱮᱱᱛᱮ ᱚᱸᱰᱮ ᱞᱮ ᱧᱟᱯᱟᱢ ᱮᱱᱟ᱾ ᱤᱱᱟᱹᱜ ᱜᱟᱱ ᱨᱮᱥᱱᱟᱞ ᱢᱮᱱᱟᱜ ᱞᱮᱭᱟ, ᱦᱮᱸ ᱥᱮ? ᱮᱱᱛᱮ ᱨᱮᱦᱚᱸ ᱵᱟᱢ ᱯᱟᱹᱛᱭᱟᱹᱜᱼᱟ, ᱛᱤᱦᱤᱧ ᱡᱟᱦᱟᱸᱭ ᱥᱟᱶᱛᱮ ᱧᱟᱯᱟᱢ ᱫᱟᱲᱮᱭᱟ ᱠᱟᱱᱟᱞᱮ, ᱢᱤᱫ ᱴᱷᱮᱡ ᱧᱟᱯᱟᱢ ᱠᱟᱱᱟᱞᱮ, ᱩᱱᱤ ᱫᱚ ᱦᱩᱭᱩᱜ ᱠᱟᱱᱟ ᱡᱮᱢᱚᱱ ᱦᱟᱹᱨᱭᱟᱹᱲ ᱫᱟ ᱢᱮᱱᱟᱭ ᱠᱟᱫᱮᱭᱟ, ᱥᱚᱧᱡᱚᱭ ᱢᱮᱱᱟᱭᱟ ᱟᱨ ᱨᱚᱵᱤᱱ ᱢᱟᱨᱰᱤ ᱢᱮᱱᱟᱭᱟ᱾ ᱱᱩᱠᱩ ᱠᱚ ᱱᱚᱣᱟ ᱯᱨᱳᱜᱨᱟᱢ ᱠᱷᱟᱹᱛᱤᱨ ᱛᱮᱞᱮ ᱦᱮᱡ ᱧᱟᱯᱟᱢ ᱮᱱᱟ᱾ ᱟᱨ ᱵᱟᱝᱠᱷᱟᱱ ᱱᱩᱠᱩ ᱠᱚ ᱤᱧ ᱱᱩᱠᱩ ᱠᱚ ᱵᱟᱲᱟᱭ ᱦᱚᱸ ᱵᱟᱹᱧ ᱵᱟᱲᱟᱭ ᱠᱟᱱ ᱛᱟᱦᱮᱸᱜᱼᱟ, ᱟᱠᱚ ᱦᱚᱸ ᱤᱧ ᱵᱟᱠᱚ ᱵᱟᱲᱟᱭ ᱠᱟᱱ ᱛᱟᱦᱮᱱᱟ᱾ ᱥᱳᱥᱟᱞ ᱢᱤᱰᱤᱭᱟ ᱛᱷᱨᱩ ᱜᱮ ᱩᱯᱨᱩᱢ ᱦᱩᱭ ᱠᱟᱱᱟ, ᱵᱤᱪᱟᱹᱨ ᱫᱷᱟᱨᱟ ᱢᱤᱫ ᱮᱱᱟ, ᱩᱭᱦᱟᱹᱨ ᱦᱩᱫᱤᱥ ᱢᱤᱫ ᱮᱱᱟ, ᱯᱷᱳᱱ ᱛᱮ ᱨᱚᱯᱚᱲ ᱞᱮ ᱪᱷᱩᱴᱟᱹᱣ ᱮᱱᱟ᱾ ᱡᱟᱦᱟᱸᱴᱟᱜ ᱞᱮ ᱨᱚᱯᱚᱲ ᱠᱟᱱ ᱛᱟᱦᱮᱱᱟ, ᱟᱹᱰᱤ ᱤᱱᱴᱟᱨᱮᱥᱴᱤᱝ ᱵᱩᱡᱷᱟᱹᱜ ᱠᱟᱱ ᱛᱟᱦᱮᱸᱜᱼᱟ᱾ ᱤᱧᱤᱧ ᱢᱚᱱᱮᱭᱮᱫ ᱛᱟᱦᱮᱸᱫ ᱩᱱᱤ ᱚᱠᱟ ᱞᱮᱠᱟᱨᱮ ᱨᱮᱥᱱᱟᱞ ᱦᱩᱫᱤᱥ ᱨᱮ ᱦᱮᱡ ᱮᱱᱟ᱾ ᱩᱱᱠᱩ ᱡᱚᱛᱚ ᱠᱷᱚᱱ ᱢᱟᱨᱟᱝ ᱠᱚᱥᱪᱮᱱ ᱛᱟᱦᱮᱸ ᱞᱮᱱ ᱛᱟᱠᱚᱣᱟ, "ᱨᱚᱵᱤᱱ ᱵᱟᱹᱵᱩ, ᱟᱢ ᱱᱤᱱᱟᱹᱜ ᱠᱟᱹᱴᱤᱡ ᱠᱷᱚᱱ ᱟᱢᱟᱜ ᱦᱟᱛᱟᱝ ᱨᱮ ᱦᱮᱡ ᱮᱱᱟ ᱚᱠᱟ ᱞᱮᱠᱟᱨᱮ?" ᱛᱚ ᱜᱚᱝᱠᱮ, ᱢᱟᱱᱮ ᱡᱟᱦᱟᱸᱭ ᱡᱩᱫᱤ ᱠᱩᱠᱞᱤ ᱠᱚ ᱫᱚᱦᱚᱭᱮᱫ ᱠᱷᱟᱱ ᱫᱚ ᱟᱯᱮ ᱜᱮ ᱠᱩᱠᱞᱤ ᱯᱮ ᱫᱚᱦᱚᱭᱮᱫᱟ, ᱢᱟᱱᱮ ᱟᱹᱰᱤ ᱪᱮᱦᱨᱟᱱ ᱠᱩᱠᱞᱤ ᱫᱚᱦᱚ ᱞᱟᱹᱠᱛᱤ ᱠᱟᱱᱟ ᱱᱤᱭᱟᱹ ᱥᱤᱪᱩᱭᱮᱥᱚᱱ ᱨᱮ, ᱦᱮᱸ ᱥᱮ ᱵᱟᱝ? ᱟᱵᱚ ᱡᱟᱦᱟᱸ ᱦᱟᱞᱟᱛ ᱨᱮ ᱢᱮᱱᱟᱜ ᱵᱚᱱᱟ ᱱᱤᱛᱚᱜ, ᱟᱵᱚ ᱠᱩᱠᱞᱤ ᱫᱚᱦᱚ ᱞᱟᱹᱠᱛᱤ ᱛᱟᱵᱚᱱ, ᱡᱟᱦᱟᱸ ᱛᱤᱱᱟᱹᱜ ᱜᱮ ᱚᱴᱟᱜ ᱠᱟᱱ ᱫᱟᱯᱟᱞ ᱟᱠᱟᱱ ᱥᱟᱱᱟᱢ ᱠᱤᱪᱷᱩ ᱟᱵᱚ ᱵᱚᱱ ᱯᱟᱥᱱᱟᱣᱟ ᱫᱤᱥᱚᱢ ᱦᱚᱲ ᱥᱟᱢᱟᱝ ᱨᱮ, ᱦᱮᱸ ᱥᱮ ᱵᱟᱝ? ᱛᱚ ᱠᱩᱠᱞᱤ ᱫᱚᱦᱚ ᱞᱟᱹᱠᱛᱤ ᱜᱮ ᱱᱤᱛᱚᱜ, ᱥᱮᱬᱟ ᱫᱚᱨᱠᱟᱨ ᱜᱮ ᱱᱤᱛᱚᱜ ᱥᱟᱱᱟᱢ ᱦᱚᱲᱟᱜ ᱜᱮ᱾ ᱥᱮᱬᱟ ᱪᱷᱟᱲᱟ ᱫᱚ ᱟᱸᱫᱷᱟ ᱯᱟᱹᱛᱭᱟᱹᱣ ᱛᱟᱦᱮᱸ ᱫᱚ ᱠᱳᱱᱳ ᱯᱷᱟᱭᱫᱟ ᱵᱟᱹᱱᱩᱜ ᱛᱟᱵᱚᱱᱟ᱾ ᱟᱵᱚ ᱡᱟᱦᱟᱸ ᱞᱮᱠᱟ ᱢᱮᱱᱟᱜ ᱵᱚᱱᱟ ᱚᱱᱠᱟ ᱜᱮᱵᱚᱱ ᱛᱟᱦᱮᱱᱟ᱾ ᱟᱵᱚ ᱠᱤᱪᱷᱩ ᱦᱚᱲ ᱫᱚᱠᱚ ᱢᱮᱱᱟ ᱡᱮ ᱟᱵᱚ ᱫᱚ ᱱᱚᱝᱠᱟ ᱜᱮᱵᱚᱱ ᱛᱟᱦᱮᱸ ᱠᱟᱱᱟ, ᱯᱟᱹᱦᱤᱞ ᱠᱷᱚᱱᱟᱜ ᱱᱚᱝᱠᱟ ᱜᱮᱵᱚᱱ ᱛᱟᱦᱮᱸ ᱠᱟᱱᱟ, ᱛᱟᱦᱚᱞᱮ ᱛᱚ ᱱᱤᱛᱚᱜ ᱱᱚᱝᱠᱟ ᱨᱮᱜᱮ ᱵᱚᱱ ᱛᱟᱦᱮᱱᱟ, ᱵᱟᱠᱷᱟᱱ ᱪᱮᱫ ᱟᱫᱚ ᱦᱟᱭ ᱯᱷᱟᱭ ᱯᱮ ᱢᱚᱱᱮ ᱫᱤᱥᱟᱹᱭᱮᱫᱟ ᱥᱮ ᱪᱮᱫ ᱚᱱᱠᱟ ᱯᱮ ᱩᱭᱦᱟᱹᱨ ᱮᱫᱟ? ᱮᱠᱟᱞ, ᱮᱠᱟᱞ, ᱚᱱᱟᱜᱮ ᱤᱧᱟᱹᱜ ᱠᱟᱛᱷᱟ ᱢᱟ ᱚᱱᱟ ᱠᱟᱱ ᱜᱮᱭᱟ ᱡᱮ ᱛᱮᱦᱮᱧ ᱟᱢ ᱧᱮᱞ ᱢᱮ, ᱡᱚᱛᱚ ᱡᱤᱱᱤᱥ ᱨᱮᱜᱮ, ᱟᱢᱟᱜ ᱥᱚᱝᱥᱟᱨ ᱜᱷᱟᱨᱚᱸᱡᱽ ᱨᱮ ᱧᱮᱞ ᱢᱮ, ᱡᱚᱛᱚᱣᱟᱜ ᱨᱮᱜᱮ ᱧᱮᱞ ᱢᱮ, ᱟᱢ ᱪᱮᱫ ᱦᱚᱸ ᱡᱩᱫᱤ ᱵᱟᱢ ᱪᱤᱠᱟᱹᱭᱟ, ᱟᱡ ᱛᱮᱫᱚ ᱪᱮᱫ ᱜᱮ ᱵᱟᱝ ᱦᱩᱭᱩᱜ ᱠᱟᱱᱟ ᱜᱷᱟᱨᱚᱸᱡᱽ ᱨᱮ᱾ ᱛᱮᱦᱮᱧ ᱡᱩᱫᱤ ᱟᱢ ᱫᱟᱠᱟ ᱤᱥᱤᱱ ᱥᱟᱱᱟᱭᱮᱫ ᱢᱮᱭᱟ, ᱫᱟᱠᱟ ᱴᱩᱠᱩᱡ ᱟᱢ ᱪᱚᱸᱫᱟ ᱜᱮ ᱞᱟᱜᱟᱣ ᱟᱢᱟ, ᱥᱮᱸᱜᱮᱞ ᱡᱩᱞ ᱞᱟᱜᱟᱣ ᱟᱢ ᱜᱮᱭᱟ, ᱪᱟᱣᱞᱮ ᱟᱢ ᱠᱷᱟᱫᱽᱞᱮ ᱞᱟᱜᱟᱣ ᱟᱢ ᱜᱮᱭᱟ, ᱦᱮᱸ ᱥᱮ? ᱟᱨ ᱵᱟᱠᱷᱟᱡ ᱟᱡ ᱛᱮᱫᱚ ᱪᱮᱫ ᱜᱮ ᱵᱟᱝ ᱦᱩᱭᱩᱜ ᱠᱟᱱᱟ᱾ ᱚᱱᱟ ᱡᱩᱞᱩᱜ ᱥᱮᱸᱜᱮᱞ ᱡᱩᱫᱤ ᱟᱢ ᱵᱟᱢ ᱩᱥᱠᱩᱨᱟ ᱟᱢᱛᱮ, ᱛᱚ ᱯᱷᱤᱨ ᱚᱱᱟ ᱟᱹᱲᱤᱡᱚᱜᱼᱟ᱾ ᱟᱹᱲᱤᱡᱚᱜᱼᱟ᱾ ᱠᱳᱭ ᱫᱟᱭᱵᱤ ᱥᱚᱠᱛᱤ ᱵᱟᱹᱱᱩᱜᱼᱟ, ᱠᱳᱭ ᱵᱚᱸᱜᱟ ᱫᱟᱲᱮ ᱵᱟᱹᱱᱩᱜᱼᱟ᱾ যে ব্যক্তির সঙ্গে আপনি কথা বলছেন, তিনি আপনার কলটি ᱛᱚ ᱡᱚᱠᱷᱚᱱ ᱚᱱᱟ ᱠᱚ ᱡᱤᱱᱤᱥ ᱟᱡ ᱟᱡᱛᱮ ᱵᱟᱝ ᱦᱩᱭᱩᱜ ᱠᱟᱱᱟ, ᱦᱮᱸ ᱥᱮ? ᱡᱚᱛᱚ ᱜᱮ᱾ ᱛᱮᱦᱮᱧ ᱡᱟᱦᱟᱸ ᱠᱚ ᱥᱟᱶᱛᱮ ᱟᱢᱟᱜ ᱨᱤᱞᱮᱥᱚᱱ ᱢᱮᱱᱟᱜᱼᱟ, ᱚᱲᱟᱜ ᱦᱚᱲ ᱥᱟᱶ ᱛᱮᱜᱮ, ᱦᱮᱸ ᱥᱮ? ᱧᱮᱞ ᱢᱮ ᱟᱢ, ᱚᱱᱟ ᱟᱡ ᱟᱡ ᱛᱮᱫᱚ ᱵᱟᱝ ᱨᱤᱞᱮᱥᱚᱱ ᱵᱟᱝ ᱵᱮᱱᱟᱜᱼᱟ, ᱟᱡ ᱟᱡᱛᱮ ᱫᱩᱞᱟᱹᱲ ᱵᱟᱝ ᱥᱤᱨᱡᱟᱹᱜᱼᱟ, ᱟᱡ ᱟᱡᱛᱮ ᱚᱱᱟ ᱡᱤᱭᱟᱹᱲ ᱵᱟᱝ ᱛᱟᱦᱮᱱᱟ᱾ ᱟᱢ ᱡᱤᱭᱟᱹᱲ ᱫᱚᱦᱚ ᱞᱟᱜᱟᱣ ᱟᱢᱟ᱾ ᱦᱮᱸ᱾ ᱥᱟᱹᱜᱟᱹᱭ ᱡᱚᱯᱲᱟᱣ ᱞᱟᱜᱟᱣ ᱟᱢᱟ, ᱦᱮᱸ? ᱥᱟᱹᱜᱟᱹᱭ ᱵᱮᱱᱟᱣ ᱞᱟᱜᱟᱣ ᱟᱢᱟ᱾ ᱚᱱᱟ ᱫᱚ ᱥᱚᱢᱢᱟᱱ ᱞᱟᱜᱟᱣ ᱟᱢᱟ, ᱫᱩᱞᱟᱹᱲ ᱫᱟᱭᱟ, ᱡᱚᱛᱚᱣᱟᱜ ᱞᱟᱜᱟᱣ ᱟᱢᱟ, ᱛᱚᱵᱮ ᱜᱮ ᱚᱱᱟ ᱡᱤᱭᱟᱹᱲ ᱛᱟᱦᱮᱱᱟ᱾ ᱵᱟᱠᱷᱟᱱ ᱚᱱᱟ ᱥᱟᱹᱜᱟᱹᱭ ᱦᱚᱸ ᱛᱚᱯᱟᱜᱚᱜᱼᱟ᱾ ᱦᱮᱸ ᱛᱚ᱾